ᱵᱤᱱᱛᱤ ᱨᱮ, ᱵᱟᱠᱷᱮᱬ ᱨᱮ, ᱵᱩᱨᱩ ᱨᱮ ᱢᱟᱨᱟᱝ ᱵᱩᱨᱩ ᱩᱫᱩᱜ ᱫᱤᱥᱟᱹ ᱛᱮ ᱟᱵᱚ ᱢᱟᱹᱡᱷᱤ ᱥᱤᱥᱴᱮᱢ ᱨᱮᱱ ᱦᱚᱲ ᱠᱟᱱᱟ ᱵᱚᱱ᱾ ᱱᱚᱜᱼᱚᱭ ᱡᱮ ᱢᱟᱹᱡᱷᱤ ᱥᱤᱥᱴᱮᱢ ᱨᱮᱱ ᱦᱚᱲ, ᱱᱚᱜᱼᱚᱭ ᱡᱮ ᱢᱟᱹᱡᱷᱤ ᱥᱤᱥᱴᱮᱢ ᱨᱮᱱ ᱦᱚᱲ, ᱢᱟᱹᱡᱷᱤ ᱟᱹᱨᱤ ᱨᱮᱱ ᱦᱚᱲ, ᱟᱵᱚ ᱫᱚ ᱱᱚᱣᱟ ᱵᱷᱟᱨᱚᱛ ᱫᱤᱥᱚᱢ ᱨᱮᱱ ᱫᱚ ᱛᱤᱱᱟᱹᱜ ᱞᱟᱦᱟ ᱨᱮᱱ ᱠᱟᱱᱟ ᱵᱚᱱ? ᱥᱩᱵᱳᱫᱷ ᱵᱟᱹᱵᱩ ᱦᱚᱭᱛᱳᱭ ᱞᱟᱹᱭ ᱟᱠᱟᱫ ᱛᱟᱵᱚᱱᱟ, ᱟᱵᱚ ᱢᱟᱹᱱᱢᱤ ᱟᱹᱫᱤᱵᱟᱹᱥᱤ ᱠᱚ ᱡᱟᱦᱟᱸ ᱱᱨᱤᱛᱚᱛᱛᱚᱵᱤᱫ ᱠᱚᱠᱚ ᱠᱷᱚᱸᱫᱽᱨᱚᱱ ᱠᱟᱛᱮ ᱠᱚ ᱧᱟᱢ ᱟᱠᱟᱫ ᱛᱟᱵᱚᱱᱟ, ᱟᱵᱚ ᱫᱚ 60,000 ᱵᱚᱪᱷᱚᱨ ᱞᱟᱦᱟ ᱨᱮᱱ ᱦᱚᱲ ᱠᱟᱱᱟ ᱵᱚᱱ᱾ ᱟᱵᱚ ᱟᱹᱰᱤ ᱦᱚᱲ ᱜᱮ ᱯᱚᱛᱨᱚ ᱯᱚᱛᱨᱤᱠᱟ ᱠᱚᱵᱚᱱ ᱯᱟᱲᱦᱟᱣᱟ, ᱴᱤᱵᱷᱤ ᱠᱚᱵᱚᱱ ᱧᱮᱞᱟ, ᱜᱟᱞᱚᱪ ᱠᱚᱵᱚᱱ ᱟᱸᱡᱚᱢᱟ᱾ ᱢᱤᱫᱴᱟᱝ ᱯᱮᱯᱟᱨ ᱯᱮ ᱯᱟᱲᱦᱟᱣ ᱟᱠᱟᱫ ᱛᱟᱵᱚᱱᱟ? ᱡᱟᱦᱟᱸᱭ ᱯᱮ ᱯᱟᱲᱦᱟᱣ ᱟᱠᱟᱫ ᱛᱟᱵᱚᱱᱟ? ᱟᱹᱰᱤ ᱟᱹᱰᱤ ᱦᱚᱲ ᱜᱮ ᱯᱮᱯᱟᱨ ᱯᱮ ᱯᱟᱲᱦᱟᱣ ᱛᱟᱵᱚᱱᱟ, ᱢᱮᱱᱠᱷᱟᱱ ᱟᱵᱚᱣᱟᱜ ᱚᱥᱛᱤᱛᱛᱚ ᱡᱟᱦᱟᱸ ᱨᱮ ᱪᱳᱠᱳ ᱢᱮᱱᱟᱜ ᱟᱠᱟᱫᱟ ᱥᱮ ᱠᱚ ᱚᱸᱰᱮ ᱪᱳᱠᱳ ᱠᱟᱛᱷᱟ ᱠᱚ ᱯᱨᱚᱠᱟᱥ ᱮᱫᱟ, ᱚᱱᱟ ᱡᱟᱭᱜᱟ ᱨᱮᱫᱚ ᱵᱟᱵᱚᱱ ᱯᱟᱲᱦᱟᱣ ᱟᱠᱟᱫᱟ᱾ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮᱱ ᱢᱤᱫᱴᱟᱝ ᱱᱨᱤᱛᱚᱛᱛᱚᱵᱤᱫ ᱥᱩᱢᱚᱦᱟᱱ ᱵᱚᱱᱫᱳᱯᱟᱫᱽᱫᱷᱟᱭ, ᱦᱮᱸ, ᱦᱚᱞᱟ ᱢᱟᱦᱱᱫᱮᱨ ᱜᱮ ᱢᱤᱫᱴᱟᱝ ᱯᱮᱯᱟᱨ ᱮ ᱚᱞ ᱟᱠᱟᱫᱟᱭ, ᱡᱟᱦᱟᱸ ᱫᱚ ᱟᱵᱚ ᱢᱟᱹᱱᱢᱤ ᱠᱚ, ᱟᱹᱫᱤᱵᱟᱹᱥᱤ ᱠᱚ ᱛᱤᱱᱟᱹᱜ ᱥᱟᱞ ᱨᱮᱵᱚᱱ ᱡᱟᱱᱟᱢ ᱞᱮᱱᱟ ᱮᱵᱚᱝ ᱛᱤᱱᱟᱹᱜ ᱥᱟᱞ ᱠᱷᱚᱱ ᱟᱵᱚ ᱱᱤᱛᱚᱝ ᱫᱷᱟᱹᱨᱤᱡ ᱵᱚᱱ ᱱᱚᱜᱼᱚ ᱱᱟ ᱵᱤᱵᱚᱨᱛᱚᱱ ᱢᱟᱫᱽᱫᱷᱚᱢ ᱛᱮᱵᱚᱱ ᱦᱮᱡ ᱟᱠᱟᱱ ᱛᱮ ᱱᱤᱛᱚᱝ ᱟᱵᱚ ᱟᱹᱫᱤᱵᱟᱹᱥᱤ ᱞᱮᱠᱟᱛᱮ ᱦᱮᱱᱟᱜ ᱟᱠᱟᱫ ᱵᱚᱱᱟ᱾ ᱱᱚᱣᱟ ᱨᱮ ᱚᱱᱟ ᱠᱷᱚᱸᱫᱽᱨᱚᱱ ᱠᱟᱛᱮ ᱧᱟᱢ ᱟᱠᱟᱫᱟᱭ, 20 ᱞᱚᱠᱠᱷᱚ ᱵᱚᱪᱷᱚᱨ ᱞᱟᱦᱟ ᱨᱮᱱ ᱠᱟᱱᱟ ᱠᱚ᱾ ᱟᱵᱚ ᱟᱹᱫᱤᱵᱟᱹᱥᱤᱭᱟᱜ ᱚᱥᱛᱤᱛᱛᱚ ᱛᱮᱦᱮᱧ ᱠᱷᱚᱱ 20 ᱞᱚᱠᱠᱷᱚ, ᱢᱟᱱᱮ 20 ᱞᱚᱠᱠᱷᱚ ᱵᱚᱪᱷᱚᱨ ᱞᱟᱦᱟ ᱨᱮᱱ ᱟᱵᱚ ᱟᱹᱫᱤᱵᱟᱹᱥᱤ ᱠᱚᱣᱟᱜ ᱚᱱᱟ ᱥᱚᱢᱚᱭ ᱨᱮ ᱟᱵᱚᱣᱟᱜ ᱡᱟᱦᱟᱸ ᱢᱟᱱᱮ ᱰᱤᱮᱱᱮ, ᱚᱱᱟ ᱥᱟᱶᱛᱮ ᱟᱵᱚ ᱱᱤᱛᱚᱝ ᱟᱵᱚ ᱯᱤᱞᱪᱩ ᱵᱤᱨᱟᱹᱫᱟᱹᱞᱤ ᱠᱚᱣᱟᱜ ᱡᱟᱦᱟᱸ ᱰᱤᱮᱱᱮ ᱥᱟᱶᱛᱟ ᱢᱤᱞᱟᱹᱜ ᱠᱟᱱᱟ᱾ ᱛᱟᱦᱞᱮ ᱛᱮᱦᱮᱧ ᱟᱵᱚ ᱱᱚᱜᱼᱚᱭ ᱢᱟᱹᱡᱷᱤ ᱥᱤᱥᱴᱮᱢ ᱨᱮᱱ ᱦᱚᱲ, ᱟᱵᱚ ᱱᱤᱛᱚᱜ ᱪᱮᱫᱟᱜ ᱴᱤᱠᱟᱹᱣ ᱢᱮᱱᱟᱜ ᱵᱚᱱᱟ? ᱦᱟᱱᱮ ᱚᱱᱟ ᱩᱱᱟᱹᱜ ᱞᱟᱠᱷ ᱞᱟᱠᱷ ᱵᱚᱪᱷᱚᱨ ᱞᱟᱦᱟ ᱠᱷᱚᱱ ᱦᱚᱸ ᱱᱤᱛᱚᱜ ᱪᱮᱫᱟᱜ ᱴᱤᱠᱟᱹᱣ ᱢᱮᱱᱟᱜ ᱵᱚᱱᱟ? ᱢᱮᱱᱟᱜ ᱵᱚᱱᱟ᱾ ᱟᱵᱚ ᱫᱤᱥᱚᱢ ᱫᱤᱥᱚᱢ ᱨᱮᱱ, ᱮᱴᱟᱜ ᱫᱤᱥᱚᱢ ᱨᱮᱱ ᱡᱟᱦᱟᱸᱭ ᱱᱨᱤᱛᱚᱛᱛᱚᱵᱤᱫ ᱠᱚ ᱦᱮᱡ ᱟᱠᱟᱱᱟ, ᱟᱹᱰᱤ ᱟᱹᱰᱤ ᱡᱤᱱᱤᱥ ᱠᱚ ᱚᱞ ᱦᱚᱴᱚ ᱟᱠᱟᱫ ᱛᱟᱵᱚᱱᱟ, ᱮᱵᱚᱝ ᱱᱤᱛᱚᱝ ᱦᱚᱸᱠᱚ ᱠᱷᱚᱸᱫᱽᱨᱚᱱ ᱮᱫᱟ᱾ ᱢᱮᱱ ᱫᱟᱠᱚ, ᱟᱪᱪᱷᱟ, ᱟᱯᱮ ᱟᱹᱫᱤᱵᱟᱹᱥᱤ ᱥᱟᱱᱛᱟᱲ, ᱟᱯᱮ ᱱᱤᱛᱚᱜ ᱪᱤᱠᱟᱹᱛᱮ ᱮᱠᱷᱚᱱ ᱟᱯᱮᱭᱟᱜ ᱠᱨᱤᱥᱴᱤ ᱠᱟᱞᱪᱟᱨ, ᱡᱟᱹᱛ ᱫᱷᱚᱨᱚᱢ ᱵᱟᱧᱪᱟᱣ ᱠᱟᱛᱮ ᱯᱮ ᱦᱮᱱᱟᱜ ᱟᱠᱟᱫ ᱯᱮᱭᱟ? ᱟᱥᱪᱚᱨᱡᱚ ᱠᱟᱱᱟ ᱠᱚ, ᱵᱟᱠᱚ ᱵᱩᱡᱽ ᱫᱟᱲᱮᱭᱟᱜ ᱠᱟᱱᱟ ᱡᱮ ᱛᱤᱱᱟᱹᱜ ᱫᱩᱨᱡᱳᱜᱽ ᱯᱟᱨᱚᱢ ᱟᱠᱟᱱᱟ᱾ ᱥᱤᱠᱷ, ᱦᱳ, ᱢᱩᱜᱚᱞ, ᱯᱟᱴᱷᱟᱱ, ᱤᱝᱨᱮᱡᱽ ᱱᱚᱣᱟ ᱵᱷᱟᱨᱚᱛ ᱫᱤᱥᱚᱢ ᱨᱮ ᱟᱨᱡᱚ ᱠᱚ ᱨᱟᱡᱚᱛᱛᱚ ᱟᱠᱟᱫᱟ᱾ ᱟᱨᱦᱚᱸ ᱟᱭᱢᱟ ᱟᱭᱢᱟ ᱡᱟᱹᱛᱤ ᱱᱚᱣᱟ ᱵᱷᱟᱨᱚᱛ ᱫᱤᱥᱚᱢ ᱨᱮᱠᱚ ᱨᱟᱡᱚᱛᱛᱚ ᱟᱠᱟᱫᱟ, ᱠᱤᱱᱛᱩ ᱮᱱ ᱨᱮᱦᱚᱸ ᱟᱵᱚ ᱥᱟᱱᱛᱟᱲ ᱠᱚᱣᱟᱜ ᱮᱠᱷᱚᱱ ᱚᱥᱛᱤᱛᱛᱚ, ᱡᱟᱦᱟᱸ ᱫᱚ ᱱᱤᱛᱚᱝ ᱦᱚᱸᱵᱚᱱ ᱪᱟᱨᱪᱟᱣ ᱤᱫᱤᱭᱮᱫᱟ, ᱵᱟᱝ ᱦᱟᱱᱛᱮ ᱱᱟᱛᱮ ᱟᱠᱟᱱ ᱛᱟᱵᱚᱱᱟ᱾ ᱱᱤᱛᱚᱝ ᱦᱚᱸ ᱟᱵᱚ ᱚᱱᱮ ᱡᱟᱦᱮᱨ ᱵᱚᱸᱜᱟ, ᱡᱟᱦᱮᱨ ᱵᱩᱴᱟᱹ ᱨᱮᱵᱚᱱ ᱵᱚᱸᱜᱟᱜ ᱠᱟᱱᱟ᱾ ᱱᱤᱛᱚᱝ ᱦᱚᱸ ᱟᱵᱚ ᱜᱤᱫᱽᱨᱟᱹ ᱠᱚ ᱡᱟᱱᱟᱢ ᱞᱮᱱᱠᱷᱟᱱ ᱪᱷᱩᱛ ᱪᱷᱟᱹᱴᱭᱟᱹᱨ ᱮᱫᱟᱵᱚᱱ, ᱵᱟᱯᱞᱟᱜ ᱠᱟᱱᱟ ᱵᱚᱱ, ᱵᱷᱟᱸᱰᱟᱱᱚᱜ ᱠᱟᱱᱟ ᱵᱚᱱ, ᱡᱟᱝ ᱵᱟᱦᱟ ᱛᱮᱞᱠᱩᱯᱤ ᱜᱟᱹᱭᱟᱹ ᱜᱷᱟᱴ ᱨᱮᱵᱚᱱ ᱵᱚᱦᱮᱞ ᱮᱫᱟ᱾ ᱱᱚᱜᱼᱚᱭ ᱡᱮ ᱟᱵᱚᱣᱟᱜ ᱠᱟᱞᱪᱟᱨ, ᱡᱮ ᱥᱚᱝᱥᱠᱨᱤᱛᱤ, ᱥᱮ ᱟᱵᱚᱣᱟᱜ ᱱᱚᱣᱟ ᱥᱟᱹᱨᱤᱭᱟᱹᱛ, ᱱᱤᱛᱚᱝ ᱦᱚᱸ ᱟᱵᱚ ᱫᱚ ᱥᱟᱱᱛᱟᱲ ᱢᱟᱹᱱᱢᱤ ᱞᱮᱠᱟᱛᱮ ᱴᱤᱠᱟᱹᱣ ᱢᱮᱱᱟᱜ ᱵᱚᱱᱟ᱾ ᱱᱚᱣᱟ ᱛᱮ ᱤᱧ ᱫᱚ ᱟᱹᱰᱤ ᱜᱚᱨᱚᱵᱽ ᱤᱧ ᱢᱚᱱᱮᱭᱟ᱾ ᱢᱟᱡᱷᱮ ᱢᱟᱡᱷᱮ ᱞᱟᱹᱭᱟ, আদিবাসী, আমি গর্বিত যে আমি আদিবাসী, আমি আদিবাসী সান্তাড়, আমি স্বাধীন, আমি পরাধীন নই। ᱱᱚᱣᱟ ᱵᱷᱟᱨᱚᱛ ᱵᱚᱨᱥᱚ ᱨᱮ ᱮᱱᱟᱝ ᱠᱚ ᱞᱟᱹᱭ ᱠᱮᱫᱟ, 3000 ᱵᱚᱪᱷᱚᱨ ᱞᱟᱦᱟᱨᱮ ᱟᱨᱡᱚ ᱠᱚᱠᱚ ᱦᱮᱡ ᱟᱠᱟᱱᱟ᱾ ᱱᱩᱠᱩ ᱟᱠᱚ ᱟᱵᱚ ᱪᱮᱛᱟᱱ ᱨᱮ ᱱᱚᱜᱼᱚ ᱱᱚᱝᱠᱟᱱᱟᱜ ᱪᱷᱚᱞ ᱪᱟᱹᱛᱩᱨᱤ ᱠᱟᱛᱮ ᱟᱠᱚ ᱩᱱ ᱥᱚᱢᱚᱭ ᱠᱚ ᱵᱚᱨᱱᱚ ᱵᱷᱮᱫ ᱠᱚ ᱥᱨᱤᱥᱴᱤ ᱠᱟᱫᱟ᱾ ᱚᱱᱠᱟ ᱠᱟᱛᱮ ᱠᱚ ᱫᱚᱦᱚ ᱟᱠᱟᱫ ᱵᱚᱱᱟ᱾ ᱢᱮᱱᱠᱷᱟᱱ ᱟᱵᱚᱨᱮᱱ ᱠᱚ ᱯᱤᱞᱪᱩ ᱵᱤᱨᱟᱹᱫᱟᱹᱞᱤ ᱠᱚ ᱱᱚᱜᱼᱚ ᱱᱚᱣᱟ ᱵᱚᱨᱱᱚ ᱵᱷᱮᱫ ᱯᱨᱚᱛᱷᱟ ᱪᱚᱛᱩᱨᱵᱚᱨᱱᱚ ᱫᱚ ᱵᱟᱝ ᱠᱚ ᱢᱟᱱᱟᱣ ᱟᱠᱟᱫ ᱛᱮ ᱱᱤᱛᱚᱝ ᱦᱚᱸ ᱟᱵᱚ ᱥᱟᱱᱛᱟᱲ ᱴᱤᱠᱟᱹᱣ ᱢᱮᱱᱟᱜ ᱵᱚᱱᱟ᱾ ᱪᱮᱫᱟᱜ ᱵᱟᱝᱢᱟ ᱟᱵᱚ ᱫᱚ ᱵᱚᱸᱜᱟ ᱦᱚᱯᱚᱱ ᱠᱟᱱᱟ ᱵᱚᱱ᱾ ᱟᱵᱚᱣᱟᱜ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱱᱚᱣᱟ ᱵᱷᱟᱨᱚᱛ ᱫᱤᱥᱚᱢ ᱛᱚᱛᱷᱟ ᱯᱨᱤᱛᱷᱤᱵᱤ ᱨᱮ ᱡᱟᱦᱟᱸ ᱛᱤᱱᱟᱹᱜ ᱫᱷᱚᱨᱚᱢ ᱢᱮᱱᱟᱜ ᱟᱠᱟᱫᱟ, ᱯᱨᱚᱛᱮᱠᱴᱤ ᱫᱷᱚᱨᱚᱢ ᱨᱮᱱᱟᱜ ᱢᱩᱞ ᱵᱷᱤᱛᱛᱤ ᱫᱚ ᱦᱩᱭᱩᱜ ᱠᱟᱱᱟ ᱟᱵᱚᱣᱟᱜ ᱱᱚᱣᱟ ᱥᱟᱹᱨᱤ ᱫᱷᱚᱨᱚᱢ᱾ ᱡᱷᱚᱛᱚ ᱠᱚ ᱞᱟᱹᱭᱟ ᱥᱚᱛᱛᱚ ᱩᱯᱚᱨᱮ ᱱᱤᱨᱵᱷᱚᱨ ᱠᱚᱨᱮ ᱡᱷᱚᱛᱚ ᱫᱷᱚᱨᱢᱚ ᱨᱮᱭᱟᱜ ᱢᱩᱞ ᱵᱷᱤᱛᱛᱤ ᱫᱚ ᱦᱩᱭᱩᱜ ᱠᱟᱱᱟ ᱥᱚᱛᱛᱚ᱾ ᱚᱨᱛᱷᱟᱛ ᱥᱟᱹᱨᱤ ᱫᱷᱚᱨᱚᱢ ᱤᱴᱥᱮᱞᱯᱷ ᱢᱤᱫᱴᱟᱝ ᱟᱭᱟᱜ ᱫᱚ ᱥᱚᱛᱛᱚ ᱠᱟᱱᱟᱭ᱾ ᱱᱚᱣᱟ ᱦᱚᱛᱮᱡ ᱛᱮᱜᱮ ᱟᱵᱚ ᱴᱤᱠᱟᱹᱣ ᱢᱮᱱᱟᱜ ᱟᱠᱟᱫ ᱵᱚᱱᱟ᱾ ᱱᱚᱣᱟ ᱜᱮ ᱦᱩᱭᱩᱜ ᱠᱟᱱᱟ ᱥᱟᱹᱨᱤ᱾ ᱟᱵᱚ ᱥᱟᱱᱛᱟᱲ ᱡᱟᱹᱛᱤ, ᱟᱵᱚ ᱱᱤᱛᱚᱝ ᱡᱟᱦᱟᱸ ᱫᱷᱚᱨᱚᱢ ᱠᱚᱨᱚᱢ ᱵᱚᱱ ᱯᱟᱞᱚᱱ ᱮᱫᱟ, ᱱᱤᱛᱚᱝ ᱱᱚᱰᱮ ᱟᱯᱮ ᱯᱮ ᱧᱮᱞᱮᱫ ᱛᱟᱵᱚᱱᱟ, ᱮᱠᱷᱚᱱᱳ ᱦᱟᱱᱮ ᱛᱤᱥ ᱨᱮ ᱟᱵᱚ ᱠᱚ ᱞᱟᱹᱭ ᱟᱠᱟᱫ ᱛᱟᱵᱚᱱᱟ, ᱮᱲᱮ ᱟᱛᱱᱟᱜ, ᱨᱮᱯᱮᱡ ᱛᱮᱨᱮᱞ, ᱯᱮᱴᱮᱨ ᱵᱟᱲᱮ, ᱦᱚᱨᱮ ᱦᱮᱸᱥᱟᱜ, ᱞᱟᱯᱷᱟᱝ ᱛᱟᱞᱮ, ᱥᱟᱹᱨᱤ ᱥᱟᱨᱡᱚᱢ, ᱠᱷᱚᱫᱮ ᱢᱟᱛᱠᱚᱢ᱾ ᱱᱤᱛᱚᱝ ᱦᱚᱸ ᱪᱮᱫᱟᱜ ᱵᱚᱱ ᱢᱮᱱ ᱮᱫᱟ? ᱱᱚᱣᱟ ᱜᱮ ᱵᱟᱥᱛᱚᱵ, ᱱᱚᱣᱟ ᱜᱮ ᱥᱟᱹᱨᱤᱭᱟᱜ, ᱱᱚᱣᱟ ᱜᱮ ᱥᱟᱹᱨᱤ ᱫᱷᱚᱨᱚᱢ᱾ ᱟᱫᱚ ᱦᱚᱸᱜᱼᱚ ᱱᱚᱝᱠᱟ ᱱᱤᱛᱚᱝ ᱫᱤᱱ ᱨᱮ ᱟᱹᱰᱤ ᱦᱚᱲ ᱠᱚᱠᱚ ᱞᱟᱹᱭᱮᱫ ᱛᱟᱵᱚᱱᱟ, ᱟᱹᱰᱤ ᱜᱟᱞᱚᱪᱤᱭᱟᱹ ᱠᱚᱠᱚ ᱞᱟᱹᱭ ᱟᱠᱟᱫ ᱛᱟᱵᱚᱱᱟ ᱡᱮ ᱟᱵᱚᱣᱟᱜ ᱥᱟᱱᱛᱟᱲ ᱥᱚᱢᱟᱡᱽ ᱵᱟᱝᱢᱟ ᱱᱤᱛᱚᱝ ᱫᱚ ᱟᱹᱰᱤ ᱰᱤᱢ ᱰᱟᱹᱵᱩᱨᱚᱜ ᱠᱟᱱ ᱛᱟᱵᱚᱱᱟ᱾ ᱪᱮᱫ ᱵᱚᱱ ᱢᱚᱱᱮᱭᱟ? ᱟᱵᱚᱣᱟᱜ ᱥᱟᱱᱛᱟᱲ ᱥᱚᱢᱟᱡᱽ, ᱟᱵᱚᱣᱟᱜ ᱞᱟᱠᱪᱟᱨ ᱰᱤᱢ ᱰᱟᱹᱵᱩᱨᱚᱜ ᱠᱟᱱᱟ? ᱮᱠᱷᱚᱱᱳ ᱠᱤ ᱢᱟᱹᱡᱷᱤ ᱠᱚ, ᱮᱠᱷᱚᱱᱳ ᱠᱤ ᱪᱷᱩᱸᱛ ᱪᱷᱟᱹᱴᱭᱟᱹᱨ ᱵᱟᱝ ᱠᱚ ᱠᱚᱨᱟᱣ ᱮᱫᱟ? ᱮᱠᱷᱚᱱᱳ ᱠᱤ ᱟᱵᱚᱣᱟᱜ ᱵᱟᱯᱞᱟ ᱵᱷᱟᱸᱰᱟᱱ, ᱮᱠᱷᱚᱱᱳ ᱠᱤ ᱫᱟᱹᱲᱩᱣᱟᱹ ᱪᱮᱛᱟᱱ ᱨᱮ ᱵᱟᱵᱚᱱ ᱵᱟᱯᱞᱟᱜ ᱠᱟᱱᱟ? ᱮᱠᱷᱚᱱᱳ ᱠᱤ ᱟᱵᱚᱣᱟᱜ ᱡᱟᱦᱟᱸ ᱡᱟᱝ ᱵᱟᱦᱟ ᱵᱚᱱ ᱵᱚᱦᱮᱞ ᱮᱫᱟ, ᱵᱟᱵᱚᱱ ᱠᱚᱨᱟᱣ ᱮᱫᱟ? ᱠᱚ ᱞᱟᱹᱭ ᱠᱮᱫᱟ, ᱱᱤᱢ ᱫᱟᱨᱮ ᱠᱚ ᱨᱚᱦᱚᱭ, ᱱᱤᱢ ᱫᱟᱨᱮ ᱨᱮᱱᱟᱜ ᱢᱤᱫᱴᱟᱝ ᱠᱚᱵᱤᱛᱟᱭ ᱞᱟᱹᱭ ᱠᱮᱫ ᱛᱟᱵᱚᱱᱟ᱾ ᱱᱤᱢ ᱫᱟᱠᱟᱭ ᱫᱟᱵᱚᱱ, ᱢᱮᱱᱠᱷᱟᱱ ᱟᱵᱚᱨᱮᱱ ᱮᱱᱟᱝ ᱢᱤᱫᱴᱟᱝ ᱛᱮᱛᱮᱫ ᱠᱟᱛᱷᱟ ᱢᱤᱫᱴᱟᱝ ᱞᱟᱹᱭ ᱠᱮᱫᱟ, ᱯᱨᱚᱛᱮᱠᱴᱤ ᱡᱤᱱᱤᱥ ᱨᱮᱱᱟᱜ ᱛᱮᱛᱮᱫ ᱠᱟᱛᱷᱟ, ᱚᱨᱛᱷᱟᱛ ᱟᱵᱚᱣᱟᱜ ᱯᱨᱚᱛᱮᱠᱴᱤ ᱫᱷᱚᱨᱚᱢ ᱨᱮᱱᱟᱜ ᱢᱤᱫᱴᱟᱝ ᱠᱟᱛᱮ ᱵᱤᱜᱽᱜᱟᱱ ᱵᱷᱤᱛᱛᱤ ᱦᱮᱱᱟᱜᱼᱟ, ᱡᱟᱦᱟᱸ ᱫᱚ ᱵᱟᱢ ᱮᱲᱮ ᱫᱟᱲᱮᱭᱟᱜᱼᱟ᱾ ᱚᱱᱟ ᱦᱚᱛᱮᱡ ᱛᱮ ᱟᱵᱚ ᱫᱚ ᱱᱤᱛᱚᱝ ᱫᱚ ᱴᱤᱠᱟᱹᱣ ᱢᱮᱱᱟᱜ ᱟᱠᱟᱫ ᱵᱚᱱᱟ᱾ ᱛᱟᱦᱞᱮ ᱵᱚᱸᱜᱟ ᱫᱚ ᱵᱟᱝ ᱠᱚ ᱪᱟᱵᱟᱜᱼᱟ᱾ ᱵᱚᱸᱜᱟ ᱫᱚ ᱪᱮᱫᱟᱜ ᱵᱟᱠᱚ ᱪᱟᱵᱟᱜᱼᱟ? ᱵᱚᱸᱜᱟ ᱫᱚ ᱡᱟᱦᱟᱸ ᱛᱤᱱᱟᱹᱜ ᱚᱱᱟ ᱫᱷᱟᱹᱨᱛᱤ ᱨᱮ ᱛᱟᱦᱮᱱᱟ, ᱟᱵᱚ ᱫᱚ ᱯᱨᱚᱠᱨᱤᱛᱤ ᱥᱟᱶᱛᱮ ᱡᱚᱯᱲᱟᱣ ᱢᱮᱱᱟᱜ ᱵᱚᱱᱟ᱾ ᱟᱵᱚ ᱫᱚ ᱫᱟᱨᱮ ᱵᱚᱱ ᱵᱚᱸᱜᱟᱜᱼᱟ, ᱟᱵᱚ ᱫᱚ ᱠᱳᱱᱳ ᱮᱲᱮ ᱵᱚᱸᱜᱟ ᱫᱚ ᱵᱟᱝ ᱠᱟᱱᱟ ᱠᱚ᱾ ᱡᱟᱦᱟᱸ ᱫᱟᱨᱮ ᱠᱷᱚᱱ ᱦᱚᱭ ᱛᱮᱭᱟᱨᱚᱜᱼᱟ, ᱦᱚᱭ ᱜᱮ ᱡᱤᱣᱤ, ᱦᱟᱥᱟ ᱜᱮ ᱦᱚᱲᱢᱚ, ᱱᱚᱜᱼᱚ ᱱᱟ ᱜᱮ ᱟᱵᱚ ᱫᱚᱵᱚᱱ ᱵᱚᱸᱜᱟ ᱠᱟᱱᱟ᱾ ᱟᱨ ᱴᱤᱠᱟᱹᱣ ᱵᱟᱵᱚᱱ ᱛᱟᱦᱮᱱᱟ, ᱛᱟᱦᱞᱮ ᱱᱚᱣᱟ ᱫᱚ ᱥᱟᱹᱨᱤ ᱫᱚ ᱵᱟᱝ ᱠᱟᱱᱟ, ᱱᱚᱣᱟ ᱜᱮ ᱥᱟᱹᱨᱤ ᱫᱷᱚᱨᱚᱢ ᱠᱟᱱᱟ᱾ ᱡᱟᱦᱟᱸ ᱥᱟᱹᱨᱤ ᱪᱮᱛᱟᱱ ᱨᱮ ᱟᱵᱚ ᱵᱚᱱ ᱠᱟᱹᱢᱤᱭᱮᱫᱟ, ᱥᱟᱹᱨᱤ ᱪᱮᱛᱟᱱ ᱨᱮ ᱡᱟᱦᱟᱸ ᱟᱵᱚᱣᱟᱜ ᱥᱟᱹᱨᱤᱭᱟᱹᱛ ᱠᱟᱱᱟ, ᱥᱟᱹᱨᱤ ᱪᱮᱛᱟᱱ ᱨᱮ ᱡᱟᱦᱟᱸ ᱟᱵᱚᱣᱟᱜ ᱫᱚᱨᱥᱚᱱ ᱠᱟᱱᱟ, ᱥᱟᱹᱨᱤ ᱪᱮᱛᱟᱱ ᱨᱮ ᱡᱟᱦᱟᱸ ᱟᱵᱚᱣᱟᱜ ᱢᱟᱭᱛᱷᱳᱞᱚᱡᱤ ᱠᱟᱱ ᱛᱟᱵᱚᱱᱟ, ᱱᱚᱣᱟ ᱜᱮ ᱦᱩᱭᱩᱜ ᱠᱟᱱᱟ ᱥᱟᱹᱨᱤ ᱫᱷᱚᱨᱚᱢ᱾ ᱥᱟᱹᱨᱤ ᱫᱷᱚᱨᱚᱢ ᱛᱟᱦᱮᱱᱟ, ᱵᱟᱝ ᱫᱤᱱ ᱰᱟᱹᱵᱩᱨ ᱠᱟᱱ ᱛᱟᱵᱚᱱᱟ᱾ ᱟᱵᱚᱨᱮᱱ ᱢᱟᱹᱡᱷᱤ ᱠᱚ ᱱᱤᱛᱚᱜ ᱴᱨᱮᱱᱤᱝ ᱵᱚᱱ ᱮᱢᱟ ᱠᱚ ᱠᱟᱱᱟ᱾ ᱦᱳᱭ, ᱦᱟᱱᱛᱮ ᱱᱟᱛᱮᱱᱟᱜ ᱵᱚᱰᱮ ᱫᱟᱜ ᱦᱚᱭᱛᱳ ᱵᱚᱞᱚᱜ ᱠᱟᱱᱟ ᱛᱚ, ᱯᱟᱪᱮᱫ ᱚᱱᱟ ᱵᱚᱰᱮ ᱫᱟᱜ ᱛᱟᱠᱚ ᱢᱟᱱᱮ ᱠᱚ ᱟᱵᱚᱜ ᱫᱚᱨᱠᱟᱨ ᱢᱮᱱᱟᱜᱼᱟ᱾ ᱠᱟᱨᱚᱱ ᱡᱩᱫᱤ ᱵᱚᱰᱮ ᱫᱟᱜ ᱜᱮ ᱡᱩᱫᱤ ᱫᱚᱢᱮ ᱵᱚᱞᱚᱜᱼᱟ, ᱛᱟᱦᱞᱮ ᱯᱷᱟᱹᱨᱭᱟᱹ ᱫᱟᱜ ᱫᱚ ᱠᱟᱹᱴᱤᱡ ᱫᱚᱭ ᱢᱟᱱᱮ ᱵᱚᱰᱮ ᱜᱚᱫ ᱜᱮᱭᱟ᱾ ᱚᱱᱟ ᱠᱷᱟᱹᱛᱤᱨ ᱛᱮ ᱦᱚᱭᱛᱳ ᱱᱤᱛᱚᱝᱟᱜ ᱚᱠᱛᱚ ᱨᱮ ᱠᱤᱪᱷᱩ ᱫᱚ ᱴᱨᱮᱱᱤᱝ ᱞᱟᱜᱟᱜ ᱜᱮᱭᱟ᱾ ᱵᱟᱝ ᱠᱚ ᱵᱟᱲᱟᱭᱟ ᱟᱵᱚᱨᱮᱱ ᱢᱟᱹᱡᱷᱤ ᱠᱚ, ᱚᱱᱠᱟᱱᱟᱜ ᱠᱟᱛᱷᱟ ᱫᱚ ᱵᱟᱝ ᱠᱟᱱᱟ᱾ ᱢᱮᱱᱠᱷᱟᱱ ᱟᱠᱚ ᱟᱠᱚᱣᱟᱜ ᱫᱟᱭᱤᱛᱛᱚ ᱟᱵᱚᱨᱮᱱ ᱢᱟᱹᱡᱷᱤ ᱠᱚ ᱠᱤᱪᱷᱩᱴᱟ ᱦᱚᱭᱛᱳ ᱯᱟᱞᱚᱱ ᱨᱮ ᱥᱮ ᱜᱷᱟᱹᱴᱛᱤ ᱦᱮᱱᱟᱜ ᱟᱠᱟᱫ ᱦᱚᱛᱮᱡ ᱛᱮ ᱟᱵᱚ ᱫᱚ ᱩᱱᱠᱩ ᱟᱨᱦᱚᱸ ᱠᱟᱹᱴᱤᱡ ᱫᱚ ᱢᱮᱢᱮᱱᱴᱳ ᱞᱟᱹᱠᱛᱤ ᱠᱟᱱ ᱛᱟᱵᱚᱱᱟ᱾ ᱵᱟᱨ ᱵᱟᱨ ᱥᱩᱵᱳᱫᱷ ᱦᱟᱸᱥᱫᱟᱭ ᱞᱟᱹᱭ ᱟᱠᱟᱫ ᱛᱟᱵᱚᱱᱟ, ᱟᱵᱚᱣᱟᱜ ᱥᱟᱹᱨᱤ ᱫᱷᱚᱨᱚᱢ ᱠᱳᱰ ᱞᱟᱹᱠᱛᱤ ᱠᱟᱱᱟ᱾ ᱟᱫᱚ ᱥᱟᱹᱨᱤ ᱫᱷᱚᱨᱚᱢ ᱠᱳᱰ ᱡᱩᱫᱤ ᱞᱟᱹᱠᱛᱤ ᱠᱟᱱ ᱛᱟᱵᱚᱱᱟ, ᱛᱟᱦᱞᱮ ᱟᱵᱚ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱟᱠᱟᱫᱟ ᱥᱮ ᱡᱟᱦᱟᱸ ᱛᱤᱱᱟᱹᱜ ᱟᱵᱚ ᱥᱟᱱᱛᱟᱲ ᱦᱮᱱᱟᱜ ᱟᱠᱟᱫ ᱵᱚᱱᱟ, ᱢᱤᱫᱴᱟᱝ ᱠᱟᱛᱷᱟ ᱜᱮ ᱡᱚᱛᱚ ᱦᱚᱲ ᱜᱮᱠᱚ ᱢᱮᱱᱟ, ᱡᱩᱢᱤᱫ, ᱡᱩᱢᱤᱫ᱾ ᱛᱚ ᱡᱩᱢᱤᱫ ᱫᱚ ᱚᱠᱚᱭ? ᱡᱩᱢᱤᱫ ᱫᱚ ᱚᱠᱚᱭ ᱱᱤᱭᱮ ᱵᱚᱱ ᱡᱩᱢᱤᱫᱟ? ᱟᱵᱚ ᱛᱟᱞᱟᱨᱮ ᱚᱠᱚᱭ ᱫᱚ ᱦᱟᱱᱟᱴᱟᱜ ᱥᱚᱝᱜᱚᱴᱷᱚᱱ ᱫᱚ ᱢᱮᱱᱫᱟ, "ᱤᱧ ᱫᱚ ᱵᱟᱝ, ᱩᱱᱤ ᱥᱟᱶᱛᱮ ᱤᱧ ᱫᱚ ᱵᱟᱹᱧ ᱛᱟᱦᱮᱱᱟ, ᱩᱱᱤᱭᱟᱜ ᱠᱟᱛᱷᱟ ᱫᱚ ᱤᱧ ᱫᱚ ᱵᱟᱹᱧ ᱟᱸᱡᱚᱢᱟ", ᱦᱟᱹᱱᱤ ᱢᱮᱱᱫᱟ, "ᱤᱧ ᱫᱚ ᱠᱟᱛᱷᱟ ᱫᱚ ᱵᱟᱹᱧ ᱟᱸᱡᱚᱢᱟ, ᱩᱱᱤ ᱢᱤᱫᱴᱟᱝ ᱥᱚᱝᱜᱚᱴᱷᱚᱱ ᱛᱮᱭᱟᱨ ᱠᱟᱛᱮ ᱢᱤᱫᱴᱟᱝ ᱞᱤᱰᱟᱨ ᱮᱱᱟᱭ, ᱤᱧ ᱫᱚ ᱵᱟᱝ, ᱚᱱᱟ ᱨᱮᱱ ᱢᱤᱫᱴᱟᱝ ᱵᱤᱨᱟᱴ ᱞᱤᱰᱟᱨ ᱠᱟᱹᱱᱟᱹᱧ", ᱦᱟᱹᱱᱤ ᱟᱨ ᱢᱤᱫᱴᱟᱝ ᱞᱤᱰᱟᱨ ᱮᱱᱟ, ᱩᱱᱤ ᱢᱤᱫᱴᱟᱝ ᱥᱚᱝᱜᱚᱴᱷᱚᱱ ᱛᱮ ᱠᱟᱹᱢᱤ ᱫᱟ, ᱤᱧ ᱫᱚ ᱩᱱᱤ ᱥᱟᱶ ᱫᱚ ᱵᱟᱹᱧ ᱛᱟᱦᱮᱱᱟ, ᱥᱮ ᱩᱱᱤᱭᱟᱜ ᱠᱟᱛᱷᱟ ᱫᱚ ᱴᱷᱤᱠ ᱫᱚ ᱵᱟᱝ ᱠᱟᱱᱟ, ᱟᱨ ᱢᱤᱫᱴᱟᱝ ᱥᱚᱝᱜᱚᱴᱷᱚᱱ ᱛᱮ ᱠᱤᱱᱛᱩ ᱚᱱᱟ ᱨᱮᱱ ᱞᱤᱰᱟᱨ ᱠᱟᱹᱱᱟᱹᱧ᱾ ᱚᱠᱚᱭ ᱫᱚ ᱨᱟᱡᱽᱟᱹᱨᱤ ᱫᱚᱞ ᱥᱮᱫ ᱠᱚ ᱢᱚᱦᱰᱟᱜ ᱠᱟᱱᱟ, ᱢᱮᱱᱫᱟ ᱠᱚ ᱨᱟᱡᱽᱟᱹᱨᱤ ᱵᱟᱝᱠᱷᱟᱱ ᱫᱚ ᱵᱟᱝ ᱦᱩᱭᱩᱜᱼᱟ, ᱨᱟᱡᱽᱟᱹᱨᱤ ᱵᱟᱝᱠᱷᱟᱱ ᱫᱚ ᱟᱵᱚ ᱥᱟᱱᱛᱟᱲ ᱥᱚᱢᱟᱡᱽ ᱵᱟᱝ ᱜᱮᱭᱟ᱾ ᱦᱮᱸ, ᱨᱟᱡᱽᱟᱹᱨᱤ ᱯᱮ, ᱛᱚ ᱵᱟᱨ ᱵᱟᱨ ᱢᱤᱫᱴᱮᱱ ᱠᱟᱛᱷᱟ ᱦᱮᱡ ᱠᱟᱱᱟ, ᱥᱟᱱᱟᱢ ᱵᱚᱭᱦᱟ ᱠᱚᱴᱷᱮᱱ ᱢᱤᱫᱴᱟᱝ ᱟᱨᱫᱟᱥ ᱛᱟᱦᱮᱱᱟ, ᱡᱟᱦᱟᱸᱭ ᱡᱟᱦᱟᱸᱭ ᱜᱮ ᱨᱟᱡᱽᱟᱹᱨᱤ ᱛᱟᱵᱚᱱ ᱯᱮ, ᱟᱵᱚᱣᱟᱜ ᱡᱟᱹᱛᱤᱭᱟᱹᱨᱤ ᱱᱤᱭᱟᱹ ᱫᱚ ᱟᱞᱚᱯᱮ ᱨᱟᱡᱽᱟᱹᱨᱤᱭᱟ᱾ ᱢᱟᱨᱟᱝ ᱵᱩᱨᱩ ᱡᱟᱦᱮᱨ ᱟᱭᱳ ᱵᱟᱝ ᱠᱚ ᱤᱠᱟᱹ ᱯᱮᱭᱟ᱾ ᱥᱟᱹᱨᱤ ᱫᱷᱚᱨᱚᱢ ᱨᱮᱱᱟᱜ ᱥᱟᱰᱣᱟᱛ ᱵᱟᱭ ᱤᱠᱟᱹ ᱯᱮᱭᱟ᱾ ᱟᱯᱮ ᱫᱚ ᱪᱟᱵᱟᱜ ᱟᱯᱮ, ᱵᱟᱝ ᱞᱟᱦᱟ ᱫᱟᱲᱮᱭᱟᱜᱼᱟ, ᱵᱟᱝ ᱯᱮ ᱞᱟᱦᱟ ᱫᱟᱲᱮᱭᱟᱜᱼᱟ᱾ ᱟᱵᱚ ᱥᱟᱱᱟᱢ ᱠᱚ ᱢᱤᱫᱚᱜ ᱦᱩᱭᱩᱜ ᱛᱟᱵᱚᱱᱟ᱾ ᱚᱠᱚᱭ ᱵᱚᱱ ᱵᱚᱸᱜᱟᱭ ᱠᱟᱱᱟ? ᱟᱵᱚ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱟᱵᱚ ᱥᱟᱱᱛᱟᱲ ᱥᱚᱢᱟᱡᱽ ᱨᱮᱱᱟᱜ ᱢᱟᱹᱡᱷᱤ ᱥᱤᱥᱴᱮᱢ ᱨᱟᱹᱯᱩᱫ ᱞᱟᱹᱜᱤᱫ ᱛᱮ ᱱᱤᱛᱚᱝ ᱫᱚᱢᱮ ᱠᱚ ᱪᱟᱢᱠᱮᱜ ᱠᱟᱱᱟ᱾ ᱱᱚᱣᱟ ᱦᱚᱛᱮᱡ ᱛᱮᱜᱮ ᱦᱚᱭᱛᱳ ᱟᱵᱚᱣᱟᱜ ᱟᱨᱦᱚᱸ ᱥᱟᱹᱨᱤ ᱫᱷᱚᱨᱚᱢ ᱨᱮᱱᱟᱜ ᱯᱨᱚᱪᱟᱨ ᱫᱚ ᱞᱮᱠ ᱠᱟᱱ ᱛᱟᱵᱚᱱᱟ᱾ ᱪᱟᱢᱠᱮ ᱠᱟᱱᱟ ᱠᱚ᱾ ᱟᱵᱚᱣᱟᱜ ᱡᱟᱦᱟᱸ ᱦᱟᱱᱮ ᱦᱟᱯᱲᱟᱢ ᱠᱚᱣᱟᱜ ᱢᱟᱨᱟᱝ ᱵᱩᱨᱩ ᱩᱫᱩᱜ ᱫᱤᱥᱟᱹ ᱨᱮᱱᱟᱜ ᱡᱟᱦᱟᱸ ᱥᱤᱥᱴᱮᱢ, ᱢᱟᱹᱡᱷᱤ ᱥᱤᱥᱴᱮᱢ, ᱚᱱᱟ ᱠᱚ ᱨᱟᱹᱯᱩᱫ ᱠᱟᱛᱮ ᱟᱨᱦᱚᱸ ᱮᱴᱟᱜ ᱢᱟᱹᱡᱷᱤ ᱥᱤᱥᱴᱮᱢ ᱠᱚ ᱛᱮᱭᱟᱨ ᱮᱫᱟ᱾ ᱟᱵᱚ ᱵᱚᱱ ᱵᱟᱲᱟᱭ ᱜᱮᱭᱟ, ᱱᱚᱣᱟ ᱮᱞᱟᱠᱟ ᱨᱮᱱ ᱠᱤᱪᱷᱩ ᱦᱚᱲ ᱠᱚ ᱱᱚᱜᱼᱚ ᱱᱚᱝᱠᱟᱱᱟᱜ ᱦᱩᱞᱥᱟᱹᱭ ᱫᱚᱠᱚ ᱮᱦᱚᱵ ᱠᱟᱫᱟ, ᱵᱟᱝᱢᱟ ᱨᱟᱡᱽᱟᱹᱨᱤ ᱵᱟᱝᱠᱷᱟᱱ ᱵᱟᱝ ᱦᱩᱭᱩᱜᱼᱟ᱾ ᱟᱨᱮ ᱵᱟᱵᱟ, ᱨᱟᱡᱽᱟᱹᱨᱤ ᱯᱮ, ᱢᱤᱫᱴᱟᱝ ᱠᱟᱛᱷᱟ ᱫᱚ ᱨᱟᱡᱽᱟᱹᱨᱤ ᱯᱮ᱾ ᱟᱨᱦᱚᱸ ᱱᱤᱛᱚᱝ ᱫᱚ ᱚᱠᱟ ᱥᱮᱫ ᱛᱮ ᱡᱚᱠᱷᱚᱱ ᱵᱟᱹᱧ ᱛᱚᱞ ᱫᱟᱲᱮᱭᱟᱜ ᱠᱟᱱᱟ, ᱟᱵᱟᱨ ᱡᱮᱣᱮᱫ ᱵᱚᱸᱜᱟ ᱠᱚ ᱟᱹᱜᱩᱭᱮᱫ ᱠᱚᱣᱟ᱾ ᱤᱧ ᱜᱤᱧ ᱡᱮᱣᱮᱫ ᱵᱚᱸᱜᱟ ᱠᱟᱱᱟ, ᱡᱟᱦᱟᱸᱭ ᱡᱩᱫᱤ ᱠᱚ ᱵᱚᱸᱜᱟ ᱟᱹᱧᱟᱹ, ᱟᱫᱚ ᱤᱧ ᱫᱚ ᱟᱹᱴᱩ ᱯᱟᱹᱴᱩ ᱵᱚᱸᱜᱟᱧ ᱛᱮ ᱤᱧ ᱵᱚᱸᱜᱟ ᱜᱚᱫ ᱮᱱᱟ᱾ ᱱᱚᱣᱟ ᱫᱚ ᱚᱠᱟ ᱫᱤᱥᱚᱢ ᱨᱮᱱᱟᱜ ᱠᱟᱛᱷᱟ ᱠᱟᱱᱟ? ᱢᱤᱫᱴᱟᱝ ᱢᱟᱹᱱᱢᱤ ᱡᱩᱫᱤ ᱵᱚᱸᱜᱟ ᱠᱟᱱᱟ, ᱛᱟᱦᱞᱮ ᱪᱮᱫᱟᱜ ᱢᱤᱫᱴᱟᱝ ᱫᱷᱚᱨᱚᱢ ᱞᱟᱹᱜᱤᱫ ᱟᱢ ᱫᱚ ᱵᱚᱸᱜᱟ ᱠᱟᱱᱟᱢ? ᱟᱵᱚᱣᱟᱜ ᱱᱚᱣᱟ ᱯᱚᱪᱷᱤᱢ ᱵᱟᱝᱞᱟ ᱨᱮ ᱦᱩᱭ ᱠᱟᱱᱟ, ᱱᱚᱣᱟ ᱯᱩᱨᱩᱞᱤᱭᱟᱹ ᱨᱮ ᱠᱟᱹᱥᱤᱯᱩᱨ ᱮᱞᱟᱠᱟ ᱨᱮ ᱦᱩᱭᱩᱜ ᱠᱟᱱᱟ᱾ ᱱᱩᱠᱩ ᱠᱚ ᱫᱚᱱ ᱮᱫᱟ ᱡᱟᱦᱮᱨ ᱨᱮ, ᱢᱟᱨᱟᱝ ᱵᱩᱨᱩ ᱵᱚᱸᱜᱟ ᱛᱮ, ᱢᱟᱨᱟᱝ ᱵᱩᱨᱩ ᱥᱟᱶ ᱨᱮ, ᱡᱟᱦᱮᱨ ᱟᱭᱳ ᱠᱚᱫᱚ ᱠᱚ ᱥᱟᱶ ᱨᱮ, ᱡᱟᱦᱟᱸᱭ ᱢᱚᱬᱮ ᱠᱚ ᱛᱩᱨᱩᱭ ᱠᱚ ᱥᱟᱶ ᱨᱮ ᱩᱱᱠᱩᱣᱟᱜ ᱯᱷᱳᱴᱳ ᱫᱚᱦᱚ ᱠᱟᱛᱮ ᱠᱚ ᱵᱚᱸᱜᱟᱭᱮᱫᱟ᱾ ᱞᱟᱡᱟᱣ ᱵᱟᱝ ᱠᱚ ᱵᱩᱡᱽ ᱮᱫᱟ? ᱵᱮᱫᱷᱚᱨᱚᱢ ᱯᱮ ᱠᱟᱹᱢᱤ ᱠᱟᱱᱟ ᱟᱯᱮ ᱫᱚ᱾ ᱡᱟᱦᱟᱸᱭ ᱱᱚᱝᱠᱟᱱᱟᱜ ᱠᱚ ᱠᱟᱹᱢᱤ ᱠᱟᱱᱟ, ᱱᱩᱠᱩ ᱫᱚ ᱵᱮᱫᱷᱚᱨᱚᱢ ᱦᱚᱲ ᱠᱟᱱᱟ ᱠᱚ᱾ ᱛᱟᱦᱞᱮ ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚᱱ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱵᱚᱱ ᱵᱚᱸᱜᱟ ᱟᱠᱚᱣᱟ᱾ ᱟᱵᱚᱣᱟᱜ ᱦᱟᱱᱮ ᱟᱵᱚ ᱫᱷᱚᱨᱚᱢ ᱥᱤᱥᱴᱮᱢ ᱨᱮ ᱪᱮᱫ ᱦᱮᱱᱟᱜ ᱟᱠᱟᱫ ᱛᱟᱵᱚᱱᱟ? ᱡᱚᱠᱷᱚᱱ ᱱᱚᱣᱟ ᱫᱷᱟᱹᱨᱛᱤ ᱨᱮ ᱡᱚᱠᱷᱚᱱ ᱢᱟᱹᱱᱢᱤ ᱠᱚ ᱵᱟᱹᱰ ᱠᱚ ᱞᱟᱹᱜᱤᱫ ᱛᱮ ᱯᱤᱞᱪᱩ ᱦᱟᱲᱟᱢ ᱯᱤᱞᱪᱩ ᱵᱩᱲᱦᱤ ᱢᱟᱨᱟᱝ ᱵᱩᱨᱩᱣᱟᱜ ᱩᱫᱩᱜ ᱫᱤᱥᱟᱹ ᱛᱮ ᱞᱟᱲ ᱥᱟᱠᱟᱢ ᱯᱚᱴᱚᱢ ᱦᱟᱺᱰᱤ ᱧᱩ ᱠᱟᱛᱮ ᱡᱟᱦᱟᱸ ᱠᱤᱱ ᱪᱚᱰᱚᱨ ᱞᱮᱫᱟ, ᱩᱱ ᱥᱚᱢᱚᱭ ᱫᱚ ᱩᱱᱠᱩ ᱫᱚ ᱦᱟᱺᱰᱤ ᱫᱚ ᱢᱟᱨᱟᱝ ᱵᱩᱨᱩ ᱫᱚ ᱵᱟᱭ ᱧᱩ ᱠᱟᱫᱟ, ᱧᱩ ᱞᱮᱫᱟ ᱠᱤᱱ ᱯᱤᱞᱪᱩ ᱦᱟᱲᱟᱢ ᱯᱤᱞᱪᱩ ᱵᱩᱲᱦᱤ, ᱪᱚᱰᱚᱨ ᱞᱮᱫᱟ ᱠᱤᱱ, ᱦᱟᱺᱰᱤ ᱠᱚ ᱪᱚᱰᱚᱨ ᱞᱮᱫᱟ᱾ ᱟᱨ ᱱᱤᱛᱚᱝ ᱫᱚ ᱚᱱᱟ ᱦᱚᱛᱮᱡ ᱛᱮ ᱟᱵᱚᱣᱟᱜ ᱡᱷᱚᱛᱚ ᱨᱮᱜᱮ, ᱪᱷᱟᱹᱴᱭᱟᱹᱨ ᱨᱮ ᱦᱟᱺᱰᱤ ᱛᱟᱵᱚᱱ, ᱵᱟᱯᱞᱟ ᱨᱮ ᱦᱟᱺᱰᱤ ᱛᱟᱵᱚᱱ, ᱵᱷᱟᱸᱰᱟᱱ ᱨᱮ ᱦᱟᱺᱰᱤ ᱛᱟᱵᱚᱱ, ᱧᱩᱭᱟᱵᱚᱱ᱾ ᱧᱩ ᱫᱚ ᱟᱯᱟᱱ ᱟᱹᱯᱤᱱ ᱵᱮᱯᱟᱨ ᱠᱟᱱᱟ᱾ ᱡᱟᱦᱟᱸᱭ ᱡᱮᱢᱚᱱ ᱟᱭᱟᱜ ᱡᱩᱫᱤ ᱵᱩᱡᱟᱭ, ᱛᱟᱦᱞᱮ ᱚᱱᱟ ᱫᱚᱭ ᱧᱩᱭᱟ᱾ ᱛᱚᱵᱮ ᱦᱟᱺᱰᱤ ᱪᱚᱰᱚᱨ ᱨᱮᱱᱟᱜ, ᱥᱮᱨᱣᱟ ᱨᱮᱱᱟᱜ ᱵᱚᱸᱜᱟ ᱵᱩᱨᱩ ᱫᱚ ᱮᱠᱞᱟ ᱜᱮ ᱛᱟᱦᱮᱱ ᱛᱟᱵᱚᱱᱟ᱾ ᱵᱟᱝᱢᱟ, ᱚᱱᱟ ᱫᱚ ᱦᱟᱺᱰᱤ ᱪᱚᱰᱚᱨ ᱫᱚ ᱫᱟᱜ ᱪᱚᱰᱚᱨ ᱦᱩᱭᱩᱜᱼᱟ᱾ ᱨᱮᱱᱟᱜ ᱫᱟᱜ, ᱥᱮᱨᱢᱟ ᱨᱮᱱᱟᱜ ᱫᱟᱜ, ᱵᱳᱛᱚᱞ ᱨᱮᱱᱟᱜ ᱫᱟᱜ, ᱚᱠᱟ ᱨᱮᱱᱟᱜ? ᱥᱟᱹᱨᱤ ᱫᱷᱚᱨᱚᱢ ᱥᱟᱱᱛᱟᱲ ᱠᱚᱫᱚ ᱡᱟᱦᱟᱸ ᱛᱟᱦᱟᱸ ᱨᱮᱫᱚ ᱵᱟᱝ ᱠᱚ ᱵᱚᱸᱜᱟᱭᱟ᱾ ᱫᱟᱜ ᱫᱚ ᱵᱟᱝ ᱠᱚ ᱵᱚᱸᱜᱟᱭᱟ᱾ ᱡᱟᱦᱟᱸ ᱛᱟᱦᱟᱸ ᱨᱮᱱᱟᱜ ᱫᱟᱜ ᱫᱚ ᱵᱟᱝ ᱠᱚ ᱦᱟᱺᱰᱤ ᱠᱚ ᱫᱚᱦᱚᱭᱟ᱾ ᱩᱱᱠᱩ ᱵᱚᱸᱜᱟ ᱵᱩᱨᱩ ᱡᱚᱠᱷᱚᱱ ᱠᱚᱨᱟᱣ ᱫᱚᱦᱚᱭ ᱦᱩᱭᱩᱜᱼᱟ, ᱩᱯᱟᱹᱥ ᱠᱟᱛᱮ, ᱪᱷᱤᱛ ᱥᱩᱪᱤ ᱠᱟᱛᱮ ᱱᱩᱠᱩ ᱦᱟᱺᱰᱤ ᱠᱚ ᱫᱚᱦᱚᱭᱟ᱾ ᱟᱨ ᱚᱱᱟ ᱦᱟᱺᱰᱤ ᱨᱟᱥᱟ ᱵᱚᱸᱜᱟ ᱧᱩᱛᱩᱢ ᱛᱮᱠᱚ ᱪᱚᱰᱚᱨᱟ᱾ ᱛᱟᱦᱞᱮ ᱛᱚ ᱫᱟᱜ ᱡᱩᱫᱤᱢ ᱵᱚᱸᱜᱟᱭᱟ, ᱚᱠᱟ ᱨᱮᱱᱟᱜ ᱫᱟᱜ? ᱚᱱᱟ ᱦᱚᱛᱮᱡ ᱛᱮ ᱦᱟᱱᱮ ᱠᱚ ᱥᱟᱹᱲᱭᱟᱹᱛ ᱠᱚ ᱫᱚᱦᱚ ᱦᱚᱴᱚ ᱟᱠᱟᱫ ᱛᱟᱵᱚᱱᱟ᱾ ᱡᱚᱠᱷᱚᱱ ᱵᱚᱱ ᱵᱟᱯᱞᱟᱜᱼᱟ, ᱵᱟᱨᱭᱟ ᱢᱟᱹᱡᱷᱤ ᱡᱚᱠᱷᱚᱱ ᱠᱤᱱ, ᱢᱤᱫ ᱢᱟᱹᱡᱷᱤ ᱢᱤᱫ ᱜᱟᱸᱰᱚ ᱠᱤᱱ ᱫᱩᱲᱩᱵᱟ, ᱩᱱ ᱥᱚᱢᱚᱭ ᱫᱚ ᱞᱚᱴᱟ ᱫᱟᱜ ᱟᱛᱮ ᱠᱤᱱ ᱫᱩᱲᱩᱵᱟ, ᱥᱮᱸᱜᱮᱞ ᱟᱛᱮ ᱫᱚ ᱵᱟᱝ᱾ ᱟᱵᱚᱣᱟᱜ ᱥᱟᱹᱨᱤ ᱫᱷᱚᱨᱚᱢ ᱨᱮᱱᱟᱜ ᱱᱚᱣᱟ ᱜᱮ ᱥᱮᱨᱣᱟ ᱠᱟᱱᱟ, ᱡᱮ ᱟᱵᱚ ᱥᱟᱹᱨᱤ ᱫᱷᱚᱨᱚᱢ ᱥᱟᱱᱛᱟᱲ ᱠᱚᱫᱚ ᱞᱚᱴᱟ ᱫᱟᱜ ᱟᱛᱮ ᱠᱚ ᱫᱩᱲᱩᱵᱟ, ᱵᱟᱨᱭᱟ ᱢᱟᱹᱡᱷᱤ ᱠᱤᱱ ᱜᱟᱞᱢᱟᱨᱟᱣᱟ, ᱡᱟᱦᱮᱨ ᱫᱟᱨᱮ ᱠᱤᱱ ᱛᱚᱞᱟ, ᱢᱟᱰᱣᱟ ᱨᱮ ᱡᱟᱦᱮᱨ ᱫᱟᱨᱮ ᱠᱤᱱ ᱛᱚᱞᱟ, ᱡᱟᱦᱮᱨ ᱫᱟᱨᱮ ᱵᱩᱴᱟᱹ ᱨᱮ ᱟᱹᱠᱤᱱ ᱵᱟᱨᱭᱟ ᱢᱟᱹᱡᱷᱤ ᱮᱯᱮᱢ ᱪᱟᱯᱟᱞ ᱟᱹᱠᱤᱱ᱾ ᱱᱚᱣᱟ ᱜᱮ ᱦᱩᱭᱩᱜ ᱠᱟᱱ ᱛᱟᱵᱚᱱᱟ ᱟᱵᱚᱣᱟᱜ ᱥᱟᱹᱨᱤ ᱫᱷᱚᱨᱚᱢ ᱨᱮᱱᱟᱜ ᱥᱮᱨᱣᱟ᱾ ᱟᱫᱚ ᱱᱤᱛᱚᱝ ᱡᱩᱫᱤ ᱟᱵᱚ ᱱᱚᱣᱟ ᱥᱮᱨᱣᱟ ᱠᱚ ᱵᱟᱹᱜᱤ ᱠᱟᱛᱮ ᱡᱩᱫᱤ ᱟᱵᱚ ᱱᱚᱝᱠᱟᱱᱟᱜ ᱥᱮᱨᱣᱟ ᱵᱚᱱ ᱪᱟᱹᱞᱩᱭᱟ, ᱛᱟᱦᱞᱮ ᱥᱟᱹᱨᱤ ᱫᱷᱚᱨᱚᱢ ᱪᱮᱛᱟᱱ ᱨᱮ ᱟᱵᱚ ᱟᱜᱷᱟᱛᱮ ᱧᱟᱢᱟ᱾ ᱛᱟᱦᱞᱮ ᱩᱱ ᱥᱚᱢᱚᱭ ᱫᱚ ᱟᱵᱚ ᱱᱤᱛᱚᱝ ᱫᱷᱟᱹᱨᱤᱡ ᱛᱮ ᱡᱟᱦᱟᱸ 20 ᱞᱚᱠᱠᱷᱚ ᱵᱚᱪᱷᱚᱨ ᱯᱚᱨᱮ ᱟᱵᱚ ᱡᱚᱠᱷᱚᱱ ᱴᱤᱠᱟᱹᱣ ᱢᱮᱱᱟᱜ ᱟᱠᱟᱫ ᱵᱚᱱᱟ, ᱵᱟᱧᱪᱟᱣ ᱢᱮᱱᱟᱜ ᱟᱠᱟᱫ ᱵᱚᱱᱟ, ᱟᱵᱚ ᱫᱚ ᱛᱟᱦᱞᱮ ᱟᱵᱚ ᱩᱱ ᱥᱚᱢᱚᱭ ᱫᱚ ᱟᱫᱚ ᱵᱚᱱ ᱪᱟᱵᱟᱜᱼᱟ᱾ ᱱᱚᱣᱟ ᱵᱮᱫᱷᱚᱨᱚᱢ ᱠᱟᱹᱢᱤ ᱵᱚᱱ ᱠᱟᱹᱢᱤ ᱞᱮᱠᱷᱟᱱ, ᱟᱯᱮ ᱡᱩᱫᱤ ᱟᱨ ᱠᱟᱹᱴᱤᱡ ᱡᱩᱫᱤ ᱵᱚᱱ ᱧᱮᱞᱟ, ᱡᱚᱠᱷᱚᱱ ᱱᱚᱣᱟ ᱫᱷᱟᱹᱨᱩ ᱫᱷᱟᱹᱨᱛᱤ ᱨᱮ ᱢᱟᱹᱱᱢᱤ ᱠᱚᱠᱚ ᱵᱟᱹᱲᱛᱤ ᱞᱮᱱᱟ, ᱡᱚᱠᱷᱚᱱ ᱱᱟᱦᱟᱪᱟᱨ ᱠᱚ ᱞᱮᱫᱟ, ᱡᱚᱠᱷᱚᱱ ᱵᱚᱭᱦᱟ ᱵᱚᱭᱦᱟ ᱠᱚ ᱵᱟᱯᱞᱟ ᱞᱮᱱᱟ, ᱵᱚᱸᱜᱟ ᱵᱩᱨᱩ ᱵᱟᱝ ᱠᱟᱛᱮ, ᱵᱟᱝ ᱮᱢ ᱠᱟᱛᱮ ᱵᱚᱸᱜᱟ ᱵᱩᱨᱩ ᱞᱮᱫᱟ ᱠᱚ, ᱡᱚᱢ ᱞᱮᱫᱟ ᱠᱚ, ᱵᱚᱸᱜᱟ ᱵᱩᱨᱩ ᱠᱚ ᱦᱤᱲᱤᱧ ᱞᱮᱫ ᱠᱚᱣᱟ᱾ ᱩᱱ ᱥᱚᱢᱚᱭ ᱢᱟᱨᱟᱝ ᱵᱩᱨᱩ ᱴᱷᱟᱹᱠᱩᱨ ᱴᱷᱟᱹᱠᱨᱟᱹᱱ ᱴᱷᱟᱹᱠᱩᱨᱮ ᱮᱸᱜᱽᱨᱮ ᱞᱮᱱᱛᱮ ᱧᱤᱫᱟᱹ ᱧᱤᱫᱟᱹ ᱫᱟᱜ ᱮ ᱡᱟᱹᱲᱤ ᱞᱮᱫᱟ, ᱥᱮᱸᱜᱮᱞ ᱫᱟᱜ ᱮ ᱡᱟᱹᱲᱤ ᱞᱮᱫᱟ᱾ ᱟᱵᱚᱣᱟᱜ ᱫᱟᱸᱥᱟᱭ ᱥᱮᱨᱮᱧ ᱨᱮ ᱦᱮᱱᱟᱜᱼᱟ, ᱥᱤᱧ ᱵᱤᱨ ᱫᱚ ᱞᱚᱜ ᱠᱟᱱᱟ, ᱦᱟᱭ ᱨᱮ ᱦᱟᱭ, ᱢᱟᱫ ᱵᱤᱨ ᱫᱚ ᱦᱟᱥᱟ ᱰᱷᱤᱯᱤᱭᱮᱱᱟ᱾ ᱟᱵᱚᱣᱟᱜ ᱪᱮᱫᱟᱜ ᱚᱱᱮ ᱚᱱᱠᱟᱱᱟᱜ ᱟᱵᱚ ᱵᱮᱫᱷᱚᱨᱚᱢ ᱠᱚ ᱠᱟᱹᱢᱤ ᱞᱮᱫ ᱦᱚᱛᱮᱡ ᱛᱮ ᱚᱱᱟ ᱩᱱ ᱥᱚᱢᱚᱭ ᱥᱮᱸᱜᱮᱞ ᱫᱟᱜ ᱴᱷᱟᱹᱠᱩᱨᱮ ᱡᱟᱹᱲᱤ ᱞᱮᱫᱟ᱾ ᱟᱨ ᱱᱚᱜᱼᱚ ᱱᱚᱝᱠᱟᱱᱟᱜ ᱵᱮᱫᱷᱚᱨᱚᱢ ᱠᱟᱹᱢᱤ ᱡᱩᱫᱤ ᱟᱨ ᱱᱤᱛᱚᱝ ᱡᱩᱫᱤ ᱠᱚ ᱠᱚᱨᱟᱣᱟ, ᱥᱟᱱᱛᱟᱲ ᱠᱚ ᱢᱟᱞᱚᱴ ᱪᱟᱵᱟᱜᱼᱟ, ᱴᱷᱟᱹᱠᱩᱨ ᱫᱚ ᱵᱟᱭ ᱟᱹᱭᱠᱟᱹᱣ ᱠᱚᱣᱟ᱾ ᱱᱚᱣᱟ ᱫᱷᱩᱲᱤ ᱫᱷᱟᱹᱨᱛᱤ ᱠᱷᱚᱱ ᱟᱨᱦᱚᱸ ᱱᱚᱝᱠᱟ ᱠᱚ ᱢᱟᱞᱚᱴ ᱪᱟᱵᱟᱜᱼᱟ᱾ ᱚᱱᱟᱛᱮ ᱥᱟᱹᱨᱤ ᱫᱷᱚᱨᱚᱢ ᱨᱮ ᱥᱟᱱᱟᱢ ᱥᱟᱱᱛᱟᱲ ᱠᱚ, ᱢᱟᱹᱡᱷᱤ ᱥᱤᱥᱴᱮᱢ ᱨᱮᱱ ᱥᱟᱱᱛᱟᱲ ᱠᱚ, ᱢᱟᱹᱡᱷᱤ ᱯᱟᱨᱜᱟᱱᱟ ᱨᱮᱱ ᱟᱵᱚᱨᱮᱱ ᱦᱚᱲ ᱢᱤᱫ ᱛᱮᱵᱚᱱ ᱛᱟᱦᱮᱱᱟ᱾ ᱟᱵᱚᱣᱟᱜ ᱢᱟᱹᱡᱷᱤ ᱥᱤᱥᱴᱮᱢ ᱛᱟᱞᱟᱛᱮ ᱵᱚᱸᱜᱟ ᱵᱩᱨᱩᱭᱟᱵᱚᱱ᱾ ᱟᱵᱚ ᱢᱟᱹᱡᱷᱤ ᱥᱤᱥᱴᱮᱢ ᱛᱟᱞᱟᱨᱮ ᱪᱷᱩᱛ ᱪᱷᱟᱹᱴᱭᱟᱹᱨ, ᱵᱟᱦᱟ, ᱵᱤᱦᱟᱹ, ᱵᱟᱯᱞᱟ ᱥᱟᱱᱟᱢᱟᱜ ᱨᱮᱵᱚᱱ ᱥᱮᱴᱮᱨᱚᱜᱼᱟ᱾ ᱟᱨ ᱱᱤᱛᱚᱝ ᱟᱵᱚᱣᱟᱜ ᱡᱟᱦᱟᱸ ᱮᱠᱟᱞ ᱞᱮᱠ ᱠᱟᱱ ᱛᱟᱵᱚᱱᱟ, ᱦᱟᱱᱛᱮ ᱱᱟᱛᱮ ᱟᱵᱚ ᱥᱟᱱᱛᱟᱲ ᱢᱚᱫᱽᱫᱷᱮ ᱛᱮ ᱟᱫᱚ ᱮᱴᱟᱜ ᱫᱷᱚᱨᱚᱢ ᱥᱮᱫ ᱦᱟᱱᱛᱮ ᱱᱟᱛᱮ ᱵᱟᱝ ᱦᱮᱞᱟᱣ ᱠᱟᱛᱮ, ᱦᱟᱱᱮ ᱟᱵᱚ ᱛᱟᱞᱟᱨᱮ ᱮᱯᱮᱨᱦᱮᱸᱰᱮᱡ ᱵᱟᱝ ᱥᱤᱨᱡᱟᱹᱣ ᱠᱟᱛᱮ ᱫᱮᱞᱟ ᱦᱤᱡᱩᱜ ᱛᱟᱵᱚᱱ ᱯᱮ᱾ ᱡᱟᱦᱟᱸᱭ ᱥᱟᱱᱛᱟᱲ ᱠᱚ, ᱡᱟᱦᱟᱸᱭ ᱟᱵᱚ ᱥᱟᱱᱛᱟᱲ ᱢᱚᱫᱽᱫᱷᱮ ᱛᱟᱦᱮᱸ ᱠᱟᱛᱮ ᱟᱨᱚ ᱥᱟᱨᱱᱟ ᱥᱮᱫ ᱯᱮ ᱪᱟᱞᱟᱜ ᱠᱟᱱ ᱛᱟᱵᱚᱱᱟ, ᱥᱟᱨᱱᱟ ᱫᱷᱚᱨᱚᱢ ᱫᱚ ᱥᱟᱱᱛᱟᱲᱟᱜ ᱫᱷᱚᱨᱚᱢ ᱫᱚ ᱵᱟᱝ ᱠᱟᱱᱟ, ᱚᱱᱟ ᱮᱴᱟᱜ ᱟᱹᱫᱤᱵᱟᱹᱥᱤ ᱠᱚᱣᱟᱜ ᱫᱷᱚᱨᱚᱢ ᱠᱟᱱᱟ᱾ ᱟᱵᱚ ᱫᱚ ᱯᱤᱞᱪᱩ ᱦᱟᱲᱟᱢ ᱯᱤᱞᱪᱩ ᱫᱚ ᱵᱩᱰᱷᱤ ᱨᱮᱱ ᱟᱵᱚ ᱯᱚᱝ ᱯᱚᱝᱲᱟ ᱠᱟᱱᱟ ᱵᱚᱱ᱾ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ᱾ ᱫᱮᱞᱟ ᱥᱟᱹᱨᱤ ᱫᱷᱚᱨᱚᱢ ᱟᱛᱮ ᱟᱵᱚ ᱟᱵᱚᱣᱟᱜ ᱫᱷᱚᱨᱚᱢ ᱠᱳᱰ ᱵᱚᱱ ᱦᱟᱛᱟᱣᱟ᱾ ᱡᱟᱦᱟᱸ ᱫᱚ ᱱᱤᱛᱚᱝ ᱫᱷᱟᱹᱨᱤᱡ ᱠᱚ ᱞᱟᱹᱭ ᱠᱮᱫᱟ, ᱟᱵᱚᱣᱟᱜ ᱡᱩᱫᱤ ᱥᱟᱹᱨᱤ ᱫᱷᱚᱨᱚᱢ ᱠᱳᱰ ᱵᱚᱱ ᱦᱟᱛᱟᱣ ᱫᱟᱲᱮᱭᱟᱜᱼᱟ, ᱢᱟᱭᱱᱚᱨᱤᱴᱤ ᱞᱮᱝᱜᱩᱭᱮᱡᱽ ᱞᱮᱠᱟᱛᱮ, ᱞᱮᱝᱜᱩᱭᱮᱡᱽ ᱢᱟᱱᱮ ᱢᱟᱭᱱᱚᱨᱤᱴᱤ ᱦᱤᱥᱟᱹᱵ ᱛᱮ ᱟᱵᱚ ᱥᱟᱱᱟᱢᱟᱜ ᱡᱳᱲ ᱵᱚᱱ ᱦᱟᱛᱟᱣᱟ᱾ ᱟᱨ ᱡᱩᱫᱤ ᱵᱚᱱ ᱦᱤᱨᱤᱡ ᱯᱟᱹᱥᱤᱨᱚᱜᱼᱟ, ᱛᱟᱦᱚᱞᱮ ᱟᱵᱚ ᱚᱱᱟ ᱠᱚ ᱡᱳᱲ ᱦᱚᱸ ᱵᱟᱵᱚᱱ ᱧᱟᱢ ᱫᱟᱲᱮᱭᱟᱜᱼᱟ᱾ ᱚᱱᱟ ᱦᱚᱛᱮᱡ ᱛᱮ ᱟᱵᱚ ᱱᱤᱛᱚᱝ ᱟᱵᱚᱣᱟᱜ ᱠᱷᱩᱵ ᱞᱮᱠ ᱠᱟᱱ ᱛᱟᱵᱚᱱᱟ ᱟᱵᱚᱣᱟᱜ ᱥᱟᱹᱨᱤ ᱫᱷᱚᱨᱚᱢ ᱠᱳᱰ᱾ ᱱᱚᱜᱼᱚᱭ 2021 ᱨᱮᱜᱮ ᱟᱵᱚᱣᱟᱜ ᱢᱤᱫᱴᱟᱝ ᱥᱮᱱᱥᱟᱥ ᱦᱩᱭᱩᱜ ᱨᱮᱱᱟᱜ ᱠᱟᱛᱷᱟ ᱛᱟᱦᱮᱸ ᱠᱟᱱᱟ, ᱡᱟᱦᱟᱸ ᱥᱮᱱᱥᱟᱥ ᱨᱮᱫᱚ ᱟᱵᱚ ᱵᱚᱱ ᱧᱮᱞᱟ, 1971 ᱥᱟᱞ ᱨᱮᱱᱟᱜ ᱥᱮᱱᱥᱟᱥ ᱨᱮᱵᱚᱱ ᱧᱮᱞᱟ, 1991 ᱥᱟᱞ ᱨᱮᱱᱟᱜ ᱥᱮᱱᱥᱟᱥ ᱵᱚᱱ ᱧᱮᱞᱟ, 2011 ᱥᱟᱞ ᱨᱮᱱᱟᱜ ᱥᱮᱱᱥᱟᱥ ᱨᱮᱵᱚᱱ ᱧᱮᱞᱟ, ᱟᱵᱚ ᱡᱟᱦᱟᱸ ᱢᱟᱹᱱᱢᱤ ᱠᱚ ᱟᱵᱚ ᱥᱟᱹᱨᱤ ᱫᱷᱚᱨᱚᱢ ᱠᱚ ᱚᱞ ᱞᱮᱫᱟ, ᱚᱱᱟ ᱥᱟᱹᱨᱤ ᱫᱷᱚᱨᱚᱢ ᱨᱮᱱᱟᱜ ᱡᱟᱦᱟᱸ ᱯᱟᱨᱥᱮᱱᱴᱮᱡᱽ ᱧᱮᱞᱚᱜᱚᱜ ᱠᱟᱱᱟ, ᱚᱠᱟ ᱥᱚᱢᱚᱭ ᱫᱚ ᱰᱷᱮᱨᱚᱜ ᱠᱟᱱᱟ, ᱚᱠᱟ ᱥᱚᱢᱚᱭ ᱫᱚ ᱠᱚᱢᱚᱜ ᱠᱟᱱᱟ᱾ ᱪᱮᱫᱟᱜ ᱠᱚᱢᱚᱜ ᱠᱟᱱᱟ ᱟᱨ ᱪᱮᱫᱟᱜ ᱵᱟᱹᱲᱛᱤᱜ ᱠᱟᱱᱟ? ᱟᱵᱚ ᱫᱚ ᱠᱚᱢ ᱪᱟᱞᱟᱜ ᱠᱟᱱᱟ? ᱵᱟᱝ, ᱟᱵᱚᱨᱮᱱ ᱥᱟᱱᱛᱟᱲ ᱠᱚ ᱦᱟᱱᱛᱮ ᱱᱟᱛᱮ ᱵᱤᱵᱷᱤᱱᱱᱚ ᱥᱮᱫ ᱠᱷᱚᱱ ᱦᱟᱹᱴᱤᱧᱚᱜ ᱠᱟᱱᱟ᱾ ᱟᱨ ᱵᱟᱵᱚᱱ ᱵᱩᱡᱽ ᱫᱟᱲᱮᱭᱟᱜ ᱠᱟᱱ ᱦᱚᱛᱮᱡ ᱛᱮ ᱡᱟᱦᱟᱸ ᱡᱮᱢᱚᱱ ᱠᱚ ᱵᱩᱡᱷᱟᱹᱣᱮᱫ ᱵᱚᱱᱟ, ᱩᱱᱠᱩ ᱫᱤᱠᱩ ᱪᱷᱟᱹᱛᱤᱠ ᱡᱟᱹᱛᱤ ᱠᱚ ᱟᱵᱚ ᱦᱟᱱᱟ ᱱᱚᱣᱟ ᱵᱩᱡᱷᱟᱹᱣ ᱠᱟᱛᱮ, ᱟᱵᱚ ᱥᱟᱱᱛᱟᱲ ᱨᱮᱱ ᱦᱚᱸ ᱦᱟᱱᱟ ᱱᱚᱣᱟ ᱫᱷᱚᱨᱚᱢ ᱚᱞ ᱦᱚᱪᱚ ᱠᱟᱛᱮ, ᱟᱫᱚ ᱟᱵᱚᱣᱟᱜ ᱥᱟᱱᱛᱟᱲᱟᱜ ᱥᱟᱹᱨᱤ ᱫᱷᱚᱨᱚᱢ ᱨᱮᱱ ᱡᱟᱦᱟᱸ ᱥᱟᱱᱛᱟᱲ ᱠᱟᱱᱟ, ᱱᱩᱠᱩ ᱠᱚ ᱠᱚᱢᱮᱫ ᱠᱚᱣᱟ᱾ ᱟᱫᱚ ᱢᱮᱱᱫᱟ, ᱟᱯᱮ ᱨᱮᱱ ᱥᱟᱱᱛᱟᱲ ᱫᱚ ᱵᱟᱹᱱᱩᱜ ᱠᱚᱣᱟ᱾ ᱱᱚᱣᱟ ᱞᱟᱹᱭ ᱵᱟᱲᱟᱭ ᱫᱟᱠᱚ, ᱢᱤᱴᱤᱝ ᱠᱚᱨᱮ ᱯᱮ ᱧᱮᱞᱟ ᱡᱮ ᱟᱞᱮ ᱥᱟᱨᱱᱟ ᱫᱷᱚᱨᱚᱢ ᱨᱮᱱ ᱥᱟᱱᱛᱟᱲ ᱫᱚ ᱱᱤᱱᱟᱹᱜ ᱟᱹᱫᱤᱵᱟᱹᱥᱤ ᱦᱮᱱᱟᱜ ᱟᱠᱟᱫ ᱞᱮᱭᱟ ᱥᱟᱨᱱᱟ ᱫᱷᱚᱨᱚᱢ ᱨᱮᱱ ᱦᱚᱲ ᱫᱚ, ᱟᱨ ᱦᱮᱱᱟᱜ ᱠᱚ ᱜᱮᱛᱚ᱾ ᱟᱯᱮ ᱫᱚ ᱡᱚᱛᱚ ᱟᱹᱫᱤᱵᱟᱹᱥᱤ ᱟᱛᱮ ᱢᱤᱫ ᱴᱷᱮᱱ ᱯᱮ ᱜᱟᱭᱢᱟ ᱥᱟᱭᱢᱟᱜ ᱠᱟᱱᱟ, ᱰᱷᱮᱨᱚᱜ ᱜᱮᱭᱟ ᱯᱮ ᱛᱚ᱾ ᱟᱞᱮ ᱫᱚ ᱥᱟᱱᱛᱟᱲ, ᱥᱟᱹᱨᱤ ᱫᱷᱚᱨᱚᱢ ᱥᱟᱱᱛᱟᱲ ᱠᱟᱱᱟ ᱠᱚ, ᱡᱟᱦᱟᱸ ᱛᱤᱱᱟᱹᱜ ᱜᱮ ᱦᱮᱱᱟᱜ ᱟᱠᱟᱫ ᱞᱮᱭᱟ, ᱟᱞᱮ ᱫᱚ ᱥᱟᱹᱨᱤ ᱫᱷᱚᱨᱚᱢ ᱥᱟᱱᱛᱟᱲ ᱠᱟᱱᱟᱞᱮ ᱟᱨ ᱥᱟᱹᱨᱤ ᱫᱷᱚᱨᱚᱢ ᱛᱮᱞᱮ ᱚᱞᱟ᱾ ᱛᱟᱦᱞᱮ ᱟᱵᱚ ᱥᱟᱹᱨᱤ ᱫᱷᱚᱨᱚᱢ ᱨᱮᱱᱟᱜ ᱠᱳᱰ ᱟᱵᱚ ᱧᱟᱢ ᱦᱩᱭᱩᱜ ᱛᱟᱵᱚᱱᱟ᱾ ᱚᱱᱟ ᱞᱟᱹᱜᱤᱫ ᱛᱮ ᱵᱟᱸᱠᱩᱲᱟ ᱡᱮᱞᱟ ᱨᱮ ᱟᱵᱚ ᱡᱟᱦᱟᱸ ᱡᱟᱦᱟᱸ ᱠᱟᱹᱢᱤ ᱦᱚᱨᱟ ᱟᱵᱚ ᱥᱟᱵ ᱞᱟᱹᱠᱛᱤ ᱠᱟᱱ ᱛᱟᱵᱚᱱᱟ᱾ ᱟᱵᱚ ᱛᱟᱞᱟᱨᱮ ᱡᱟᱦᱟᱸᱭ ᱢᱟᱹᱡᱷᱤ ᱥᱤᱥᱴᱮᱢ ᱛᱟᱞᱟᱨᱮ ᱡᱩᱫᱤ ᱡᱟᱦᱟᱸᱭ ᱟᱵᱚ ᱛᱟᱞᱟᱨᱮ ᱡᱩᱫᱤ ᱵᱷᱮᱯᱮᱜᱟᱨ ᱠᱚ ᱥᱤᱨᱡᱟᱹᱣᱟ, ᱟᱵᱚ ᱛᱟᱞᱟᱨᱮ ᱢᱟᱹᱡᱷᱤ ᱢᱟᱹᱡᱷᱤ ᱡᱩᱫᱤ ᱠᱚ ᱦᱟᱹᱴᱤᱧ ᱠᱚᱣᱟ, ᱟᱵᱚᱣᱟᱜ ᱥᱟᱹᱨᱤ ᱫᱷᱚᱨᱚᱢ ᱡᱩᱫᱤ ᱠᱚ ᱞᱚᱴᱚᱯᱚᱴᱚ ᱪᱟᱵᱟᱭ ᱛᱟᱵᱚᱱ ᱞᱟᱹᱜᱤᱫ ᱠᱚ ᱠᱤᱨᱭᱟᱹ ᱤᱠᱟᱹ ᱠᱚ ᱤᱭᱟᱹ ᱠᱚ ᱦᱟᱛᱟᱣᱟ, ᱠᱩᱨᱩᱢᱩᱴᱩ ᱡᱩᱫᱤ ᱠᱚ ᱦᱟᱛᱟᱣᱟ, ᱟᱵᱚ ᱱᱩᱠᱩ ᱫᱚ ᱟᱛᱳ ᱜᱮ ᱵᱟᱵᱚᱱ ᱵᱚᱞᱚ ᱦᱚᱪᱚ ᱟᱠᱚᱣᱟ, ᱟᱛᱳ ᱟᱛᱳ ᱵᱟᱵᱚᱱ ᱵᱚᱞᱚ ᱦᱚᱪᱚ ᱟᱠᱚᱣᱟ᱾ ᱱᱚᱣᱟ ᱡᱩᱫᱤ ᱟᱵᱚ ᱵᱚᱱ ᱫᱟᱲᱮᱭᱟᱜᱼᱟ, ᱫᱷᱚᱨᱚᱢ ᱨᱮᱱᱟᱜ ᱚᱫᱷᱤᱠᱟᱨ ᱡᱷᱚᱛᱚ ᱨᱚᱠᱚᱢᱟᱜ ᱦᱮᱱᱟᱜ ᱫᱟᱲᱮᱭᱟᱜᱼᱟ, ᱡᱟᱦᱟᱸᱭ ᱡᱟᱦᱟᱸ ᱫᱷᱚᱨᱚᱢᱮ ᱪᱟᱞᱟᱣ ᱫᱟᱲᱮᱭᱟᱜᱼᱟ, ᱢᱮᱱᱠᱷᱟᱱ ᱟᱵᱚᱣᱟᱜ ᱦᱟᱱᱮ ᱟᱹᱜᱤᱞ ᱦᱟᱯᱲᱟᱢ ᱨᱮᱱᱟᱜ ᱡᱟᱦᱟᱸ ᱫᱷᱚᱨᱚᱢ ᱢᱮᱱᱟᱜ ᱟᱠᱟᱫ ᱛᱟᱵᱚᱱᱟ, ᱟᱹᱜᱤᱞ ᱦᱟᱯᱲᱟᱢ ᱨᱮᱱᱟᱜ ᱡᱟᱦᱟᱸ ᱢᱟᱹᱡᱷᱤ ᱥᱤᱥᱴᱮᱢ ᱢᱮᱱᱟᱜ ᱟᱠᱟᱫᱟ, ᱚᱱᱟ ᱢᱟᱹᱡᱷᱤ ᱥᱤᱥᱴᱮᱢ ᱡᱟᱦᱟᱸᱭ ᱨᱟᱹᱯᱩᱫ ᱨᱮᱱᱟᱜ ᱠᱚ ᱪᱮᱥᱴᱟᱭᱟ, ᱱᱚᱰᱮ ᱫᱚ ᱟᱵᱚ ᱛᱟᱭᱚᱢ ᱫᱟᱨᱟᱢ ᱨᱮᱱᱟᱜ ᱚᱫᱷᱤᱠᱟᱨ ᱢᱮᱱᱟᱜ ᱟᱠᱟᱫ ᱛᱟᱵᱚᱱᱟ᱾ ᱱᱚᱣᱟ ᱫᱚ ᱦᱩᱭᱩᱜ ᱠᱟᱱᱟ ᱥᱟᱝᱵᱤᱫᱷᱟᱱᱤᱠ ᱚᱫᱷᱤᱠᱟᱨ᱾ ᱥᱟᱝᱵᱤᱫᱷᱟᱱᱤᱠ ᱨᱮᱱᱟᱜ ᱟᱹᱰᱤ ᱟᱹᱰᱤ ᱠᱳᱰ ᱠᱚ ᱩল্লেᱠᱷ ᱟᱠᱟᱫ ᱛᱟᱵᱚᱱᱟ᱾ ᱛᱟᱦᱞᱮ ᱚᱱᱟ ᱥᱟᱝᱵᱤᱫᱷᱟᱱᱤᱠ ᱚᱫᱷᱤᱠᱟᱨ ᱞᱮᱠᱟᱛᱮ ᱟᱵᱚ ᱫᱚ ᱟᱵᱚ ᱛᱟᱞᱟᱨᱮ ᱵᱷᱮᱯᱮᱜᱟᱨ ᱫᱚ ᱵᱟᱵᱚᱱ ᱪᱟᱞᱟᱜᱼᱟ᱾ ᱱᱚᱣᱟ ᱨᱮ ᱟᱨᱦᱚᱸ ᱮᱴᱟᱜ ᱪᱷᱟᱹᱛᱤᱠ ᱡᱟᱹᱛᱤ ᱩᱥᱠᱟᱹᱣ ᱠᱟᱛᱮ ᱟᱵᱚ ᱛᱟᱞᱟᱨᱮ ᱢᱤᱫᱴᱟᱝ ᱵᱷᱮᱯᱮᱜᱟᱨ ᱠᱚ ᱛᱮᱭᱟᱨ ᱫᱟᱲᱮᱭᱟᱜᱼᱟ᱾ ᱵᱷᱮᱯᱮᱜᱟᱨ ᱛᱮᱭᱟᱨ ᱠᱟᱛᱮ ᱟᱵᱚ ᱛᱟᱞᱟᱨᱮ ᱟᱨ ᱠᱚ ᱵᱮᱵᱟᱹᱲᱤᱡ ᱠᱚ ᱠᱟᱹᱢᱤ ᱦᱚᱪᱚ ᱫᱟᱲᱮᱭᱟᱜᱼᱟ᱾ ᱟᱵᱚ ᱵᱚᱱ ᱧᱮᱞ ᱮᱫᱟ ᱱᱤᱛᱚᱝ ᱟᱵᱚᱨᱮᱱ ᱪᱷᱟᱹᱛᱤᱠ ᱡᱟᱹᱛᱤ ᱪᱮᱛᱟᱱ ᱨᱮ, ᱪᱷᱟᱹᱛᱤᱠ ᱡᱟᱹᱛᱤ ᱠᱚ ᱟᱵᱚᱨᱮᱱ ᱟᱭᱳ ᱦᱚᱲ ᱪᱮᱛᱟᱱ ᱨᱮᱠᱚ ᱱᱟᱦᱟᱪᱟᱨ ᱠᱚ ᱮᱦᱚᱵ ᱟᱠᱟᱫᱟ᱾ ᱟᱯᱮ ᱯᱮ ᱧᱮᱞ ᱟᱠᱟᱫᱟ ᱯᱮᱯᱟᱨ ᱦᱚᱞᱟ ᱢᱟᱦᱫᱮᱨ ᱨᱮᱱᱟᱜ, ᱟᱵᱚ ᱪᱷᱟᱹᱛᱤᱠ ᱡᱟᱹᱛᱤ ᱨᱮ, ᱪᱷᱟᱹᱛᱤᱠ ᱡᱟᱹᱛᱤ ᱠᱚ ᱟᱵᱚᱨᱮᱱ ᱠᱩᱲᱤ ᱦᱚᱯᱚᱱ ᱪᱮᱛᱟᱱ ᱨᱮᱠᱚ ᱚᱛᱛᱟᱪᱟᱨ ᱮᱫᱟ᱾ ᱪᱮᱫᱟᱜ ᱠᱚ ᱠᱚᱨᱟᱣ ᱮᱫᱟ? ᱟᱵᱚᱨᱮᱱ ᱦᱚᱲ ᱜᱮ ᱱᱚᱝᱠᱟ ᱤᱱᱫᱷᱚᱱ ᱠᱚ ᱮᱢᱟ ᱠᱚ ᱠᱟᱱᱟ᱾ ᱟᱵᱚᱨᱮᱱ ᱠᱚ ᱵᱤᱵᱷᱤᱱᱱᱚ ᱨᱟᱡᱽᱟᱹᱨᱤ ᱦᱚᱲ ᱠᱚ ᱚᱸᱰᱮ ᱠᱚ ᱥᱮᱞᱮᱫᱚᱜ ᱠᱟᱱᱟ, ᱵᱟᱝ, ᱵᱟᱝ, ᱚᱱᱟ ᱫᱚ ᱪᱮᱫ ᱦᱚᱸ ᱵᱟᱝ ᱜᱷᱚᱴᱚᱱᱟ ᱦᱩᱭ ᱠᱟᱱᱟ, ᱡᱚᱛᱚ ᱴᱷᱤᱠ ᱜᱮᱭᱟ᱾ ᱟᱫᱚ ᱦᱚᱸᱜᱼᱚ ᱱᱚᱝᱠᱟᱱᱟᱜ ᱟᱵᱚᱣᱟᱜ ᱡᱩᱫᱤ ᱥᱟᱱᱛᱟᱲ ᱥᱮᱱᱴᱤᱢᱮᱱᱴ ᱡᱩᱫᱤ ᱵᱟᱝ ᱦᱤᱡᱩᱜᱼᱟ, ᱟᱵᱚᱣᱟᱜ ᱫᱷᱚᱨᱚᱢ ᱥᱮᱱᱴᱤᱢᱮᱱᱴ ᱡᱩᱫᱤ ᱵᱟᱝ ᱦᱤᱡᱩᱜᱼᱟ, ᱛᱟᱦᱞᱮ ᱟᱵᱚ ᱫᱚᱵᱚᱱ ᱢᱟᱞᱚᱴᱚᱜᱼᱟ, ᱥᱮ ᱟᱵᱚ ᱵᱚᱱ ᱪᱷᱤᱛᱤᱨ ᱵᱤᱛᱤᱨ ᱪᱟᱵᱟᱜᱼᱟ᱾ ᱱᱚᱜᱼᱚ ᱱᱚᱣᱟ ᱫᱤᱠ ᱫᱤᱭᱮ ᱟᱵᱚ ᱫᱚ ᱠᱟᱹᱴᱤᱡ ᱥᱚᱛᱚᱨ ᱛᱟᱦᱮᱱ ᱦᱩᱭᱩᱜᱼᱟ, ᱥᱚᱛᱚᱨ ᱛᱟᱦᱮᱱ ᱦᱩᱭᱩᱜ ᱛᱟᱵᱚᱱᱟ᱾ ᱟᱨ ᱟᱵᱚ ᱟᱛᱳ ᱟᱛᱳ ᱟᱵᱚ ᱢᱟᱹᱡᱷᱤ ᱠᱚ ᱡᱩᱫᱤ ᱱᱚᱝᱠᱟᱱᱟᱜ ᱡᱩᱫᱤ ᱞᱮᱠ ᱠᱟᱱ ᱛᱟᱵᱚᱱᱟ, ᱟᱵᱚᱣᱟᱜ ᱡᱩᱫᱤ ᱱᱟᱜᱟᱢ ᱥᱚᱢᱯᱚᱨᱠᱮ, ᱟᱵᱚᱣᱟᱜ ᱡᱩᱫᱤ ᱢᱟᱹᱡᱷᱤ ᱟᱹᱨᱤ ᱥᱤᱥᱴᱮᱢ ᱞᱮᱠᱟᱛᱮ ᱡᱩᱫᱤ ᱵᱟᱲᱟᱭ ᱛᱮᱱᱟᱜ ᱡᱩᱫᱤ ᱛᱟᱦᱮᱱᱟ, ᱟᱯᱮ ᱵᱟᱝ ᱠᱚ ᱵᱩᱡᱽ ᱫᱟᱲᱮᱭᱟᱜ ᱛᱟᱵᱚᱱ ᱠᱟᱱᱟ᱾ ᱟᱵᱚᱨᱮᱱ ᱡᱩᱵᱚ ᱜᱳᱥᱴᱷᱤ ᱠᱚ ᱡᱟᱦᱟᱸ ᱠᱟᱱᱟ ᱠᱚ, ᱡᱟᱦᱟᱸ ᱠᱚ ᱱᱚᱝᱠᱟᱱᱟᱜ ᱵᱷᱚᱨᱚᱢ ᱠᱚᱨᱚᱢ ᱨᱮ ᱵᱟᱠᱚ ᱦᱮᱡ ᱫᱟᱲᱮ ᱠᱟᱣᱫᱟ, ᱱᱩᱭ ᱫᱟᱭᱤᱛᱛᱚ ᱫᱚ ᱱᱩᱠᱩ ᱴᱷᱮᱱ ᱮᱢ ᱦᱚᱴᱚ ᱠᱟᱱᱟ᱾ ᱟᱞᱮ ᱡᱟᱦᱟᱸ ᱦᱮᱱᱟᱜ ᱛᱟᱞᱮᱭᱟ, ᱡᱩᱫᱤ ᱱᱚᱝᱠᱟᱱᱟᱜ ᱯᱨᱳᱜᱨᱟᱢ ᱡᱩᱫᱤ ᱯᱮ ᱫᱚᱨᱠᱟᱨᱚᱜ ᱛᱟᱵᱚᱱᱟ, ᱠᱟᱨᱚᱱ ᱟᱯᱮ ᱜᱮ ᱦᱟᱯᱮᱱ ᱫᱤᱱ ᱨᱮ ᱱᱚᱣᱟ ᱥᱟᱶᱛᱟ ᱥᱚᱢᱟᱡᱽ ᱵᱟᱧᱪᱟᱣ ᱨᱮᱱ ᱟᱯᱮ ᱞᱟᱹᱣᱲᱤᱭᱟᱹ ᱯᱮ ᱛᱟᱦᱮᱱᱟ᱾ ᱟᱯᱮ ᱠᱚ ᱡᱩᱫᱤ ᱱᱚᱣᱟ ᱵᱟᱯᱮ ᱵᱩᱡᱽ ᱫᱟᱲᱮᱭᱟᱜᱼᱟ, ᱵᱟᱯᱮ ᱞᱟᱦᱟ ᱦᱤᱡᱩᱜᱼᱟ, ᱛᱟᱦᱚᱞᱮ ᱦᱟᱱᱮ 20 ᱞᱚᱠᱷᱚ ᱵᱚᱪᱷᱚᱨ ᱨᱮᱱᱟᱜ ᱡᱟᱦᱟᱸ ᱟᱵᱚᱣᱟᱜ ᱥᱟᱱᱛᱟᱲᱟᱜ ᱚᱥᱛᱤᱛᱛᱚ ᱢᱤᱫᱴᱟᱝ ᱵᱟᱹᱵᱩᱭ ᱞᱟᱹᱭ ᱫᱟᱲᱮᱭᱟᱜ ᱠᱟᱱ, ᱛᱟᱦᱚᱞᱮ ᱠᱤ ᱟᱵᱚ ᱫᱚ 20 ᱵᱚᱪᱷᱚᱨ ᱯᱚᱨᱮ ᱟᱵᱚ ᱫᱚ ᱠᱤ ᱦᱟᱱᱮ ᱪᱤᱲᱤᱭᱟᱠᱷᱟᱱᱟ ᱨᱮ ᱡᱮᱢᱚᱱ ᱧᱮᱧᱮᱞ ᱠᱚ ᱦᱤᱡᱩᱜᱼᱟ, ᱟᱵᱚ ᱫᱚᱠᱚ ᱧᱮᱞ ᱵᱚᱱᱟ, ᱱᱩᱠᱩ ᱫᱚ ᱥᱟᱱᱛᱟᱲ ᱠᱟᱱᱟ ᱠᱚ? ᱦᱮᱸ, ᱪᱤᱲᱤᱭᱟᱠᱷᱟᱱᱟ ᱨᱮᱵᱚᱱ ᱚᱱᱮ ᱠᱚᱵᱚᱱ ᱵᱚᱞᱚ ᱠᱚᱣᱟ ᱡᱮ ᱱᱩᱠᱩ ᱫᱚᱠᱚ ᱥᱟᱱᱛᱟᱲ ᱠᱟᱱᱟ᱾ ᱱᱚᱝᱠᱟᱱᱟᱜ ᱚᱸᱰᱮ ᱟᱹᱰᱤ ᱦᱚᱲ ᱠᱚᱠᱚ ᱥᱚᱱᱫᱮᱦᱚᱭᱮᱫᱟ, ᱵᱟᱝ ᱵᱚᱭᱦᱟ, ᱱᱚᱝᱠᱟᱱᱟᱜ ᱢᱚᱱᱮ ᱫᱚ ᱵᱟᱝ ᱦᱩᱭ ᱫᱟᱲᱮᱭᱟᱜᱼᱟ᱾ ᱟᱵᱚ ᱫᱚᱵᱚᱱ ᱵᱩᱡᱽ ᱮᱫᱟ, ᱚᱞᱚᱜ ᱯᱟᱲᱦᱟᱣ ᱵᱚᱱ ᱥᱮᱬᱟᱭᱮᱫᱟ, ᱯᱚᱛᱨᱚ ᱯᱚᱛᱨᱤᱠᱟ ᱵᱚᱱ ᱧᱮᱞ ᱮᱫᱟ, ᱴᱤᱵᱷᱤ ᱵᱚᱱ ᱧᱮᱞ ᱮᱫᱟ, ᱥᱳᱥᱟᱞ ᱢᱤᱰᱤᱭᱟ ᱨᱮᱵᱚᱱ, ᱟᱵᱚᱣᱟᱜ ᱫᱚ ᱵᱟᱝ, ᱟᱵᱚ ᱫᱚ ᱟᱵᱚᱣᱟᱜ ᱥᱚᱝᱥᱠᱨᱤᱛᱤ, ᱟᱵᱚᱣᱟᱜ ᱞᱟᱭᱼᱞᱟᱠᱪᱟᱨ, ᱮᱱᱮᱡ ᱥᱮᱨᱮᱧ, ᱫᱷᱚᱨᱚᱢ ᱠᱚᱨᱚᱢ ᱟᱵᱚ ᱵᱚᱱ ᱵᱩᱡᱟ ᱟᱨ ᱵᱚᱱ ᱵᱟᱧᱪᱟᱣᱟ᱾ ᱢᱤᱫᱴᱟᱝ ᱜᱚᱞᱯᱚ ᱢᱮᱱ ᱠᱟᱛᱮ ᱟᱵᱚ ᱫᱚ ᱚᱠᱚᱭ ᱠᱟᱱᱟ ᱵᱚᱱ, ᱪᱮᱫ ᱞᱮᱠᱟᱱ ᱡᱟᱹᱛ ᱠᱟᱱᱟ ᱵᱚᱱ ᱢᱮᱱ ᱠᱟᱛᱮ ᱤᱧ ᱫᱚᱧ ᱢᱩᱪᱟᱹᱫ ᱛᱤᱧᱟ᱾ ᱢᱤᱫᱴᱟᱝ ᱵᱩᱨᱩ ᱞᱩᱫᱟᱢ ᱨᱮ, ᱢᱤᱫᱴᱟᱝ ᱵᱩᱨᱩ ᱞᱩᱫᱟᱢ ᱨᱮ ᱵᱟᱨᱭᱟ, ᱢᱤᱫᱴᱟᱝ ᱛᱟᱹᱨᱩᱵ ᱮᱸᱜᱟᱭ ᱛᱟᱦᱮᱸ ᱠᱟᱱᱟ᱾ ᱟᱫᱚ ᱩᱱᱤ ᱛᱟᱹᱨᱩᱵ ᱮᱸᱜᱟ, ᱩᱱᱤ ᱫᱚ ᱢᱤᱫᱴᱟᱝ ᱦᱚᱯᱚᱱᱮ ᱛᱟᱦᱮᱸ ᱠᱟᱱ ᱛᱟᱭᱟ᱾ ᱟᱫᱚ ᱚᱱᱟ ᱮᱞᱟᱠᱟ ᱨᱮ ᱟᱫᱚ ᱯᱷᱟᱹᱥᱤ ᱠᱚ ᱚᱰᱟᱣ ᱠᱟᱫᱟ᱾ ᱟᱹᱰᱤ ᱦᱚᱲ ᱠᱚ ᱯᱷᱟᱹᱥᱤ ᱠᱚ ᱚᱰᱟᱣᱟ᱾ ᱟᱫᱚ ᱚᱱᱟ ᱯᱷᱟᱹᱥᱤ ᱚᱰᱟᱣ ᱨᱮ ᱡᱷᱟᱹᱞᱤᱭᱮᱱᱟᱭ, ᱟᱨᱮ ᱞᱚᱴᱚ ᱯᱚᱴᱚᱭᱮᱱᱟ, ᱟᱨᱮ ᱜᱚᱡ ᱮᱱᱟ᱾ ᱟᱨ ᱩᱱᱤ ᱦᱚᱯᱚᱱ ᱫᱚᱭ ᱛᱟᱦᱮᱸᱭᱮᱱ ᱛᱟᱭ ᱜᱮᱭᱟ᱾ ᱟᱫᱚ ᱩᱱᱤ ᱫᱚ ᱦᱚᱯᱚᱱ ᱦᱚᱯᱚᱱᱮ ᱜᱩᱞᱩ ᱜᱩᱞᱩᱭ ᱫᱟᱹᱲ ᱵᱟᱲᱟᱭ ᱠᱟᱱᱟ᱾ ᱟᱫᱚ ᱚᱱᱟ ᱥᱩᱨ ᱨᱮ ᱟᱫᱚ ᱵᱷᱤᱰᱤ ᱠᱚ ᱟᱹᱛᱤᱧ ᱠᱟᱱᱟ ᱛᱟᱦᱮᱸ ᱠᱟᱱ᱾ ᱟᱫᱚ ᱵᱷᱤᱰᱤ ᱟᱹᱛᱤᱧ ᱟᱹᱛᱤᱧ ᱛᱮ ᱟᱫᱚ ᱩᱱᱤ ᱛᱟᱹᱨᱩᱵ ᱦᱚᱯᱚᱱ ᱫᱚ ᱵᱷᱤᱰᱤ ᱥᱟᱶᱛᱮ ᱢᱮᱥᱟᱭᱮᱱᱟᱭ᱾ ᱢᱮᱥᱟᱭᱮᱱ ᱠᱷᱟᱱ ᱜᱮ ᱟᱥᱛᱮ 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 ᱩᱱᱤ ᱛᱟᱹᱨᱩᱵ ᱦᱚᱯᱚᱱ ᱫᱚ ᱩᱱᱠᱩ ᱵᱷᱤᱰᱤ ᱫᱟᱨᱮ ᱯᱟᱞᱟ ᱠᱚ ᱡᱚᱢ ᱫᱟ, ᱜᱷᱟᱥ ᱠᱚ ᱡᱚᱢ ᱫᱟ, ᱚᱱᱟ ᱜᱷᱟᱥ ᱡᱚᱢᱮ ᱮᱦᱚᱵ ᱠᱮᱫᱟ᱾ ᱟᱫᱚ ᱩᱱᱠᱩ ᱵᱷᱤᱰᱤ ᱞᱮᱠᱟᱜᱮ ᱟᱭᱟᱜ ᱨᱩᱯ ᱦᱩᱭᱮᱱ ᱛᱟᱭᱟ, ᱢᱟᱱᱮ ᱥᱚᱵᱷᱟᱵ ᱪᱚᱨᱤᱛᱨᱚ ᱫᱚ ᱦᱩᱭᱮᱱ ᱛᱟᱭᱟ᱾ ᱟᱫᱚ ᱚᱱᱠᱟ ᱚᱱᱠᱟᱛᱮ ᱡᱚᱠᱷᱚᱱᱮ ᱞᱟᱹᱴᱩᱭᱮᱱᱟ, ᱡᱚᱠᱷᱚᱱ ᱢᱟᱨᱟᱝ ᱩᱛᱟᱹᱨ ᱮᱱᱟᱭ, ᱟᱫᱚ ᱡᱚᱠᱷᱚᱱ ᱮᱴᱟᱜ ᱛᱟᱹᱨᱩᱵ ᱦᱮᱡ ᱠᱟᱛᱮ ᱡᱚᱠᱷᱚᱱᱮ ᱢᱮᱛᱟᱭ ᱠᱟᱱᱟ, ᱧᱮᱞᱮ ᱠᱟᱱᱟᱭ ᱡᱮ ᱵᱷᱤᱰᱤ ᱡᱚᱡᱚᱢ ᱡᱚᱠᱷᱚᱱ ᱦᱤᱡᱩᱜ ᱠᱟᱱᱟ, ᱚᱱᱟ ᱥᱟᱶᱛᱮ ᱧᱮᱞᱮ ᱠᱟᱱᱟ ᱢᱤᱫᱴᱟᱝ ᱛᱟᱹᱨᱩᱵ ᱦᱚᱸ ᱢᱮᱱᱟᱭᱟ᱾ ᱟᱫᱚ ᱛᱟᱹᱨᱩᱵ ᱫᱚ ᱩᱱᱠᱩ ᱵᱷᱤᱰᱤ ᱯᱟᱞ ᱨᱮᱜᱮ ᱫᱟᱹᱲ ᱵᱟᱲᱟᱭ ᱠᱟᱱᱟᱭ, ᱵᱷᱤᱰᱤ ᱫᱚ ᱵᱟᱭ ᱡᱚᱢᱮᱫ ᱠᱚᱣᱟ᱾ ᱟᱫᱚ ᱩᱱᱤ ᱛᱟᱹᱨᱩᱵ ᱫᱚ ᱟᱹᱰᱤ ᱡᱳᱨᱮ ᱟᱥᱪᱚᱨᱡᱚ ᱜᱚᱫ ᱱᱟ᱾ ᱟᱫᱚᱭ ᱢᱮᱱᱫᱟ, "ᱩᱱᱤ ᱫᱚ ᱛᱟᱦᱞᱮ ᱟᱭᱟᱜ ᱟᱭᱰᱮᱱᱴᱤᱴᱤ ᱫᱚ ᱵᱟᱭ ᱧᱮᱞ ᱧᱟᱢᱮᱫ ᱛᱟᱭᱟ?" ᱟᱫᱚ ᱩᱱᱤ ᱫᱚ ᱟᱞᱟᱫᱟ ᱵᱷᱟᱵᱛᱮ ᱦᱚᱦᱚ ᱟᱫᱮᱭᱟᱭ ᱟᱨᱮ ᱢᱮᱛᱟᱭ ᱠᱟᱱᱟ, "ᱟᱢ ᱫᱚ ᱪᱮᱫᱟᱜ ᱟᱢ ᱫᱚ ᱱᱩᱠᱩ ᱥᱟᱶ ᱫᱚ ᱵᱟᱝ ᱡᱚᱢ ᱠᱟᱛᱮ ᱩᱱᱠᱩ ᱥᱟᱶ ᱫᱟᱹᱲ ᱤᱫᱤᱭᱮᱫᱟ? ᱪᱮᱫᱟᱜ ᱟᱢ ᱫᱚ ᱫᱟᱨᱮ ᱯᱟᱞᱟ ᱠᱚᱢ ᱡᱚᱢ ᱮᱫᱟ? ᱟᱢ ᱫᱚ ᱛᱟᱹᱨᱩᱵ ᱠᱟᱱᱟᱢ᱾" ᱩᱱᱤ ᱠᱳᱱᱳ ᱢᱚᱛᱮ ᱜᱮ ᱵᱟᱭ ᱢᱮᱱᱫᱟ, "ᱤᱧ ᱫᱚᱧ ᱛᱟᱹᱨᱩᱵ ᱠᱟᱱᱟ" ᱢᱮᱱᱛᱮ᱾ "ᱵᱟᱝ, ᱤᱧ ᱫᱚᱧ ᱵᱷᱤᱰᱤ ᱠᱟᱱ ᱜᱤᱭᱟᱹᱧ, ᱤᱧ ᱫᱚᱧ ᱵᱷᱤᱰᱤ ᱠᱟᱱ ᱜᱤᱭᱟᱹᱧ, ᱤᱧ ᱫᱚ ᱫᱟᱨᱮ ᱯᱟᱞᱟ ᱜᱤᱧ ᱡᱚᱢᱟ᱾" ᱟᱫᱚ ᱢᱮᱛᱟᱭ ᱠᱟᱱᱟ, "ᱦᱟᱯᱮ ᱦᱤᱡᱩᱜ ᱢᱮ ᱫᱮᱞᱟ᱾" ᱟᱫᱚ ᱢᱤᱫᱴᱟᱝ ᱫᱟᱜ ᱥᱩᱨ ᱮ ᱤᱫᱤ ᱠᱮᱫᱮᱭᱟ᱾ ᱫᱟᱜ ᱥᱩᱨ ᱤᱫᱤ ᱠᱟᱛᱮ ᱢᱮᱛᱟᱭ ᱠᱟᱱᱟ, "ᱢᱟ ᱱᱚᱛᱮ ᱞᱟᱛᱟᱨ ᱥᱮᱫ ᱠᱚᱭᱚᱜ ᱢᱮ, ᱟᱢ ᱫᱚ ᱵᱷᱤᱰᱤ ᱞᱮᱠᱟᱢ ᱧᱮᱞᱚᱜ ᱠᱟᱱᱟ ᱥᱮ ᱟᱢ ᱫᱚ ᱛᱟᱹᱨᱩᱵ ᱞᱮᱠᱟᱢ ᱧᱮᱞᱚᱜ ᱠᱟᱱᱟ?" ᱟᱫᱚ ᱩᱱ ᱥᱚᱢᱚᱭ ᱧᱮᱞ ᱫᱟ, "ᱤᱧ ᱫᱚ ᱵᱷᱤᱰᱤ ᱞᱮᱠᱟ ᱫᱚ ᱵᱟᱹᱧ ᱧᱮᱞᱚᱜ ᱠᱟᱱᱟ, ᱤᱧ ᱫᱚ ᱛᱟᱹᱨᱩᱵ ᱞᱮᱠᱟᱧ ᱧᱮᱞᱚᱜ ᱠᱟᱱᱟ᱾" ᱟᱫᱚ ᱢᱮᱱᱫᱟ, "ᱟᱢᱟᱜ ᱟᱭᱰᱮᱱᱴᱤᱴᱤ ᱫᱚ ᱦᱩᱭᱩᱜ ᱠᱟᱱᱟ ᱛᱟᱹᱨᱩᱵ, ᱟᱢ ᱫᱚ ᱵᱷᱤᱰᱤ ᱫᱚᱢ ᱵᱟᱝ ᱠᱟᱱᱟ᱾ ᱟᱢᱟᱜ ᱥᱚᱵᱷᱟᱵ ᱪᱚᱨᱤᱛᱨᱚ ᱫᱚ ᱵᱷᱤᱰᱤ ᱞᱮᱠᱟ ᱫᱚ ᱵᱟᱝ ᱠᱟᱱᱟ᱾" ᱢᱮᱱᱠᱷᱟᱱ ᱵᱚᱭᱦᱟ, ᱟᱵᱚᱣᱟᱜ ᱫᱚ ᱟᱭᱰᱮᱱᱴᱤᱴᱤ ᱦᱮᱱᱟᱜ ᱟᱠᱟᱫ ᱛᱟᱵᱚᱱᱟ, ᱟᱵᱚ ᱫᱚ ᱛᱟᱹᱨᱩᱵ᱾ ᱟᱵᱚ ᱫᱚ ᱱᱤᱛᱚᱝ ᱫᱚ ᱟᱹᱰᱤ ᱦᱚᱲ ᱜᱮ ᱩᱱᱠᱩ ᱵᱷᱤᱰᱤ ᱫᱚᱞ ᱛᱮᱠᱚ ᱵᱚᱞᱚ ᱠᱟᱛᱮ, ᱟᱫᱚ ᱚᱱᱠᱟ ᱠᱚ ᱵᱷᱤᱰᱤ ᱪᱟᱵᱟ ᱟᱠᱟᱱ ᱛᱮ, ᱟᱨᱦᱚᱸ ᱱᱚᱝᱠᱟᱱ ᱠᱚᱠᱚ ᱵᱷᱤᱰᱤᱜ ᱢᱟ, ᱱᱚᱝᱠᱟ ᱠᱚ ᱢᱮᱱᱟ, ᱵᱟᱝ ᱵᱚᱭᱦᱟ, ᱟᱵᱚᱣᱟᱜ ᱟᱭᱰᱮᱱᱴᱤᱴᱤ ᱫᱚ ᱦᱩᱭᱩᱜ ᱠᱟᱱ ᱛᱟᱵᱚᱱᱟ ᱥᱟᱱᱛᱟᱲ, ᱟᱵᱚᱣᱟᱜ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ, ᱟᱵᱚᱣᱟᱜ ᱪᱤᱠᱤ ᱫᱚ ᱦᱩᱭᱩᱜ ᱠᱟᱱᱟ ᱚᱞ ᱪᱤᱠᱤ, ᱟᱵᱚᱣᱟᱜ ᱢᱟᱱᱮ ᱨᱚᱲ ᱫᱚ ᱦᱩᱭᱩᱜ ᱠᱟᱱᱟ ᱥᱟᱱᱛᱟᱲᱤ᱾ ᱥᱟᱹᱨᱤ ᱫᱷᱚᱨᱚᱢ ᱡᱤᱛᱠᱟᱹᱨ, ᱥᱟᱹᱨᱤ ᱫᱷᱚᱨᱚᱢ ᱡᱤᱛᱠᱟᱹᱨ, ᱥᱟᱹᱨᱤ ᱫᱷᱚᱨᱚᱢ ᱡᱤᱛᱠᱟᱹᱨ, ᱥᱟᱹᱨᱤ ᱫᱷᱚᱨᱚᱢ ᱡᱤᱛᱠᱟᱹᱨ, ᱢᱟᱨᱟᱝ ᱵᱩᱨᱩ ᱡᱤᱛᱠᱟᱹᱨ᱾ ᱟᱹᱰᱤ ᱟᱹᱰᱤ ᱥᱟᱨᱦᱟᱣ ᱟᱵᱚᱨᱮᱱ ᱵᱷᱤᱢᱫᱟ, ᱟᱹᱰᱤ ᱱᱟᱯᱟᱭ ᱠᱟᱛᱷᱟᱭ ᱞᱟᱹᱭ ᱟᱸᱡᱚᱢᱟᱫ ᱵᱚᱱᱟ᱾ ᱚᱱᱟ ᱠᱷᱟᱹᱛᱤᱨ ᱟᱵᱚ ᱫᱚᱠᱠᱷᱤᱱ ᱛᱟᱨᱠᱮᱥᱥᱚᱨ ᱢᱚᱬᱮ ᱯᱤᱲ ᱢᱟᱹᱡᱷᱤ ᱢᱟᱯᱟᱡᱤ ᱥᱟᱶᱛᱮ ᱢᱚᱬᱮ ᱯᱤᱲ, ᱯᱤᱲ ᱯᱟᱨᱜᱟᱱᱟ ᱠᱩᱢᱩᱴ ᱨᱮᱱ ᱯᱤᱲ ᱠᱚᱢᱤᱴᱤ ᱠᱚ ᱥᱟᱱᱟᱢ ᱠᱚ ᱟᱹᱰᱤ ᱟᱹᱰᱤ ᱥᱟᱨᱦᱟᱣ᱾ ᱱᱟᱥᱮᱱᱟᱜ ᱩᱱᱠᱩ ᱱᱟᱹᱴᱩᱣᱟᱹ ᱨᱚᱥᱤᱠᱟ ᱴᱷᱮᱱ ᱤᱠᱟᱹ ᱠᱚᱭ ᱦᱩᱭᱩᱜ ᱠᱟᱱᱟ᱾ ᱟᱵᱚᱨᱮᱱ ᱥᱟᱺᱜᱤᱧ ᱫᱤᱥᱚᱢ ᱯᱮᱲᱟ ᱟᱹᱰᱤ ᱜᱮ ᱱᱮᱦᱚᱨᱚᱜ ᱠᱟᱱᱟ᱾ ᱤᱧ ᱫᱚ ᱢᱮᱱᱫᱟ ᱮᱠᱫᱚᱢ ᱵᱟᱹᱧ ᱞᱟᱹᱭ ᱡᱤᱞᱤᱧᱟ, ᱟᱹᱰᱤ ᱠᱷᱟᱴᱚ ᱢᱟᱪᱷᱟ ᱛᱤᱧ ᱞᱟᱹᱭᱟ᱾ ᱟᱵᱚ ᱢᱟᱵᱚᱱ ᱟᱥ ᱞᱮᱱ ᱟᱹᱰᱤ ᱠᱤᱪᱷᱩ ᱦᱟᱸᱜ ᱮ ᱟᱹᱲᱛᱤᱭᱟᱵᱚᱱᱟ, ᱢᱮᱱᱠᱷᱟᱱ ᱟᱯᱮ ᱦᱚᱸᱞᱮ ᱥᱟᱹᱛ ᱠᱟᱜ ᱯᱮᱭᱟ, ᱵᱩᱡᱽ ᱫᱟᱞᱮ ᱵᱟᱹᱨᱭᱟᱹᱛᱚᱜ ᱪᱟᱞᱟᱜ ᱦᱩᱭᱩᱜ ᱛᱟᱯᱮᱭᱟ᱾ ᱟᱹᱰᱤ ᱟᱸᱴ ᱮ ᱱᱮᱦᱚᱨᱚᱜ ᱠᱟᱱᱟ ᱡᱮ ᱤᱧ ᱫᱚ ᱟᱹᱰᱤ ᱡᱷᱟᱹᱞ ᱪᱟᱞᱟᱜ ᱦᱩᱭᱩᱜ ᱛᱤᱧᱟᱹ, ᱡᱤᱞᱤᱧ ᱫᱚ ᱵᱟᱝᱜᱤᱧ ᱞᱟᱹᱭᱟ᱾ ᱚᱱᱟ ᱠᱷᱟᱹᱛᱤᱨ ᱛᱮ ᱟᱯᱮ ᱱᱟᱥᱮᱱᱟᱜ ᱫᱚ ᱛᱟᱺᱜᱤ ᱛᱟᱵᱚᱱ ᱯᱮ᱾ ᱟᱨ ᱜᱚᱢᱠᱮ ᱦᱚᱸ ᱟᱹᱰᱤ ᱠᱷᱟᱴᱚ ᱛᱮᱭ ᱞᱟᱹᱭ ᱞᱟᱹᱜᱤᱫ ᱢᱮᱱᱫᱟᱭ, 2 ᱢᱤᱱᱤᱴ ᱢᱟᱛᱨᱚᱧ ᱞᱟᱹᱭᱟ᱾ ᱩᱱᱤ ᱴᱷᱮᱱ ᱠᱷᱚᱱ ᱢᱟ ᱟᱹᱰᱤ ᱠᱤᱪᱷᱩ ᱜᱮᱵᱚᱱ ᱟᱥᱟᱣ ᱟᱠᱟᱱ, ᱟᱞᱮ ᱦᱚᱸ, ᱟᱯᱮ ᱠᱚᱦᱚᱸ᱾ ᱢᱮᱱᱠᱷᱟᱱ ᱡᱟᱭᱦᱳᱠ, ᱚᱠᱛᱚ ᱵᱟᱹᱱᱩᱜ ᱟᱱ ᱛᱟᱭᱟ, ᱟᱵᱚᱣᱟᱜ ᱢᱚᱞᱚᱝ ᱵᱟᱹᱲᱤᱡ᱾ ᱟᱫᱚ ᱡᱟᱭᱦᱳᱠ, ᱛᱮᱦᱮᱧ ᱡᱟᱦᱟᱸᱭ ᱫᱚ ᱥᱟᱺᱜᱤᱧ ᱫᱤᱥᱚᱢ ᱨᱮᱱ ᱯᱮᱲᱟ, ᱦᱟᱱᱮ ᱡᱷᱟᱲᱠᱷᱚᱸᱰ ᱫᱤᱥᱚᱢ ᱠᱷᱚᱱ ᱵᱚᱱ ᱵᱟᱹᱱᱤᱡ ᱟᱹᱜᱩ ᱟᱠᱟᱫᱮ, ᱠᱟᱛᱷᱟᱭ ᱫᱚᱦᱚ ᱟᱠᱟᱫᱼᱟ, ᱢᱮᱱᱠᱷᱟᱱ ᱟᱵᱚ ᱜᱮ ᱚᱱᱠᱟ ᱞᱮᱠᱟ ᱟᱡ ᱨᱟᱹᱥᱠᱟᱹ ᱦᱚᱪᱚ ᱞᱮᱠᱟ ᱵᱟᱵᱚᱱ ᱡᱟᱣᱨᱟ ᱫᱟᱲᱮ ᱠᱟᱣᱫᱟ᱾ ᱱᱚᱣᱟ ᱪᱟᱹᱛ ᱫᱤᱱ ᱨᱮ ᱫᱚᱢᱮ ᱵᱚᱱ ᱵᱟᱯᱞᱟᱜ ᱠᱟᱱᱟ᱾ ᱡᱟᱭᱦᱳᱠ, ᱚᱱᱟ ᱫᱚ ᱡᱟᱦᱟᱸᱭᱮᱱ, ᱱᱤᱛᱚᱜ ᱫᱚ ᱥᱟᱺᱜᱤᱧ ᱫᱤᱥᱚᱢ, ᱦᱟᱱᱟ ᱡᱷᱟᱲᱠᱷᱚᱸᱰ ᱫᱤᱥᱚᱢ ᱨᱮᱱ ᱯᱮᱲᱟ ᱥᱮ ᱜᱟᱹᱠᱷᱩᱲᱤᱭᱟᱹ, ᱟᱵᱚ ᱥᱟᱶᱛᱟ ᱫᱚᱨᱚᱫᱤᱭᱟᱹ, ᱡᱟᱦᱟᱸᱭ ᱫᱚ ᱨᱟᱭᱴᱟᱨ ᱮᱱᱰ ᱯᱷᱟᱭᱴᱟᱨ ᱢᱮᱱᱛᱮ ᱜᱚᱴᱟ ᱯᱚᱪᱷᱤᱢ ᱵᱟᱝᱞᱟ ᱫᱚ ᱵᱟᱝ, ᱥᱟᱨᱟ ᱵᱷᱟᱨᱚᱛ ᱡᱟᱠᱟᱛ ᱠᱚ ᱩᱨᱩᱢᱮ, ᱩᱱᱤ ᱢᱟᱱᱚᱛᱟᱱ ᱥᱩᱨᱡᱚ ᱥᱤᱝ ᱵᱮᱥᱨᱟ ᱱᱤᱛᱚᱜ ᱫᱚ ᱟᱹᱰᱤ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱥᱟᱱᱟᱢ ᱠᱷᱚᱱ ᱞᱟᱦᱟᱛᱮ ᱛᱮᱦᱮᱧᱟᱜ ᱱᱚᱣᱟ ᱥᱟᱹᱨᱤ ᱫᱷᱚᱨᱚᱢ ᱟᱨ ᱢᱟᱹᱡᱷᱤ ᱢᱟᱯᱟᱡᱤ ᱦᱮᱞᱢᱮᱞ ᱥᱟᱯᱲᱟᱣ ᱠᱚᱢᱤᱴᱤ ᱠᱚ ᱟᱹᱞᱤᱧ ᱯᱟᱦᱴᱟ ᱠᱷᱚᱱ ᱞᱟᱥᱟᱲᱦᱮᱫ ᱡᱚᱦᱟᱨ᱾ ᱱᱚᱣᱟ ᱩᱥᱩᱞ ᱢᱟᱹᱪᱤ ᱨᱮ, ᱢᱚᱧᱪᱚ ᱨᱮ ᱫᱩᱲᱩᱵ ᱟᱠᱟᱱ, ᱥᱮᱞᱮᱫ ᱟᱠᱟᱱ ᱟᱭᱢᱟ ᱡᱟᱦᱟᱸᱭ MLA ᱠᱟᱛᱷᱟ ᱢᱮᱱ ᱠᱟᱛᱮ ᱥᱮᱱ ᱮᱱᱟᱭ, ᱤᱱᱟᱹ ᱛᱟᱭᱚᱢ ᱰᱟᱠᱛᱟᱨ ᱥᱩᱵᱳᱫᱷ ᱦᱟᱸᱥᱫᱟ, ᱩᱱᱤ ᱦᱚᱸᱭ ᱢᱮᱱ ᱠᱮᱫᱟ, ᱱᱤᱛᱚᱜ ᱫᱩᱨᱜᱟᱹ ᱵᱟᱹᱵᱩ ᱢᱮᱱᱟᱭᱟ, ᱟᱨ ᱟᱭᱢᱟ ᱦᱚᱲ ᱢᱮᱱᱟᱜ ᱯᱮᱭᱟ, ᱮᱱᱮᱡ ᱥᱮᱨᱮᱧ ᱠᱚ ᱢᱮᱱᱟᱜ ᱯᱮᱭᱟ, ᱥᱤᱨᱯᱟᱹ ᱠᱚ ᱢᱮᱱᱟᱜᱼᱟ᱾ ᱟᱹᱞᱤᱧ ᱡᱟᱢᱥᱮᱫᱽᱯᱩᱨ ᱠᱷᱚᱱᱞᱤᱧ ᱦᱮᱡ ᱟᱠᱟᱱ, ᱮᱵᱚᱝ ᱟᱹᱰᱤ ᱥᱟᱺᱜᱤᱧ ᱪᱟᱞᱟᱜ ᱦᱩᱭᱩᱜᱼᱟ, ᱢᱤᱱᱤᱢᱟᱢ 4 ᱠᱷᱚᱱ 5 ᱜᱷᱚᱱᱴᱟ᱾ ᱟᱫᱚ ᱟᱹᱰᱤ ᱠᱚᱢ ᱥᱚᱢᱚᱭ ᱢᱮᱱᱟᱜ ᱛᱟᱹᱞᱤᱧᱟ ᱨᱚᱲ ᱨᱮᱭᱟᱜ, ᱟᱫᱚ ᱠᱷᱟᱴᱚ ᱢᱟᱪᱷᱟ ᱛᱮᱜᱮᱞᱤᱧ ᱨᱚᱲᱟ᱾ ᱨᱚᱲ ᱨᱮᱭᱟᱜ ᱛᱟᱦᱮᱸ ᱠᱟᱱᱟ, ᱟᱫᱚ ᱟᱹᱞᱤᱧ ᱚᱠᱛᱚ ᱵᱟᱝ ᱥᱩᱴ ᱟᱫ ᱞᱤᱧᱟ᱾ ᱱᱤᱛ ᱫᱚ ᱟᱹᱰᱤ ᱡᱟᱹᱥᱛᱤ ᱵᱟᱹᱞᱤᱧ ᱛᱟᱦᱮᱸ ᱫᱟᱲᱮᱭᱟᱜᱼᱟ, ᱵᱟᱹᱞᱤᱧ ᱨᱚᱲ ᱫᱟᱲᱮᱭᱟᱜᱼᱟ᱾ ᱟᱹᱞᱤᱧ ᱫᱚ 50 ᱵᱚᱪᱷᱚᱨ ᱠᱷᱚᱱᱞᱤᱧ ᱨᱚᱲ ᱟᱹᱜᱩ ᱠᱟᱜᱼᱟ᱾ ᱟᱨ ᱛᱮᱦᱮᱧ ᱵᱚᱭᱚᱥ ᱦᱩᱭᱩᱜ ᱠᱟᱱᱟ 66᱾ ᱟᱭᱢᱟ ᱜᱟᱹᱠᱷᱩᱲᱟᱱ ᱨᱟᱡᱽ ᱟᱹᱨᱤ ᱠᱚ, ᱥᱟᱶᱛᱟ ᱟᱹᱨᱤ ᱠᱚ, ᱢᱮᱱᱠᱷᱟᱱ ᱚᱱᱟᱜᱮ ᱤᱧ ᱫᱚ ᱨᱚᱲ ᱫᱚ ᱟᱨ ᱪᱮᱫ ᱤᱧ ᱨᱚᱲᱟ? ᱤᱧ ᱫᱚ ᱱᱚᱣᱟ ᱡᱩᱣᱟᱹᱱ ᱠᱚ ᱵᱤᱥᱮᱥ ᱠᱟᱛᱮ ᱢᱮᱱ ᱥᱟᱱᱟᱧ ᱠᱟᱱᱟ, ᱡᱟᱦᱟᱸᱭ ᱡᱟᱹᱛᱤᱭᱟᱜ ᱱᱟᱜᱟᱢ ᱵᱟᱹᱱᱩᱜᱼᱟ, ᱩᱱᱤ ᱡᱟᱹᱛᱤᱭᱟᱜ ᱟᱜᱟᱢ ᱵᱟᱹᱱᱩᱜᱼᱟ᱾ ᱡᱟᱦᱟᱸᱭ ᱡᱟᱹᱛᱤᱭᱟᱜ ᱱᱟᱜᱟᱢ ᱵᱟᱹᱱᱩᱜᱼᱟ, ᱩᱱᱤ ᱡᱟᱹᱛᱤᱭᱟᱜ ᱟᱜᱟᱢ ᱵᱟᱹᱱᱩᱜᱼᱟ᱾ ᱱᱚᱣᱟ ᱚᱱᱚᱬᱦᱮ ᱨᱮᱭᱟᱜ ᱵᱟᱨ ᱞᱟᱭᱤᱱ, ᱱᱚᱣᱟ ᱨᱮᱜᱮ ᱠᱟᱛᱷᱟᱧ ᱢᱟᱲᱟᱝ ᱥᱮᱱ ᱤᱧ ᱛᱚᱸᱜᱮᱭᱮᱜᱼᱟ ᱡᱮ ᱱᱟᱜᱟᱢ ᱫᱚ ᱪᱮᱫ ᱠᱟᱱᱟ ᱟᱨ ᱟᱜᱟᱢ ᱫᱚ ᱪᱮᱫ ᱠᱟᱱᱟ᱾ ᱚᱱᱟ ᱥᱟᱶᱛᱮ ᱟᱥᱟᱢ ᱨᱮᱫᱚ ᱵᱚ ᱜᱚᱡ ᱦᱚᱪᱚᱜ ᱠᱟᱱᱟ, ᱡᱷᱟᱲᱠᱷᱚᱸᱰ ᱨᱮᱫᱚ ᱵᱚ ᱨᱮᱡ ᱦᱚᱪᱚᱜ ᱠᱟᱱᱟ᱾ ᱟᱥᱟᱢ ᱨᱮᱫᱚ ᱵᱚ ᱜᱚᱡ ᱦᱚᱪᱚᱜ ᱠᱟᱱᱟ, ᱡᱷᱟᱲᱠᱷᱚᱸᱰ ᱨᱮᱫᱚ ᱵᱚ ᱨᱮᱡ ᱦᱚᱪᱚᱜ ᱠᱟᱱᱟ, ᱵᱟᱝᱜᱟᱞ ᱨᱮᱫᱚ ᱜᱚᱵᱚᱞ ᱨᱮ ᱢᱮᱱᱟᱜ ᱵᱚᱱᱟ, ᱩᱲᱤᱥᱥᱟ ᱨᱮᱫᱚ ᱚᱱᱟ ᱠᱷᱚᱱ ᱦᱚᱸ ᱰᱚᱵᱚᱞ ᱨᱮ ᱢᱮᱱᱟᱜ ᱵᱚᱱᱟ᱾ ᱱᱚᱣᱟ ᱨᱮᱭᱟᱜ ᱚᱨᱛᱷᱚᱧ ᱵᱷᱟᱜᱟᱣ ᱟᱯᱮ ᱠᱟᱱᱟ᱾ ᱤᱧ ᱦᱩᱫᱤᱥ ᱮᱫᱟ, ᱚᱠᱟ ᱦᱤᱞᱳᱜ ᱜᱮ ᱠᱳᱞᱠᱟᱛᱟ ᱨᱮᱵᱚ ᱠᱟᱞᱠᱟᱞᱟᱜᱼᱟ, ᱚᱠᱟ ᱦᱤᱞᱳᱜ ᱜᱮ ᱠᱳᱞᱠᱟᱛᱟ ᱨᱮᱵᱚ ᱠᱟᱞᱠᱟᱞᱟᱜᱼᱟ, ᱚᱠᱟ ᱦᱤᱞᱳᱜ ᱜᱮ ᱫᱤᱞᱞᱤ ᱨᱮᱵᱚᱱ ᱫᱩᱞᱫᱩᱞᱟᱹᱣᱟ, ᱤᱱᱟᱹ ᱦᱤᱞᱳᱜ ᱜᱮ ᱥᱟᱹᱨᱤ ᱫᱷᱚᱨᱚᱢ ᱠᱳᱰ ᱵᱚ ᱧᱟᱢᱟ᱾ ᱱᱚᱣᱟ ᱠᱟᱛᱷᱟᱧ ᱢᱮᱱ ᱦᱚᱴᱚ ᱠᱟᱜ ᱠᱟᱱᱟ ᱟᱯᱮ ᱛᱟᱞᱟᱨᱮ᱾ ᱚᱞ ᱜᱩᱨᱩ, ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱭ ᱵᱚᱸᱜᱟ ᱛᱟᱞᱟᱭᱮᱱᱟ᱾ ᱜᱚᱰᱟᱭᱟᱵᱚ, ᱡᱚᱦᱟᱨᱟᱭᱟᱵᱚ, ᱯᱚᱛᱚᱵ ᱵᱚ ᱯᱚᱲᱦᱟᱣᱟ, ᱩᱱᱤᱭᱟᱜ ᱥᱮᱨᱮᱧ, ᱩᱱᱤᱭᱟᱜ ᱚᱱᱚᱬᱦᱮ ᱡᱮ ᱵᱮᱨᱮᱫ ᱢᱮᱥᱮ, ᱨᱮᱞᱟᱜ ᱢᱮᱥᱮ, ᱟᱹᱰᱤᱜᱟᱱ ᱚᱱᱚᱬᱦᱮ ᱠᱚ ᱢᱮᱱ ᱟᱠᱟᱫᱼᱟ᱾ ᱪᱟᱦᱮ ᱥᱟᱹᱫᱷᱩ ᱨᱟᱢᱪᱟᱸᱫᱽ ᱢᱩᱨᱢᱩᱣᱟᱜ ᱚᱱᱚᱬᱦᱮ ᱛᱮ, ᱪᱟᱦᱮ ᱯᱚᱫᱽᱢᱚᱥᱨᱤ ᱠᱷᱮᱨᱣᱟᱞ ᱥᱚᱨᱮᱱᱟᱜ ᱚᱱᱚᱬᱦᱮ ᱛᱮ, ᱪᱟᱦᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱚᱱᱚᱬᱦᱮ ᱢᱮᱱᱟᱜᱼᱟ, ᱟᱭᱢᱟ ᱠᱚᱵᱤᱛᱟ ᱢᱮᱱᱟᱜᱼᱟ, ᱟᱭᱢᱟ ᱠᱤᱪᱷᱩ ᱢᱮᱱᱟᱜᱼᱟ᱾ ᱟᱯᱮ ᱥᱟᱱᱟᱢ ᱠᱚᱯᱮ ᱵᱟᱲᱟᱭᱟ, ᱤᱧ ᱫᱚ ᱤᱭᱩᱴᱤᱭᱩᱵ ᱨᱮᱠᱚ ᱧᱮᱞᱤᱧᱟ, ᱵᱷᱟᱥᱚᱱᱮᱜᱼᱟᱭ᱾ ᱱᱮᱛᱟᱨ ᱜᱮᱥᱮ ᱤᱭᱩᱴᱤᱭᱩᱵ ᱯᱮ ᱧᱮᱞᱮᱜᱼᱟ? ᱟᱯᱮ ᱯᱮ ᱧᱮᱞ ᱞᱮᱫᱟ ᱡᱚᱠᱷᱚᱱ ᱢᱳᱵᱟᱭᱤᱞ ᱵᱟᱝ ᱛᱟᱦᱮᱸ ᱠᱟᱱᱟ 1989 ᱨᱮ, ᱠᱳᱞᱠᱟᱛᱟ ᱨᱮᱭᱟᱜ ᱢᱤᱱᱟᱨ ᱢᱚᱭᱫᱟᱱ ᱨᱮ, ᱡᱚᱠᱷᱚᱱ ᱮᱢ ᱤ ᱦᱚᱲ ᱡᱤᱣᱤᱫ ᱮ ᱛᱟᱦᱮᱸ ᱠᱟᱱᱟ, ᱡᱚᱠᱷᱚᱱ ᱰᱟᱠᱛᱟᱨ ᱨᱟᱢᱫᱮᱭᱟᱞ ᱢᱩᱱᱰᱟ ᱡᱤᱣᱤᱫ ᱮ ᱛᱟᱦᱮᱸ ᱠᱟᱱᱟ, ᱡᱚᱠᱷᱚᱱ ᱱᱚᱨᱮᱱ ᱦᱟᱸᱥᱫᱟ ᱡᱤᱣᱤᱫ ᱮ ᱛᱟᱦᱮᱸ ᱠᱟᱱᱟ, ᱡᱚᱠᱷᱚᱱ ᱡᱳᱛᱤ ᱵᱚᱥᱩ ᱡᱤᱣᱤᱫ ᱮ ᱛᱟᱦᱮᱸ ᱠᱟᱱᱟ ᱪᱤᱯ ᱢᱤᱱᱤᱥᱴᱟᱨ, ᱩᱱ ᱫᱚ 10ᱴᱤ ᱵᱷᱟᱥᱟ ᱛᱮ ᱥᱯᱤᱪ ᱤᱧ ᱮᱢ ᱞᱮᱫᱟ 1989 ᱨᱮ ᱥᱚᱦᱤᱫ ᱢᱤᱱᱟᱨ ᱢᱚᱭᱫᱟᱱ᱾ ᱟᱨ ᱡᱟᱦᱟᱸ ᱟ ᱟᱯᱟᱲᱤ ᱨᱮ ᱡᱟᱦᱟᱸᱭ ᱯᱨᱚᱛᱤᱵᱚᱱᱫᱷᱚᱭ ᱮᱢ ᱞᱮᱫ ᱛᱟᱦᱮᱸ ᱠᱟᱱᱟ, ᱚᱱᱟ ᱟ ᱟᱯᱟᱲᱤ ᱡᱚᱥ ᱠᱟᱛᱮ ᱜᱮ, ᱚᱱᱟ ᱴᱮᱨᱟᱝ ᱡᱚᱥ ᱠᱟᱛᱮ ᱜᱮ ᱛᱮᱦᱮᱧ ᱟ ᱟᱯᱟᱲᱤ ᱛᱮ ᱡᱟᱦᱟᱸᱭ ᱯᱮ ᱢᱟᱹᱱ ᱥᱚᱱᱢᱟᱱ ᱠᱤᱫᱤᱧᱟ, ᱱᱚᱣᱟ ᱜᱮ ᱡᱳᱛᱤ ᱵᱚᱥᱩ ᱥᱮᱱ ᱡᱚᱥ ᱠᱟᱛᱮ ᱱᱚᱣᱟ 10ᱴᱤ ᱵᱷᱟᱥᱟ ᱛᱮ ᱵᱷᱟᱥᱚᱱ ᱤᱧ ᱢᱮᱱ ᱞᱮᱫᱟ 1989᱾ ᱩᱱ ᱫᱚ BBC London ᱨᱮ ᱢᱮᱱ ᱞᱮᱫ ᱛᱟᱦᱮᱸ ᱠᱟᱱᱟ ᱥᱩᱫᱷᱤᱨ ᱵᱷᱳᱣᱢᱤᱠ, ᱩᱱ ᱫᱚ ᱩᱱᱤ ᱱᱤᱛᱚᱜ ᱵᱚᱸᱜᱟ ᱛᱟᱞᱟᱭᱮᱱᱟᱭ, ᱢᱚᱦᱟᱥᱮᱛᱟ ᱫᱮᱵᱤ, ᱩᱱᱤ ᱫᱚᱭ ᱴᱟᱭᱴᱮᱞ ᱮᱢ ᱞᱮᱫ ᱛᱟᱦᱮᱱᱟ ᱯᱷᱟᱭᱟᱨ ᱵᱨᱟᱱᱰ᱾ ᱛᱮᱦᱮᱧ ᱩᱱᱤ ᱦᱚᱸ ᱵᱟᱹᱱᱩᱜ ᱟᱠᱟᱫᱮᱭᱟ᱾ ᱨᱟᱢᱫᱮᱣ ᱢᱩᱱᱰᱟᱹ ᱵᱚᱸᱜᱟ ᱛᱟᱞᱟᱭᱮᱱᱟ᱾ ᱪᱮᱫ ᱤᱧ ᱵᱷᱟᱥᱚᱱᱟ? ᱤᱧ ᱫᱚ ᱱᱚᱣᱟ ᱡᱚᱠᱷᱚᱱᱤᱧ ᱚᱞᱚᱜ ᱯᱟᱲᱦᱟᱣ ᱠᱟᱱ ᱛᱟᱦᱮᱱᱟ, ᱤᱧ ᱫᱚ ᱱᱚᱣᱟ ᱥᱟᱹᱨᱤ ᱫᱷᱚᱨᱚᱢ ᱥᱚᱢᱚᱨᱛᱷᱚᱱ ᱞᱟᱹᱜᱤᱫ ᱱᱚᱰᱮᱧ ᱦᱮᱡ ᱟᱠᱟᱱᱟ᱾ ᱟᱯᱮ ᱴᱷᱮᱱ ᱵᱟᱲᱟᱭᱟ ᱡᱮ ᱛᱮᱦᱮᱧᱟᱜ ᱫᱚᱨᱵᱟᱨ ᱫᱚ ᱥᱟᱹᱨᱤ ᱫᱷᱚᱨᱚᱢ ᱠᱟᱱᱟ᱾ ᱤᱧ ᱵᱟᱲᱟᱭᱟᱹᱧ, ᱟᱯᱮ ᱯᱮ ᱵᱟᱲᱟᱭᱟ, ᱤᱧ ᱫᱚ ᱩᱲᱤᱥᱥᱟ ᱨᱮ ᱪᱟᱞᱟᱜ, ᱤᱧ ᱫᱚ ᱚᱸᱰᱮ ᱦᱚᱸ ᱥᱟᱨᱱᱟ ᱫᱷᱚᱨᱚᱢ ᱫᱚ ᱵᱟᱹᱧ ᱵᱤᱨᱳᱫᱟ, ᱩᱱᱠᱩ ᱫᱚ ᱵᱟᱹᱧ ᱵᱩᱡᱷᱟᱹᱣ ᱠᱚᱣᱟ᱾ ᱟᱞᱮ ᱡᱷᱟᱲᱠᱷᱚᱸᱰ ᱨᱮᱫᱚ ᱥᱟᱨᱱᱟ ᱫᱷᱚᱨᱚᱢ, ᱚᱱᱟ ᱦᱚᱸ ᱵᱟᱹᱧ ᱵᱤᱨᱳᱫᱟ᱾ ᱫᱷᱚᱨᱚᱢ ᱫᱚ ᱚᱱᱟ ᱠᱟᱱᱟ, ᱡᱟᱦᱟᱸ ᱟᱢᱟᱜ ᱛᱮ ᱵᱚᱸᱜᱟ ᱵᱩᱨᱩ ᱟᱢᱟᱜ ᱥᱮᱨᱣᱟ ᱠᱟᱱᱟ, ᱡᱟᱦᱟᱸ ᱜᱮᱢ ᱪᱷᱟᱹᱴᱭᱟᱹᱨ ᱟᱠᱟᱫᱼᱟ, ᱚᱱᱟ ᱜᱮᱛᱟᱢ ᱫᱷᱚᱨᱚᱢ᱾ ᱚᱱᱟ ᱫᱷᱚᱨᱚᱢ ᱫᱚ ᱥᱚᱨᱠᱟᱨ ᱫᱚ ᱵᱟᱭ ᱡᱚᱵᱚᱨ ᱫᱟᱲᱮᱭᱟᱢᱟ, ᱟᱨ ᱚᱱᱟ ᱫᱚ ᱚᱠᱚᱭ ᱵᱟᱭ ᱵᱤᱨᱳᱫᱷ ᱫᱟᱲᱮᱭᱟᱢᱟ᱾ ᱥᱟᱹᱨᱤ ᱠᱷᱟᱱ ᱫᱚ ᱥᱟᱹᱨᱤ ᱫᱷᱚᱨᱚᱢ, ᱟᱨ ᱥᱟᱨᱱᱟ ᱠᱷᱟᱱ ᱫᱚ ᱥᱟᱨᱱᱟ ᱫᱷᱚᱨᱚᱢ᱾ ᱱᱚᱣᱟ ᱫᱚ ᱚᱠᱚᱭ ᱦᱚᱸ ᱵᱟᱭ ᱢᱤᱫ ᱫᱟᱲᱮᱭᱟᱢᱟ, ᱟᱨ ᱚᱠᱚᱭ ᱦᱚᱸ ᱵᱟᱭ ᱢᱤᱴᱟᱹᱣ ᱫᱟᱲᱮᱭᱟᱢᱟ᱾ ᱚᱱᱟ ᱫᱚ ᱡᱟᱭᱡᱩᱜᱽ ᱛᱟᱦᱮᱱᱟ᱾ ᱵᱟᱝᱜᱟᱞ ᱨᱮᱫᱚ ᱥᱟᱹᱨᱤ ᱫᱚ ᱥᱟᱹᱨᱤ ᱫᱷᱚᱨᱚᱢ ᱠᱟᱱᱟ᱾ ᱪᱮᱫᱟᱜ ᱱᱚᱣᱟ ᱤᱧ ᱟᱨ ᱟᱢ ᱫᱚ ᱵᱟᱢ ᱢᱮᱱ ᱟᱠᱟᱫᱼᱟ? ᱱᱚᱣᱟ ᱫᱚ ᱠᱚᱵᱤ ᱜᱩᱨᱩ, ᱱᱚᱣᱟ ᱫᱚ ᱥᱟᱹᱫᱷᱩ ᱨᱟᱢᱪᱟᱸᱫᱽ ᱮ ᱢᱮᱱ ᱦᱚᱴᱚ ᱟᱠᱟᱫᱟ, ᱚᱞ ᱦᱚᱴᱚ ᱟᱠᱟᱫᱟᱭ᱾ ᱛᱮᱦᱮᱧ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ, ᱡᱚᱱᱚᱜᱚᱬ ᱢᱚᱱ ᱚᱫᱷᱤᱱᱟᱭᱚᱠ ᱡᱚᱭ ᱦᱮ ᱵᱷᱟᱨᱚᱛ ᱵᱷᱟᱜᱽᱭᱚ ᱵᱤᱫᱷᱟᱛᱟ, ᱱᱚᱣᱟ ᱢᱤᱴᱟᱹᱣ ᱫᱟᱲᱮᱭᱟᱜᱼᱟᱭ? ᱱᱚᱣᱟ ᱢᱟᱞᱚᱴ ᱫᱟᱲᱮᱭᱟᱜᱼᱟ ᱡᱚᱱᱚᱜᱚᱬ? ᱵᱟᱭ ᱢᱤᱴᱟᱹᱣ ᱫᱟᱲᱮᱭᱟᱜᱼᱟ᱾ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ ᱮ ᱢᱮᱱ ᱟᱠᱟᱫᱼᱟ, ᱡᱚᱱᱚᱜᱚᱬ ᱱᱮᱥᱚᱱᱟᱞ ᱮᱱᱛᱷᱮᱢ, ᱨᱟᱥᱴᱨᱚᱜᱟᱱ, ᱚᱱᱟ ᱫᱚ ᱟᱢ ᱥᱮᱨᱮᱧ ᱦᱩᱭᱩᱜᱼᱟ, ᱤᱧ ᱥᱮᱨᱮᱧ ᱦᱩᱭᱩᱜᱼᱟ, ᱩᱲᱤᱭᱟ ᱥᱮᱨᱮᱧ ᱦᱩᱭᱩᱜᱼᱟ, ᱵᱟᱝᱜᱟᱞᱤ ᱠᱚ ᱥᱮᱨᱮᱧ ᱦᱩᱭᱩᱜᱼᱟ, ᱛᱟᱢᱤᱞ, ᱛᱮᱞᱜᱩ ᱡᱚᱛᱚ ᱠᱚ ᱥᱮᱨᱮᱧᱟ᱾ ᱛᱮᱦᱮᱧ ᱡᱟᱦᱟᱸᱭ ᱥᱟᱹᱫᱷᱩ ᱨᱟᱢᱪᱟᱸᱫᱽ ᱢᱩᱨᱢᱩ ᱥᱟᱹᱨᱤ ᱫᱷᱚᱨᱚᱢ ᱮ ᱢᱮᱱ ᱦᱚᱴᱚ ᱟᱠᱟᱫ, ᱚᱞ ᱦᱚᱴᱚ ᱟᱠᱟᱫ, ᱚᱱᱟ ᱫᱚ ᱵᱟᱢ ᱢᱤᱴᱟᱹᱣ ᱫᱟᱲᱮᱭᱟᱜᱼᱟ, ᱚᱱᱟ ᱫᱚ ᱢᱟᱱᱟᱣ ᱦᱩᱭᱩᱜᱼᱟ᱾ ᱛᱚᱵᱮᱢ ᱵᱟᱧᱪᱟᱜᱼᱟ ᱵᱟᱝᱜᱟᱞ ᱨᱮᱱ ᱥᱟᱱᱛᱟᱲ᱾ ᱚᱠᱟ ᱦᱤᱞᱳᱜ ᱫᱷᱚᱨᱚᱢ ᱮᱢ ᱵᱚᱫᱚᱞᱟ, ᱚᱱᱟ ᱦᱤᱞᱳᱜ ᱜᱮ ᱤᱥᱟᱹᱭ ᱫᱷᱚᱨᱚᱢ ᱞᱮᱠᱟ ᱟᱢ ᱦᱚᱸ ᱫᱷᱚᱨᱚᱢ ᱵᱚᱫᱚᱞ ᱠᱚ ᱪᱷᱟᱹᱴᱭᱟᱹᱨ ᱢᱮᱭᱟ᱾ ᱚᱱᱟᱛᱮ ᱥᱟᱱᱛᱟᱲ ᱡᱩᱫᱤ ᱵᱟᱝᱜᱟᱞ ᱨᱮᱢ ᱵᱟᱧᱪᱟᱜᱼᱟ, ᱛᱟᱦᱞᱮ ᱥᱟᱹᱫᱷᱩ ᱨᱟᱢᱪᱟᱸᱫᱽ ᱢᱩᱨᱢᱩᱣᱟᱜ ᱥᱟᱹᱨᱤ ᱫᱷᱚᱨᱚᱢ ᱢᱟᱱᱟᱣ ᱵᱟᱛᱟᱣ ᱦᱩᱭᱩᱜ ᱛᱟᱢᱟ᱾ ᱱᱚᱣᱟ ᱠᱟᱱᱟ ᱟᱥᱚᱞ ᱠᱟᱛᱷᱟ᱾ ᱤᱧ ᱫᱚ ᱱᱚᱣᱟ ᱢᱮᱱ ᱤᱧ ᱦᱤᱡᱩᱜ ᱠᱟᱱᱟ, ᱟᱯᱮ ᱯᱮ ᱯᱟᱹᱛᱭᱟᱹᱣ ᱫᱟᱲᱮᱭᱟᱜᱼᱟ ᱡᱮ ᱡᱟᱦᱟᱸᱭ ᱟᱯᱮ ᱥᱟᱢᱟᱝ ᱨᱮ ᱛᱤᱸᱜᱩ ᱟᱠᱟᱱᱟᱭ, ᱛᱮᱦᱮᱧ ᱚᱞ ᱞᱮᱠᱷᱟᱱ ᱜᱤᱛᱟᱧᱡᱚᱞᱤ ᱚᱱᱩᱵᱟᱫᱟᱭ? ᱯᱟᱞᱮᱱ ᱤᱧᱟᱹᱜ ᱛᱚᱠᱫᱤᱨ ᱨᱮ ᱛᱟᱦᱮᱸ ᱠᱟᱱᱟ ᱠᱤ ᱡᱚᱠᱷᱚᱱ ᱜᱮ ᱜᱤᱛᱟᱧᱡᱚᱞᱤ 100 ᱵᱚᱪᱷᱚᱨ ᱯᱩᱨᱟᱹᱜ ᱠᱟᱱᱟ, ᱩᱱ ᱫᱚ 2013 ᱨᱮᱫᱚ ᱱᱩᱭ ᱥᱩᱨᱡᱚ ᱥᱤᱝ ᱵᱮᱥᱨᱟ ᱜᱮ ᱵᱳᱞᱯᱩᱨ ᱠᱷᱚᱱᱟᱜ ᱠᱤᱛᱟᱹᱵ ᱤᱧ ᱟᱹᱜᱩ ᱞᱮᱫᱟ 2008 ᱨᱮ᱾ ᱟᱨ ᱚᱱᱟ ᱠᱤᱛᱟᱹᱵ ᱤᱧ ᱯᱟᱲᱦᱟᱣ ᱠᱮᱫ᱾ ᱤᱧ ᱫᱚ ᱵᱟᱝᱞᱟ ᱫᱚ ᱢᱟᱛᱨᱤ ᱵᱷᱟᱥᱟ ᱫᱚ ᱵᱟᱝ ᱠᱟᱱᱟ, ᱤᱧᱟᱹᱜ ᱟᱭᱳ ᱟᱲᱟᱝ ᱫᱚ ᱥᱟᱱᱛᱟᱲ ᱠᱟᱱᱟ᱾ ᱟᱨ ᱤᱧ ᱫᱚ 1986 ᱨᱮ ᱥᱟᱱᱛᱟᱲ ᱛᱮ ᱮᱢ ᱮᱧ ᱯᱟᱥ ᱟᱠᱟᱫᱼᱟ᱾ ᱟᱨ ᱤᱧ ᱜᱮ ᱥᱴᱩᱰᱮᱱᱴ ᱞᱤᱰᱟᱨ ᱦᱩᱭ ᱠᱟᱛᱮ ᱚᱱᱟ ᱵᱤᱥᱥᱚᱵᱤᱫᱽᱫᱟᱞᱚᱭ ᱨᱮ ᱚᱞᱪᱤᱠᱤᱧ ᱟᱱᱫᱳᱞᱚᱱ ᱠᱮᱭᱟ᱾ ᱟᱨ ᱤᱧ ᱜᱮ ᱮᱴᱟᱜ ᱵᱷᱟᱥᱟ ᱛᱮ ᱵᱟᱹᱧ ᱯᱟᱲᱦᱟᱣ ᱞᱮᱱᱟ᱾ ᱟᱱᱫᱳᱞᱚᱱ ᱨᱮᱭᱟᱜ ᱱᱮᱛᱨᱤᱛᱛᱚ 82 ᱨᱮ ᱤᱧ ᱱᱮᱛᱨᱤᱛᱵ ᱠᱮᱜᱼᱟ ᱟᱨ ᱨᱟᱸᱪᱤ ᱵᱤᱥᱥᱚᱵᱤᱫᱽᱫᱟᱞᱚᱭ ᱢᱟᱱᱟ ᱦᱚᱪᱚ ᱠᱮᱫᱮᱭᱟ ᱡᱮ ᱥᱟᱱᱛᱟᱲᱤ ᱫᱚ ᱚᱞ ᱪᱤᱠᱤ ᱛᱮ ᱯᱟᱲᱦᱟᱣ ᱦᱩᱭᱩᱜᱼᱟ, ᱟᱨ ᱤᱧ ᱚᱱᱟ ᱨᱤᱧ ᱯᱟᱹᱴᱷᱩᱣᱟᱹᱭᱮᱱᱟ ᱟᱨ ᱤᱧ ᱚᱞ ᱪᱤᱠᱤ ᱛᱮ ᱮᱢ ᱤᱧ ᱯᱟᱥ ᱟᱠᱟᱫᱟ᱾ ᱩᱱᱤ ᱜᱮᱛᱚ ᱥᱩᱨᱡᱚ ᱥᱤᱝ ᱵᱮᱥᱨᱟ᱾ ᱤᱧ ᱫᱚ ᱟᱱᱫᱳᱞᱚᱱ ᱜᱮ ᱟᱨ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨᱟᱜ ᱜᱤᱛᱟᱧᱡᱚᱞᱤ ᱯᱟᱲᱦᱟᱣ ᱠᱤᱫᱟᱹᱧ 4 ᱥᱮᱨᱢᱟ, ᱚᱞ ᱠᱤᱫᱟᱹᱧ, ᱨᱚᱲ ᱠᱤᱫᱟᱹᱧ, ᱯᱟᱲᱦᱟᱣ ᱠᱤᱫᱟᱹᱧ᱾ ᱢᱮᱱᱠᱷᱟᱱ ᱜᱤᱛᱟᱧᱡᱚᱞᱤ ᱫᱚ ᱚᱱᱟ ᱥᱮᱨᱮᱧ ᱟᱹᱞᱤᱧ ᱞᱮᱠᱟ ᱚᱠᱟ ᱨᱮᱪᱚ ᱤᱧᱟᱹᱜ ᱠᱤᱛᱟᱹᱵ ᱢᱮᱱᱟᱜᱼᱟ, ᱚᱱᱟ ᱡᱷᱟᱞᱠᱟᱣ ᱞᱟᱹᱜᱤᱫ ᱤᱧ ᱟᱹᱜᱩ ᱟᱠᱟᱫᱼᱟ, ᱦᱟᱹᱴᱤᱧ ᱪᱟᱵᱟ ᱠᱤᱫᱟᱹᱧ᱾ ᱵᱤᱥᱥᱚ ᱵᱷᱟᱨᱚᱛᱤ ᱪᱷᱟᱯᱟ ᱟᱠᱟᱫᱼᱟᱭ, ᱤᱧ ᱫᱚ ᱵᱟᱹᱧ ᱪᱷᱟᱯᱟ ᱟᱠᱟᱫᱼᱟ, ᱤᱧ ᱚᱞ ᱠᱤᱫᱟᱹᱧ ᱟᱨ ᱪᱷᱟᱯᱟ ᱠᱮᱫᱼᱟ ᱠᱚ᱾ ᱤᱧ ᱦᱚᱸᱛᱚ ᱮᱴᱟᱜ ᱚᱱᱚᱞᱤᱭᱟᱹ ᱞᱮᱠᱟ ᱚᱢᱤᱛᱟᱵᱷ ᱵᱚᱪᱪᱚᱱ ᱟᱡ ᱵᱟᱵᱟ ᱰᱟᱠᱛᱟᱨ ᱦᱚᱨᱤᱵᱚᱝᱥ ᱨᱟᱭ ᱵᱚᱪᱪᱚᱱᱟᱜ ᱢᱚᱫᱷᱩᱥᱟᱞᱟ ᱢᱟᱛᱠᱚᱢ ᱨᱟᱥᱟ ᱚᱞᱪᱤᱠᱤ ᱛᱤᱧ ᱚᱞ ᱠᱮᱜᱼᱟ ᱟᱨ ᱥᱟᱦᱤᱛᱛᱚ ᱮᱠᱟᱰᱮᱢᱤ ᱥᱤᱨᱯᱟᱹ ᱤᱧ ᱦᱚᱸᱛᱚᱧ ᱧᱟᱢ ᱟᱠᱟᱫᱼᱟ᱾ ᱤᱧ ᱫᱚ ᱴᱷᱟᱹᱣᱠᱟᱹ ᱫᱷᱟᱨᱟ ᱠᱟᱹᱢᱤ ᱦᱚᱲ ᱠᱟᱹᱱᱟᱹᱧ᱾ ᱡᱚᱠᱷᱚᱱ ᱯᱟᱹᱴᱷᱩᱣᱟᱹᱧ ᱛᱟᱦᱮᱸ ᱠᱟᱱᱟ, ᱯᱟᱹᱴᱷᱩᱣᱟᱹ, ᱩᱱ ᱫᱚ ᱱᱚᱣᱟᱧ ᱢᱮᱱ ᱠᱮᱫᱟ, 1905 ᱨᱮ ᱵᱟᱝᱜᱟᱞ ᱵᱮᱱᱟᱣ ᱮᱱᱟ, ᱵᱟᱝᱜᱟᱞᱤ ᱠᱚᱣᱟᱜ ᱡᱟᱱᱟᱢ ᱫᱤᱥᱚᱢ᱾ ᱵᱟᱝᱜᱟᱞᱤ ᱵᱟᱝᱞᱟ ᱛᱮᱠᱚ ᱨᱚᱲᱟ, ᱵᱟᱝᱜᱟᱞᱤ ᱫᱚ ᱵᱟᱝᱜᱟᱞᱤ᱾ ᱯᱮᱯᱟᱨ, ᱯᱚᱛᱨᱤᱠᱟ, ᱨᱮᱰᱤᱭᱳ, ᱴᱮᱞᱤᱵᱷᱤᱥᱚᱱ, KG to PG ᱡᱚᱛᱚᱣᱟᱜ ᱵᱟᱝᱞᱟ ᱛᱮ, ᱚᱞᱚᱜ ᱯᱟᱲᱦᱟᱣ ᱠᱳᱨᱴ ᱠᱟᱪᱷᱟᱨᱤ ᱵᱟᱝᱞᱟ ᱛᱮ᱾ ᱚᱱᱟᱛᱤᱧ ᱢᱮᱱ ᱞᱮᱫᱟ, ᱱᱤᱛ ᱦᱚᱧ ᱢᱮᱱ ᱮᱫᱟ, ᱱᱚᱣᱟ ᱫᱚ ᱥᱟᱱᱛᱟᱲ ᱠᱚᱣᱟᱜ ᱡᱟᱱᱟᱢ ᱫᱤᱥᱚᱢ ᱫᱚ ᱵᱟᱝ ᱠᱟᱱᱟ᱾ ᱥᱟᱱᱛᱟᱲ ᱠᱚᱣᱟᱜ ᱡᱟᱱᱟᱢ ᱛᱟᱦᱮᱸ ᱠᱟᱱᱟ ᱪᱟᱹᱭᱜᱟᱲ ᱪᱟᱢᱯᱟᱜᱟᱲ᱾ ᱥᱟᱱᱛᱟᱲ ᱠᱚᱣᱟᱜ ᱛᱟᱦᱮᱸ ᱠᱟᱱᱟ ᱫᱷᱤᱨᱤ ᱫᱷᱟᱨᱮ ᱨᱮ ᱥᱟᱹᱠᱷᱤ ᱛᱟᱦᱮᱸ ᱠᱟᱱᱟ ᱦᱤᱦᱤᱲᱤ ᱯᱤᱯᱤᱲᱤ᱾ ᱛᱮᱦᱮᱧ ᱡᱟᱦᱟᱸ ᱞᱮᱠᱟ ᱵᱤᱱᱛᱤ ᱵᱟᱠᱷᱮᱬ ᱨᱮᱵᱚ ᱢᱮᱱ ᱟᱠᱟᱫᱼᱟ, ᱢᱩᱨᱢᱩ, ᱴᱷᱟᱠᱩᱨ, ᱥᱚᱨᱮᱱ, ᱥᱤᱯᱟᱹᱦᱤ, ᱵᱟᱥᱠᱮ, ᱵᱮᱯᱟᱨᱤ, ᱴᱩᱰᱩ, ᱢᱟᱹᱫᱟᱹᱲᱤᱭᱟᱹ, ᱵᱮᱥᱨᱟ, ᱱᱟᱪᱚᱱᱤᱭᱟᱹ, ᱢᱟᱨᱰᱤ, ᱠᱤᱥᱟᱹᱬ, ᱠᱤᱥᱠᱩ, ᱨᱟᱯᱟᱡᱽ, ᱱᱚᱣᱟ ᱫᱚ ᱤᱧ ᱫᱚ ᱵᱟᱹᱧ ᱨᱚᱲ ᱮᱫᱟ, ᱟᱢ ᱫᱚ ᱵᱟᱢ ᱨᱚᱲ ᱮᱫᱟ᱾ ᱱᱚᱣᱟ ᱫᱚ ᱦᱟᱲᱟᱢ ᱠᱚ, ᱦᱟᱯᱲᱟᱢ ᱠᱚ, ᱟᱹᱜᱤᱞ ᱠᱚ ᱨᱚᱲ ᱦᱚᱴᱚ ᱟᱠᱟᱫ ᱠᱚ, ᱵᱤᱱᱛᱤ ᱟᱠᱟᱫ ᱠᱚ, ᱵᱟᱠᱷᱮᱬ ᱟᱠᱟᱫ᱾ ᱛᱮᱦᱮᱧ ᱡᱮ ᱱᱚᱣᱟ ᱢᱤᱴᱤᱝ ᱴᱟᱺᱰᱤ ᱨᱮ ᱱᱩᱱᱟᱹᱜ ᱯᱩᱨᱩᱫᱷᱩᱞ, ᱵᱟᱵᱟ ᱛᱤᱞᱠᱟᱹ ᱢᱟᱹᱡᱷᱤ ᱠᱷᱚᱱ ᱮᱦᱚᱵ ᱠᱟᱛᱮ ᱥᱤᱫᱩ ᱠᱟᱹᱱᱦᱩ, ᱪᱟᱸᱫᱽ ᱵᱷᱳᱭᱨᱚᱵ, ᱯᱷᱩᱞᱳ ᱡᱷᱟᱱᱳ ᱟᱨ ᱵᱟᱵᱟ ᱛᱤᱞᱠᱟᱹ ᱢᱟᱹᱡᱷᱤ ᱮᱦᱚᱵ ᱠᱟᱛᱮ ᱱᱚᱰᱮ ᱡᱟᱦᱟᱸᱭ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱠᱷᱚᱱ ᱥᱟᱹᱫᱷᱩ ᱨᱟᱢᱪᱟᱸᱫᱽ ᱢᱩᱨᱢᱩ, ᱩᱱᱠᱩᱣᱟᱜ ᱪᱤᱛᱟᱹᱨ ᱵᱚᱱ ᱧᱮᱞ ᱠᱮᱜᱼᱟ᱾ ᱱᱚᱜᱼᱚᱭ ᱱᱚᱰᱮ ᱡᱮᱢᱚᱱ ᱧᱮᱞ ᱠᱮᱫᱟ, ᱥᱟᱹᱨᱤ ᱥᱟᱨᱡᱚᱢ ᱞᱮᱵᱮᱫ, ᱛᱤᱨᱤᱞ ᱯᱮᱴᱮᱨ ᱵᱟᱲᱮ, ᱦᱮᱸ ᱥᱮ ᱮᱲᱮ ᱟᱛᱱᱟᱜ, ᱱᱚᱣᱟ ᱠᱚ ᱟᱵᱚᱣᱟᱜ ᱥᱮᱫᱟᱭ ᱨᱮᱭᱟᱜ ᱵᱚᱸᱜᱟ ᱵᱩᱨᱩ ᱨᱮᱭᱟᱜ ᱥᱟᱹᱠᱭᱟᱹᱛ ᱠᱟᱱ ᱛᱟᱵᱚᱱᱟ᱾ ᱛᱮᱦᱮᱧ ᱢᱟᱞᱟ ᱟᱨᱟᱣ ᱵᱟᱝ ᱠᱟᱛᱮ ᱟᱜ ᱟᱹᱯᱟᱹᱲᱤ ᱵᱚᱱ ᱮᱢ ᱠᱮᱫᱟ, ᱱᱚᱣᱟ ᱛᱮᱜᱮ ᱛᱚ ᱱᱟᱹᱨ ᱵᱚᱱ ᱜᱮᱫᱟ᱾ ᱥᱟᱨ ᱛᱮᱜᱮ ᱛᱚ ᱥᱟᱹᱨᱤ, ᱟᱨ ᱥᱟᱹᱨᱤ ᱛᱮᱜᱮ ᱛᱚ ᱥᱟᱹᱨᱤ ᱫᱷᱚᱨᱚᱢ᱾ ᱥᱟᱨ ᱛᱮᱜᱮ ᱥᱟᱹᱨᱤ, ᱟᱨ ᱥᱟᱨᱡᱚᱢ ᱛᱮᱜᱮ ᱥᱟᱹᱨᱤ᱾ ᱥᱟᱨᱡᱚᱢ ᱛᱮᱜᱮ ᱥᱟᱹᱨᱤ, ᱥᱟᱨ ᱛᱮᱜᱮ ᱥᱟᱹᱨᱤ᱾ ᱚᱱᱟᱛᱮ ᱚᱞ ᱜᱩᱨᱩ, ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱫᱚᱭ ᱞᱟᱹᱭ ᱠᱮᱜᱼᱟ, ᱥᱟᱨ ᱛᱮ ᱥᱟᱹᱨᱤ, ᱥᱟᱨᱡᱚᱢ ᱛᱮ ᱥᱟᱹᱨᱤ, ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ᱾ ᱱᱚᱜᱼᱚᱭ ᱛᱚ ᱥᱟᱹᱨᱤ ᱫᱷᱚᱨᱚᱢ᱾ ᱫᱷᱚᱨᱚᱢ ᱫᱚ ᱪᱮᱫ? The religion means the truth, and truth is the way to God. Religion means the truth. ᱫᱷᱚᱨᱚᱢ ᱫᱚ ᱪᱮᱫ ᱠᱟᱱᱟ? ᱥᱟᱹᱨᱤ᱾ ধর্ম क्या है? সচ্চাই। ধর্ম কি পরিভাষিত করে? ধর্ম একটা সততা বলে। ধর্ম হচ্ছে সততা, আর সততা মানে হচ্ছে সাঁওতালিতে ᱥᱟᱹᱨᱤ᱾ ᱛᱚ ᱴᱨᱩᱛᱷ ᱢᱟᱱᱮ ᱥᱚᱛᱚᱛᱟ, ᱥᱚᱛᱚᱛᱟ ᱢᱟᱱᱮ ᱥᱟᱹᱨᱤ᱾ That means the appropriate word, the tribal religion, Santal religion means the ᱥᱟᱹᱨᱤ ᱫᱷᱚᱨᱚᱢ᱾ कोई काट नहीं सकता, कोई काट ᱯᱟᱴᱱᱟ᱾ ᱛᱚ ᱚᱱᱟᱧ ᱢᱮᱱ ᱠᱮᱭᱟ, ᱚᱠᱟ ᱦᱤᱞᱳᱜ ᱜᱮ ᱠᱳᱞᱠᱟᱛᱟ ᱨᱮ, ᱚᱠᱟ ᱦᱤᱞᱳᱜ ᱜᱮ ᱠᱳᱞᱠᱟᱛᱟ ᱨᱮ ᱚᱠᱟ ᱞᱮᱠᱟᱱᱟᱜ, ᱚᱠᱟ ᱦᱤᱞᱳᱜ ᱜᱮ ᱫᱤᱞᱞᱤ ᱨᱮᱵᱚ ᱫᱩᱞ ᱫᱩᱞᱟᱹᱣᱟ, ᱮᱱ ᱦᱤᱞᱳᱜ ᱱᱚᱨᱮᱱᱫᱨᱚ ᱢᱳᱫᱤ ᱥᱚᱨᱠᱟᱨ ᱵᱷᱟᱨᱚᱛ ᱨᱤᱱᱤᱡ ᱨᱟᱥᱴᱨᱚᱯᱚᱛᱤ ᱟᱫᱤᱥᱟᱭ ᱡᱮ 1855 ᱞᱮᱠᱟ 30 ᱡᱩᱱ ᱨᱮ ᱥᱤᱫᱩ ᱠᱟᱹᱱᱦᱩ, ᱪᱟᱸᱫᱽ ᱵᱷᱳᱭᱨᱚᱵ, ᱯᱷᱩᱞᱳ ᱡᱷᱟᱱᱚ ᱛᱮᱠᱚ ᱠᱚ ᱵᱷᱚᱜᱽᱱᱟᱰᱤ ᱠᱚ ᱦᱩᱞ ᱞᱮᱫᱟ, ᱥᱟᱱᱛᱟᱲ ᱟᱨᱚ ᱠᱚ ᱦᱩᱞ ᱞᱮᱫᱟ᱾ ᱟᱞᱚᱢ ᱵᱷᱟᱹᱵᱤᱛ ᱠᱚᱣᱟ ᱥᱟᱱᱛᱟᱲ ᱫᱚ ᱧᱩ ᱵᱩᱞ, ᱟᱞᱚᱢ ᱵᱷᱟᱹᱵᱤᱛ ᱠᱚᱣᱟ ᱥᱟᱱᱛᱟᱲ ᱫᱚ ᱧᱩ ᱵᱩᱞ᱾ ᱥᱟᱱᱛᱟᱲ ᱢᱟᱱᱮ ᱜᱮ ᱥᱟᱱᱛᱟᱲ ᱦᱩᱞ᱾ ᱱᱚᱣᱟ ᱨᱤᱠᱟᱹᱭ ᱢᱮ, ᱟᱨ ᱛᱚᱵᱮᱢ ᱴᱷᱤᱠᱟᱹᱭᱟ ᱡᱮ ᱥᱟᱱᱛᱟᱲ ᱨᱮᱭᱟᱜ ᱱᱟᱜᱟᱢ ᱪᱮᱫ ᱛᱟᱦᱮᱸ ᱠᱟᱱᱟ᱾ ᱛᱚᱵᱮ ᱱᱚᱣᱟ ᱠᱟᱛᱷᱟᱧ ᱢᱮᱛᱟ ᱯᱮᱭᱟ, ᱱᱚᱣᱟ ᱵᱟᱝᱜᱟᱞ ᱡᱩᱫᱤ ᱤᱧ ᱵᱟᱹᱧ ᱩᱯᱮᱞ ᱠᱚᱣᱟ, ᱥᱴᱩᱰᱮᱱᱴ ᱞᱤᱰᱟᱨ ᱵᱟᱹᱧ ᱟᱹᱭᱩᱨ ᱠᱮᱠᱚᱣᱟ, ᱚᱞ ᱡᱷᱟᱲᱠᱷᱚᱸᱰ ᱥᱴᱩᱰᱮᱱᱴᱥ ᱤᱭᱩᱱᱤᱭᱚᱱ ᱞᱮᱠᱟ, ᱟᱨ ᱤᱧ ᱡᱩᱫᱤ ᱚᱱᱠᱟ ᱵᱟᱹᱧ ᱦᱩᱞ ᱠᱮᱭᱟ, ᱚᱞ ᱟᱥᱟᱢ ᱥᱴᱩᱰᱮᱱᱴ ᱤᱭᱩᱱᱤᱭᱚᱱ ᱟᱥᱟᱢᱤᱧ ᱪᱟᱞᱟᱣ ᱞᱮᱱᱟ ᱯᱨᱚᱯᱷᱩᱞᱞᱚ ᱢᱟᱦᱟᱱᱛᱚ ᱴᱷᱮᱱ, ᱟᱨ ᱜᱚᱨᱠᱷᱟᱞᱮᱱᱰ ᱤᱧ ᱪᱟᱞᱟᱣ ᱞᱮᱱᱟ ᱫᱟᱨᱡᱤᱞᱤᱝ, ᱱᱩᱭ ᱥᱩᱵᱷᱟᱥ ᱜᱷᱤᱥᱤᱝ ᱴᱷᱮᱱ᱾ ᱢᱮᱛᱟᱫᱤᱧ, "ᱦᱮᱸ ᱥᱩᱵᱷᱟᱥ ᱜᱷᱤᱥᱤᱝ, ᱟᱢ ᱫᱚ ᱪᱮᱫ ᱞᱮᱠᱟᱨᱮ ᱜᱚᱨᱠᱷᱟᱞᱮᱱᱰ ᱮᱢ ᱧᱟᱢ ᱠᱮᱜᱼᱟ? ᱮ ᱥᱩᱵᱷᱟᱥ ᱜᱷᱤᱥᱤᱝ, ᱟᱢ ᱫᱚ ᱪᱮᱫ ᱞᱮᱠᱟᱨᱮ ᱱᱮᱯᱟᱞᱤ ᱵᱷᱟᱥᱟ ᱱᱚᱣᱟ ᱫᱟᱨᱡᱤᱞᱤᱝ ᱨᱮᱢ ᱞᱟᱹᱜᱩ ᱦᱚᱪᱚ ᱠᱮᱜᱼᱟ? ᱮ ᱥᱩᱵᱷᱟᱥ ᱜᱷᱤᱥᱤᱝ, ᱟᱯᱮ ᱫᱚ ᱱᱮᱯᱟᱞ ᱨᱤᱱ Gorkha peoples are not inhabitant of India, they are migrated from Nepal. ᱟᱯᱮ ᱫᱚ ᱱᱮᱯᱟᱞ ᱠᱷᱚᱱ ᱯᱮ ᱦᱮᱡ ᱟᱠᱟᱱᱟ᱾ ᱮᱱᱦᱚᱸ ᱫᱟᱨᱡᱤᱞᱤᱝ ᱨᱮ ᱟᱯᱮ ᱱᱚᱣᱟ ᱫᱟᱨᱡᱤᱞᱤᱝ ᱱᱚᱰᱮ ᱫᱚ ᱜᱚᱨᱠᱷᱟᱞᱮᱱᱰ ᱯᱮ ᱵᱮᱱᱟᱣ ᱠᱮᱜᱼᱟ ᱟᱨ ᱱᱚᱰᱮ ᱫᱚ ᱟᱯᱮ ᱱᱮᱯᱟᱞᱤ ᱵᱷᱟᱥᱟ ᱯᱮ ᱞᱟᱹᱜᱩ ᱠᱮᱜᱼᱟ᱾" ᱩᱱᱤ ᱞᱟᱹᱭ ᱠᱮᱫ ᱞᱟᱹᱲᱦᱟᱹᱭ ᱠᱟᱛᱮ ᱛᱮᱦᱮᱧ ᱤᱧ ᱜᱟᱛᱮᱧ ᱵᱮᱱᱟᱣ ᱞᱮᱫᱮ, ᱴᱨᱮᱱᱤᱝ ᱠᱟᱛᱮᱧ ᱦᱮᱡ ᱞᱮᱱᱟ᱾ 1986 ᱟᱨ 88 ᱵᱟᱨ ᱫᱷᱟᱣ ᱧᱟᱯᱟᱢ ᱞᱮᱱᱟ ᱥᱩᱵᱷᱟᱥ ᱜᱷᱤᱥᱤᱝ ᱴᱷᱮᱱ, ᱜᱚᱨᱠᱷᱟᱞᱮᱱᱰ ᱤᱧ ᱪᱟᱞᱟᱣ ᱞᱮᱱᱟ ᱟᱨ ᱴᱨᱮᱱᱤᱝ ᱠᱟᱛᱮᱧ ᱦᱮᱡ ᱞᱮᱱᱟ᱾ ᱟᱨ ᱨᱟᱡᱤᱵ ᱜᱟᱱᱫᱷᱤ ᱱᱳᱴᱤᱥ ᱞᱮ ᱮᱢᱟᱫᱮ ᱛᱟᱦᱮᱱᱟ कि अगर 1988 तक झारखंड अलग बनने लगा तो गोरखालैंड का स्थिति बना देंगे, कोयला लोहा बंद और सिद्धू कान्हू बिरसा मुंडा की तरह ᱟᱜ ᱞᱟᱹᱲᱦᱟᱹᱭᱟ᱾ ᱱᱚᱣᱟ ᱫᱚ ᱫᱤᱞᱞᱤ ᱨᱮ ᱪᱟᱞᱟᱣ ᱠᱟᱛᱮ ᱯᱨᱮᱥ ᱠᱚᱱᱯᱷᱟᱨᱮᱱᱥ ᱠᱟᱛᱮ ᱤᱧ ᱫᱚ ᱫᱤᱞᱞᱤᱧ ᱠᱟᱞᱠᱟᱞᱟᱣ ᱞᱮᱫ ᱛᱟᱦᱮᱸ ᱠᱟᱱᱟ᱾ ᱩᱱᱤ ᱜᱮᱛᱚ ᱥᱩᱨᱡᱚ ᱥᱤᱝ ᱥᱮ᱾ ᱞᱟᱹᱲᱦᱟᱹᱭ ᱞᱮᱱᱟ 72 ᱜᱷᱚᱱᱴᱟ᱾ ᱟᱨ 72 ᱜᱷᱚᱱᱴᱟ ᱯᱚᱨᱮ ᱛᱮ ᱤᱧ ᱫᱟᱹᱵᱤ ᱞᱮᱫᱟ ᱡᱮ ᱜᱨᱮᱴᱟᱨ ᱡᱷᱟᱲᱠᱷᱚᱸᱰ, ᱡᱟᱦᱟᱸ ᱨᱮ ᱱᱚᱨᱮᱱ ᱦᱟᱸᱥᱫᱟ ᱡᱷᱟᱲᱠᱷᱚᱸᱰ ᱠᱟᱛᱷᱟᱭ ᱢᱮᱱ ᱞᱮᱫᱟ, ᱱᱚᱣᱟ ᱫᱚ ᱨᱟᱡᱽᱱᱤᱛᱤ ᱟᱞᱚᱯᱮ ᱵᱷᱟᱹᱵᱤ᱾ ᱨᱟᱡᱽᱟᱹᱨᱤ ᱥᱟᱶᱜᱮ ᱡᱩᱲᱟᱹᱣ ᱟᱠᱟᱱᱟ ᱥᱟᱶᱛᱟ ᱟᱹᱨᱤ, ᱟᱨ ᱨᱟᱡᱽᱟᱹᱨᱤ ᱨᱮᱜᱮ ᱡᱩᱲᱟᱹᱣ ᱟᱠᱟᱱᱟ ᱵᱷᱟᱨᱚᱛ ᱨᱮᱭᱟᱜ ᱥᱚᱝᱵᱤᱫᱷᱟᱱ, ᱟᱨ ᱨᱟᱡᱽᱟᱹᱨᱤ ᱨᱮᱜᱮ ᱢᱮᱱᱟᱜᱼᱟ ᱫᱷᱚᱨᱚᱢ ᱠᱳᱰ, ᱨᱟᱡᱽᱟᱹᱨᱤ ᱨᱮᱜᱮ ᱢᱮᱱᱟᱜᱼᱟ ᱵᱷᱟᱥᱟ, ᱦᱟᱥᱟ, ᱯᱮᱥᱟ᱾ ᱱᱚᱣᱟ ᱫᱚ ᱨᱟᱡᱽᱱᱤᱛᱤ ᱫᱚ ᱟᱞᱚᱯᱮ ᱢᱚᱱᱮᱭᱟ, ᱤᱧ ᱫᱚ ᱨᱟᱡᱽᱱᱤᱛᱤ ᱞᱟᱹᱜᱤᱫ ᱫᱚ ᱵᱟᱹᱧ ᱦᱮᱡ ᱟᱠᱟᱱᱟ᱾ ᱛᱚᱵᱮ ᱱᱚᱣᱟᱧ ᱢᱮᱢᱮᱱ ᱠᱟᱱᱟ, ᱱᱚᱣᱟ ᱜᱮ ᱵᱟᱝᱜᱟᱞ, ᱱᱚᱣᱟ ᱜᱮ ᱵᱟᱝᱜᱟᱞ, ᱡᱟᱦᱟᱸ ᱨᱮ ᱯᱷᱤᱯᱛᱷ ᱥᱤᱰᱩᱞ ᱵᱟᱹᱱᱩᱜᱼᱟ᱾ ᱪᱮᱫ ᱞᱮᱠᱟᱨᱮ ᱢᱟᱹᱡᱷᱤ ᱢᱟᱯᱟᱡᱷᱤ ᱫᱚ ᱯᱮᱥᱟ ᱠᱟᱹᱱᱩᱱ ᱞᱟᱹᱜᱩᱜᱼᱟ? ᱡᱟᱦᱟᱸ ᱨᱮ ᱯᱚᱥᱪᱤᱢ ᱵᱟᱝᱜᱟᱞ ᱨᱮ এখানে পঞ্চম অনুসূচি নয়, এখানে সংবিধানে যেটা প্রাবধান করা আছে, ওখানে পশ্চিমবঙ্গতে না সিক্সথ শিডিউল না ফিফথ শিডিউল। ᱠᱳᱱᱳ ᱥᱤᱰᱩᱞ ᱱᱮᱭ ᱟᱥᱟᱢᱮ᱾ ᱚᱱᱟᱛᱤᱧ ᱢᱮᱱ ᱞᱮᱫᱟ, ᱟᱥᱟᱢ ᱨᱮᱫᱚ ᱵᱚᱱ ᱜᱚᱡ ᱦᱚᱪᱚᱜ ᱠᱟᱱᱟ᱾ 200 ᱵᱚᱪᱷᱚᱨ ᱢᱟᱲᱟᱝ ᱨᱮ ᱟᱥᱟᱢ ᱠᱚ ᱪᱟᱞᱟᱣ ᱞᱮᱱᱟ ᱪᱟᱭ ᱵᱟᱜᱟᱱ, ᱢᱮᱱᱠᱷᱟᱱ ᱟᱥᱟᱢ ᱨᱮ ᱛᱮᱦᱮᱧ 200 ᱵᱚᱪᱷᱚᱨ ᱯᱚᱨᱮ ᱨᱮᱦᱚᱸ ᱥᱟᱱᱛᱟᱲ, ᱞᱟᱲᱠᱟ, ᱢᱟᱦᱞᱮ, ᱢᱩᱰᱟᱹ, ᱱᱚᱰᱮ ᱫᱚ ᱟᱹᱫᱤᱵᱟᱹᱥᱤ ᱥᱤᱰᱩᱞ ᱴᱨᱟᱭᱤᱵ, ᱵᱟᱴ ᱟᱥᱟᱢ ᱨᱮ ᱪᱟᱭ ᱵᱟᱜᱟᱱ ᱨᱮ ᱱᱚᱰᱮ ᱫᱚ ᱥᱤᱰᱩᱞ ᱴᱨᱟᱭᱤᱵ ᱫᱚ ᱵᱟᱝ ᱠᱟᱱᱟ᱾ ᱱᱮᱯᱟᱞ ᱨᱮ ᱚᱸᱰᱮ ᱢᱤᱫᱴᱟᱝ ᱦᱮᱢᱵᱨᱚᱢ, ᱛᱩᱞᱥᱟᱹ ᱦᱮᱢᱵᱨᱚᱢ, 26 ᱵᱚᱪᱷᱚᱨ ᱠᱚ ᱡᱤᱦᱚᱞ ᱠᱮᱫᱮᱭᱟ᱾ ᱱᱮᱯᱟᱞ ᱨᱮ ᱥᱟᱱᱛᱟᱲᱟᱜ ᱮ ᱞᱟᱹᱲᱦᱟᱹᱭ ᱞᱮᱱᱟ, 26 ᱵᱚᱪᱷᱚᱨ ᱡᱤᱦᱚᱞ ᱨᱮ ᱛᱟᱦᱮᱸ ᱠᱟᱱᱟᱭ᱾ ᱥᱤᱠᱲᱤ ᱞᱮᱫᱮᱭᱟ ᱠᱚ, ᱛᱤ ᱛᱚᱯᱟᱜ ᱮᱱᱟ, ᱡᱟᱸᱜᱟ ᱱᱚᱰᱮ ᱜᱟᱹᱲᱤᱡ ᱮᱱᱟ, ᱵᱟᱱᱟᱨ ᱡᱤᱦᱚᱞ ᱨᱮ ᱜᱚᱡ ᱮᱱᱟᱭ᱾ ᱢᱮᱱᱠᱷᱟᱱ ᱱᱮᱯᱟᱞ ᱥᱚᱨᱠᱟᱨ ᱫᱚ ᱥᱟᱱᱛᱟᱲ ᱠᱚᱫᱚ ᱱᱮᱯᱟᱞ ᱫᱤᱥᱚᱢ ᱨᱮ ᱟᱹᱫᱤᱵᱟᱹᱥᱤ ᱫᱚᱨᱡᱟ ᱮᱢᱟᱫ ᱠᱚᱣᱟ᱾ ᱱᱚᱣᱟ ᱫᱚ ᱞᱟᱹᱲᱦᱟᱹᱭ ᱨᱮᱭᱟᱜ ᱱᱚᱢᱩᱱᱟ ᱠᱟᱱ ᱛᱟᱵᱚᱱᱟ᱾ ᱱᱚᱣᱟ ᱫᱚ ᱞᱟᱹᱲᱦᱟᱹᱭ, ᱱᱚᱣᱟ ᱫᱚ ᱥᱤᱫᱩ ᱠᱟᱹᱱᱦᱩ ᱦᱩᱞ᱾ 26 ᱵᱚᱪᱷᱚᱨ ᱡᱤᱦᱚᱞ ᱨᱮ ᱛᱟᱦᱮᱸ ᱠᱟᱱᱟᱭ ᱟᱨ ᱱᱮᱯᱟᱞ ᱨᱮ ᱥᱟᱱᱛᱟᱲ ᱠᱚ ᱦᱩᱞ ᱠᱮᱫᱟ᱾ ᱟᱨ ᱪᱟᱞᱟᱣ ᱞᱮᱱᱟᱹᱧ ᱱᱮᱯᱟᱞ, ᱟᱨ ᱧᱮᱞ ᱠᱮᱫ ᱠᱚᱣᱟ ᱥᱟᱱᱛᱟᱲ, ᱩᱱᱠᱩ ᱫᱚ ᱜᱚᱵᱚᱞ ᱨᱮᱫᱚ ᱵᱟᱹᱱᱩᱜ ᱠᱚᱣᱟ, ᱯᱷᱩᱨᱜᱟᱹᱞ ᱨᱮ ᱢᱮᱱᱟᱜ ᱠᱚᱣᱟ᱾ ᱢᱮᱱᱠᱷᱟᱱ ᱟᱥᱟᱢ ᱨᱮ ᱪᱟᱭ ᱵᱟᱜᱟᱱ ᱨᱮᱠᱚ ᱠᱟᱹᱢᱤ ᱠᱟᱱᱟ᱾ ᱛᱮᱦᱮᱧ ᱥᱟᱱᱛᱟᱲ, ᱞᱟᱲᱠᱟ, ᱢᱟᱦᱞᱮ, ᱢᱩᱰᱟᱹ ᱫᱚ ᱟᱹᱫᱤᱵᱟᱹᱥᱤ ᱫᱚᱠᱚ ᱵᱟᱝ ᱠᱟᱱᱟ᱾ ᱢᱤᱫᱴᱟᱝ ᱜᱮ ᱵᱷᱟᱨᱚᱛ ᱨᱮᱭᱟᱜ ᱥᱚᱝᱵᱤᱫᱷᱟᱱ, ᱢᱤᱫᱴᱟᱝ ᱜᱮ ᱵᱷᱟᱨᱚᱛ, ᱢᱤᱫᱴᱟᱝ ᱠᱟᱱᱴᱨᱤ, ᱢᱤᱫᱴᱟᱝ ᱫᱤᱥᱚᱢ᱾ ᱢᱮᱱᱠᱷᱟᱱ ᱱᱚᱣᱟ ᱫᱤᱥᱚᱢ ᱨᱮ ᱛᱮᱦᱮᱧ ᱱᱚᱰᱮ ᱫᱚ ᱟᱹᱫᱤᱵᱟᱹᱥᱤ ᱥᱟᱱᱛᱟᱲ, ᱟᱥᱟᱢ ᱨᱮᱫᱚ ᱟᱹᱫᱤᱵᱟᱹᱥᱤ ᱥᱟᱱᱛᱟᱲ ᱫᱚ ᱵᱟᱝᱟ᱾ ᱛᱮᱦᱮᱧ ᱩᱲᱤᱥᱥᱟ ᱨᱮᱫᱚ ᱯᱷᱤᱯᱛᱷ ᱥᱤᱰᱩᱞ, ᱡᱷᱟᱲᱠᱷᱚᱸᱰ ᱨᱮᱫᱚ ᱯᱷᱤᱯᱛᱷ ᱥᱤᱰᱩᱞ, ᱱᱟᱜᱟᱞᱮᱱᱰ ᱨᱮᱫᱚ ᱥᱤᱠᱥᱛᱷ ᱥᱤᱰᱩᱞ᱾ ᱢᱮᱱᱠᱷᱟᱱ ᱱᱩᱭ ᱥᱚᱨᱠᱟᱨ ᱫᱚ ᱚᱠᱚᱭ ᱠᱩᱞᱤᱭᱮᱭᱟᱭ ᱡᱮ ᱵᱟᱝᱜᱟᱞ ᱨᱮᱫᱚ ᱯᱷᱤᱯᱛᱷ ᱥᱤᱰᱩᱞ ᱪᱮᱫᱟᱜ ᱵᱟᱹᱱᱩᱜᱼᱟ? ᱟᱨ ᱡᱚᱛᱚᱠᱷᱚᱱ ᱯᱚᱨᱡᱚᱱᱛᱚ ᱵᱟᱝᱜᱟᱞ ᱨᱮ ᱯᱷᱤᱯᱛᱷ ᱥᱤᱰᱩᱞ ᱵᱟᱝ ᱦᱩᱭᱩᱜᱼᱟ ᱰᱤᱢᱟᱨᱠᱮᱥᱚᱱ, ᱩᱱ ᱫᱷᱟᱹᱵᱤᱡ ᱫᱚ the Panchayat Extension to the Scheduled Area, panchayat ᱯᱮᱥᱟ ᱠᱟᱹᱱᱩᱱ 1996 ᱫᱚ ᱵᱟᱝ ᱞᱟᱹᱜᱩ᱾ ᱟᱨ ᱛᱚᱛᱚᱠᱷᱚᱱ ᱯᱚᱨᱡᱚᱱᱛᱚ ᱴᱨᱟᱭᱵᱮᱞ ᱟᱜ ᱱᱚᱰᱮ ᱰᱮᱵᱷᱞᱚᱯᱢᱮᱱᱴ ᱵᱟᱝ ᱦᱩᱭᱩᱜᱼᱟ᱾ ᱱᱚᱣᱟ ᱫᱚ ᱚᱠᱚᱭ ᱞᱟᱹᱲᱦᱟᱹᱭᱟ? ᱛᱮᱦᱮᱧ ᱮᱢᱮᱞᱮ ᱪᱮᱫᱟᱜ ᱵᱟᱠᱚ ᱨᱚᱲᱮᱫᱼᱟ? ᱤᱧ ᱡᱚᱛᱚᱧ ᱱᱳᱴᱤᱥ ᱟᱠᱚ ᱞᱟᱹᱜᱤᱫ ᱯᱟᱨᱞᱟᱢᱮᱱᱴ ᱨᱮ 47 ᱟᱹᱫᱤᱵᱟᱹᱥᱤ ᱮᱢᱯᱤ ᱢᱮᱱᱟᱜ ᱠᱚᱣᱟ, 550 ᱮᱢᱯᱤ ᱠᱚ ᱡᱤᱛᱟᱹᱣᱮᱫ ᱠᱚᱣᱟ ᱯᱩᱨᱟᱹ ᱵᱷᱟᱨᱚᱛ ᱫᱤᱥᱚᱢ ᱨᱮ᱾ ᱢᱮᱱᱠᱷᱟᱱ ᱯᱨᱚᱛᱮᱠᱴᱟ ᱥᱴᱮᱴ ᱠᱷᱚᱱᱟᱜ ᱟᱹᱫᱤᱵᱟᱹᱥᱤ ᱞᱤᱰᱟᱨ ᱡᱤᱛᱟᱹᱣ ᱠᱟᱛᱮ ᱠᱚ ᱪᱟᱞᱟᱜ ᱠᱟᱱᱟ᱾ ᱢᱮᱱᱠᱷᱟᱱ ᱩᱱᱠᱩ ᱱᱚᱰᱮ ᱵᱚ ᱫᱚᱨᱵᱟᱨᱮᱜᱼᱟ, ᱟᱵᱚ ᱱᱚᱰᱮ ᱵᱚ ᱢᱤᱪᱷᱤᱞᱮᱜᱼᱟ, ᱠᱳᱞᱠᱟᱛᱟ ᱨᱮᱵᱚ ᱡᱩᱞᱩᱥ ᱮᱫᱟ, ᱫᱤᱞᱞᱤ ᱨᱮᱵᱚ ᱫᱚᱨᱵᱟᱨᱮᱜᱼᱟ, ᱢᱮᱱᱠᱷᱟᱱ ᱟᱵᱚᱨᱤᱱ ᱮᱢᱮᱞᱮ, ᱮᱢᱯᱤ ᱵᱤᱫᱷᱟᱱ ᱥᱚᱵᱷᱟ, ᱮᱥᱮᱢᱵᱞᱤ ᱨᱮ, ᱯᱟᱨᱞᱟᱢᱮᱱᱴ ᱨᱮ ᱪᱮᱫᱟᱜ ᱵᱟᱠᱚ ᱨᱚᱲᱟ? ᱨᱤᱡᱟᱨᱵᱷ ᱥᱤᱴ ᱨᱮᱫᱚ ᱡᱟᱹᱛᱤ ᱨᱮᱭᱟᱜ ᱠᱟᱛᱷᱟ ᱨᱚᱲ ᱯᱮ᱾ ᱨᱤᱡᱟᱨᱵᱷ ᱥᱤᱴ ᱨᱮᱱ ᱮᱢᱮᱞᱮ, ᱮᱢᱯᱤ ᱯᱟᱨᱴᱤ ᱨᱮᱭᱟᱜ ᱠᱚ ᱨᱚᱲᱮᱜᱼᱟ᱾ ᱵᱟᱝᱜᱟᱞ ᱨᱮᱫᱚ ᱱᱚᱰᱮ ᱫᱚ ᱴᱤᱮᱢᱥᱤ ᱟᱠᱟᱱᱟ᱾ ᱟᱨ ᱩᱲᱤᱥᱥᱟ ᱨᱮᱱ ᱟᱹᱫᱤᱵᱟᱹᱥᱤ ᱮᱢᱮᱞᱮ, ᱮᱢᱯᱤ ᱫᱚ ᱱᱚᱵᱤᱱ ᱯᱚᱴᱱᱟᱭᱮᱠ ᱟᱠᱟᱱᱟᱭ᱾ ᱟᱨ ᱵᱤᱦᱟᱨ ᱨᱮᱱ ᱫᱚ ᱦᱟᱱᱤ ᱞᱟᱞᱩ ᱡᱟᱫᱚᱵ ᱟᱠᱟᱱᱟᱭ᱾ ᱟᱨ ᱟᱥᱟᱢ ᱨᱮᱫᱚ ᱟᱥᱟᱢ ᱟᱠᱟᱱᱟᱭ᱾ ᱱᱚᱣᱟ ᱫᱩᱨᱫᱚᱥᱟ ᱢᱮᱱᱟᱜᱼᱟ᱾ ᱱᱩᱠᱩ ᱥᱟᱵ ᱫᱩᱲᱩᱵ ᱠᱚᱯᱮ᱾ ᱟᱹᱛᱩ ᱨᱮ ᱵᱮᱵᱟᱹᱲᱤᱡᱮᱜᱼᱟᱭ, ᱰᱟᱸᱰᱚᱢᱮ ᱠᱟᱱᱟ ᱠᱚ, ᱡᱩᱨᱤᱢᱟᱱᱟᱭ ᱠᱟᱱᱟ ᱠᱚ, ᱮᱠᱟ ᱜᱷᱩᱨᱤᱭᱟᱭ ᱠᱟᱱᱟ ᱠᱚ, ᱱᱤᱢ ᱫᱷᱟᱨᱟ ᱵᱚ ᱵᱤᱞᱟᱭ ᱠᱟᱱᱟ᱾ ᱟᱵᱚ ᱵᱚ ᱵᱷᱳᱴ ᱛᱮᱵᱚ ᱫᱟᱲᱮ ᱟᱠᱟᱫᱮᱭᱟ ᱨᱤᱡᱟᱨᱵᱷ ᱥᱤᱴ ᱨᱮᱱ ᱮᱢᱮᱞᱮ, ᱮᱢᱯᱤ᱾ ᱱᱩᱭ ᱫᱚ ᱛᱤᱱᱟᱹᱜ ᱵᱚ ᱰᱟᱸᱰᱚᱢ ᱠᱮᱫᱮᱭᱟ, ᱱᱩᱭ ᱫᱚ ᱛᱤᱱᱟᱹᱜ ᱱᱤᱢ ᱫᱷᱟᱨᱟ ᱵᱚ ᱵᱤᱞᱟᱭ ᱠᱟᱱᱟ᱾ ᱟᱹᱞᱤᱧ ᱡᱚᱛᱚ ᱱᱩᱠᱩ ᱞᱤᱧ ᱱᱳᱴᱤᱥ ᱟᱠᱚ ᱠᱟᱱᱟ᱾ ᱡᱚᱛᱚ ᱠᱷᱚᱱ ᱯᱚᱨᱡᱚᱱᱛᱚ ᱟᱵᱚ ᱫᱚ ᱪᱮᱫ ᱦᱚᱲ ᱞᱟᱹᱜᱤᱫ ᱵᱚ ᱡᱟᱱᱟᱢ ᱟᱠᱟᱱᱟ? ᱥᱚᱵ ᱥᱚᱢᱚᱭ ᱡᱩᱞᱩᱥ ᱜᱮ᱾ ᱟᱡᱟᱫᱤ ᱵᱷᱟᱨᱚᱛ ᱫᱤᱥᱚᱢ ᱯᱷᱩᱨᱜᱟᱹᱞ ᱮᱱᱟ, 75 ᱵᱚᱪᱷᱚᱨ ᱦᱩᱭᱮᱱᱟ, ᱢᱮᱱᱠᱷᱟᱱ ᱡᱚᱛᱚ ᱡᱟᱹᱛᱤ ᱱᱚᱰᱮ ᱢᱮᱱᱟᱜᱼᱟ, 24ᱴᱤ ᱟᱹᱫᱤᱵᱟᱹᱥᱤ ᱵᱷᱟᱥᱟ ᱮᱭᱤᱴ ᱥᱤᱰᱩᱞ ᱨᱮ ᱞᱟᱹᱜᱩ ᱟᱠᱟᱱᱟ᱾ 2003 ᱨᱮ 22 ᱰᱤᱥᱮᱢᱵᱚᱨ ᱥᱟᱱᱛᱟᱲᱤ ᱯᱟᱹᱨᱥᱤ ᱯᱟᱨᱞᱟᱢᱮᱱᱴ ᱨᱮ ᱯᱟᱥ ᱟᱠᱟᱱᱟ᱾ ᱵᱟᱝᱜᱟᱞ ᱪᱷᱟᱲᱟ ᱠᱟᱛᱮ ᱥᱚᱢᱯᱩᱨᱱᱚ ᱵᱟᱝᱜᱟᱞ ᱨᱮ ᱱᱤᱛ ᱦᱚᱸ ᱵᱟᱝ ᱞᱟᱹᱜᱩ ᱟᱠᱟᱱᱟ᱾ ᱠᱮᱡᱤ ᱴᱩ ᱯᱤᱡᱤ ᱵᱟᱹᱱᱩᱜ ᱟᱹᱱᱤᱡ᱾ ᱤᱭᱩᱯᱤᱮᱥᱥᱤ, ᱟᱭᱮᱮᱥ, ᱟᱭᱯᱤᱮᱥ ᱥᱟᱱᱛᱟᱲ ᱛᱮᱠᱚ ᱯᱟᱥ ᱮᱫᱟ, ᱢᱮᱱᱠᱷᱟᱱ ᱡᱷᱟᱲᱠᱷᱚᱸᱰ ᱨᱮᱫᱚ ᱟᱹᱫᱤᱵᱟᱹᱥᱤ ᱢᱩᱠᱷᱭᱚᱢᱚᱱᱛᱨᱤ, ᱡᱷᱟᱲᱠᱷᱚᱸᱰ ᱨᱮᱫᱚ ᱥᱟᱱᱛᱟᱲ ᱜᱮ ᱢᱩᱠᱷᱭᱚᱢᱚᱱᱛᱨᱤ, ᱡᱷᱟᱲᱠᱷᱚᱸᱰ ᱨᱮᱫᱚ ᱫᱨᱚᱯᱚᱫᱤ ᱢᱩᱨᱢᱩᱭ ᱛᱟᱦᱮᱸ ᱠᱟᱱᱟ ᱜᱚᱵᱷᱚᱨᱱᱚᱨ, ᱥᱟᱱᱛᱟᱲ ᱨᱟᱡᱽᱡᱚᱯᱟᱞ, ᱥᱟᱱᱛᱟᱲ ᱢᱩᱠᱷᱭᱚᱢᱚᱱᱛᱨᱤ, ᱢᱮᱱᱠᱷᱟᱱ ᱥᱟᱱᱛᱟᱲ ᱵᱷᱟᱥᱟ ᱞᱟᱹᱜᱩ ᱵᱟᱹᱱᱩᱜ ᱟᱹᱱᱤᱡ᱾ ᱱᱚᱣᱟ ᱠᱷᱚᱱ ᱫᱩᱠ ᱫᱚ ᱪᱮᱫ ᱦᱩᱭ ᱫᱟᱲᱮᱭᱟᱜᱼᱟ? ᱚᱠᱚᱭ ᱥᱟᱥᱚᱱ, ᱩᱱᱤ ᱢᱩᱠᱷᱭᱚᱢᱚᱱᱛᱨᱤ ᱚᱠᱚᱭ ᱥᱟᱥᱚᱱᱮᱭᱟ? ᱛᱮᱦᱮᱧ ᱩᱲᱤᱥᱥᱟ ᱨᱮ ᱡᱟᱦᱟᱸ ᱨᱮ ᱯᱟᱹᱨᱥᱤ ᱯᱚᱦᱟ ᱨᱮᱭᱟᱜ ᱨᱮᱦᱮᱫ, ᱰᱟᱸᱰᱵᱚᱥ, ᱰᱟᱦᱟᱨᱰᱤ, ᱢᱚᱭᱩᱨᱵᱷᱚᱸᱡᱽ, ᱩᱲᱤᱥᱥᱟ, ᱛᱮᱦᱮᱧ ᱱᱚᱰᱮ ᱢᱮᱱᱟᱜ ᱟᱠᱟᱫ ᱠᱚᱣᱟ ᱟᱹᱫᱤᱵᱟᱹᱥᱤ 40 ᱜᱨᱩᱯ ᱚᱯᱷ ᱴᱨᱟᱭᱤᱵᱽ ᱯᱚᱥᱪᱤᱢ ᱵᱟᱝᱜᱟᱞ ᱨᱮ ᱢᱮᱱᱟᱜ ᱠᱚᱣᱟ, ᱚᱱᱟ ᱠᱷᱚᱱ ᱡᱟᱹᱥᱛᱤ ᱫᱚ ᱥᱟᱱᱛᱟᱲ ᱢᱮᱱᱟᱜ ᱟᱠᱟᱫ ᱠᱚᱣᱟ᱾ ᱢᱮᱱᱠᱷᱟᱱ ᱩᱲᱤᱥᱥᱟ ᱨᱮ 45 ᱴᱨᱟᱭᱵᱟᱞ ᱢᱮᱱᱟᱜ ᱠᱚᱣᱟ, ᱟᱨ ᱛᱤᱱᱟᱹᱜ ᱮᱢᱮᱞᱮ ᱢᱮᱱᱟᱜ ᱠᱚᱣᱟ? ᱚᱸᱰᱮ ᱢᱮᱱᱟᱜ ᱠᱚᱣᱟ 35 ᱮᱢᱮᱞᱮ ᱟᱹᱫᱤᱵᱟᱹᱥᱤ ᱢᱮᱱᱟᱜ ᱠᱚᱣᱟ᱾ ᱢᱮᱱᱠᱷᱟᱱ ᱩᱲᱤᱥᱥᱟ ᱨᱮ ᱚᱠᱚᱭ ᱦᱚᱸ ᱥᱟᱱᱛᱟᱲ ᱮᱢᱮᱞᱮ, ᱚᱠᱚᱭ ᱦᱚᱸ ᱥᱩᱫᱟᱢ ᱢᱟᱨᱟᱱᱰᱤ ᱢᱚᱱᱛᱨᱤ, ᱟᱨ ᱚᱠᱚᱭ ᱦᱚᱸ ᱱᱚᱰᱮ ᱡᱟᱦᱟᱸᱭ ᱮᱢᱯᱤ ᱢᱮᱱᱟᱭᱟ, ᱱᱩᱭ ᱨᱟᱢᱪᱚᱸᱫᱽᱨᱚ ᱦᱟᱸᱥᱫᱟ, ᱥᱟᱱᱛᱟᱲ ᱮᱢᱯᱤ, ᱢᱚᱭᱩᱨᱵᱷᱚᱸᱡᱽ ᱠᱷᱚᱱᱟᱜ ᱩᱲᱤᱥᱥᱟ, ᱥᱩᱫᱟᱢ ᱪᱚᱨᱚᱱ ᱢᱟᱨᱟᱱᱰᱤ, ᱱᱚᱵᱤᱱ ᱯᱚᱴᱱᱟᱭᱮᱠ ᱢᱚᱱᱛᱨᱤ, ᱟᱭᱢᱟ ᱮᱢᱮᱞᱮ, ᱢᱮᱱᱠᱷᱟᱱ ᱛᱮᱦᱮᱧ ᱫᱷᱟᱹᱵᱤᱡ ᱛᱮᱦᱮᱧ ᱚᱞ ᱪᱤᱠᱤ ᱨᱮᱭᱟᱜ ᱠᱟᱛᱷᱟ ᱩᱲᱤᱥᱥᱟ ᱨᱮ ᱵᱟᱠᱚ ᱢᱮᱱ ᱟᱠᱟᱫᱟ᱾ ᱯᱚᱱᱰᱤᱛ ᱨᱚᱜᱷᱩᱱᱟᱛᱷ ᱢᱩᱨᱢᱩ ᱫᱚ ᱚᱸᱰᱮ ᱜᱮ ᱡᱟᱱᱟᱢ ᱛᱟᱭ᱾ ᱚᱞ ᱪᱤᱠᱤ ᱨᱮᱭᱟᱜ ᱨᱮᱦᱮᱫ ᱫᱚ ᱚᱸᱰᱮ ᱜᱮ ᱢᱮᱱᱟᱜᱼᱟ᱾ ᱫᱟᱨᱮ ᱮᱱᱟ, ᱱᱟᱹᱲᱤ ᱮᱱᱟ, ᱵᱟᱝᱜᱟᱞ ᱯᱟᱥᱱᱟᱣ ᱮᱱᱟ, ᱟᱥᱟᱢ ᱯᱟᱥᱱᱟᱣ ᱮᱱᱟ, ᱜᱚᱴᱟ ᱫᱤᱥᱚᱢ ᱯᱟᱥᱱᱟᱣ ᱮᱱᱟ᱾ 100 ᱵᱚᱪᱷᱚᱨ ᱯᱩᱨᱟᱹᱣ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱥᱤᱨᱡᱚᱱ ᱠᱮᱫᱟᱭ 1925 ᱨᱮ, ᱟᱨ 2025 ᱛᱮ 2-3 ᱵᱚᱪᱷᱚᱨ ᱨᱮᱜᱮ 100 ᱵᱚᱪᱷᱚᱨ ᱦᱩᱭᱩᱜ ᱞᱟᱹᱜᱤᱫ᱾ 100 ᱵᱚᱪᱷᱚᱨ ᱨᱮ ᱚᱞ ᱪᱤᱠᱤ ᱫᱚ ᱚᱠᱟᱨᱮ ᱥᱮᱬᱟ ᱟᱠᱟᱱᱟ? ᱛᱤᱱᱟᱹᱜ ᱯᱟᱥᱱᱟᱣ ᱟᱠᱟᱱᱟ? ᱡᱟᱦᱟᱸᱭ ᱟᱨᱮᱥᱮᱥ, ᱡᱟᱦᱟᱸᱭ ᱵᱤᱡᱮᱯᱤ, ᱩᱱᱤ ᱢᱮᱱ ᱟᱠᱟᱫᱟᱭ ᱚᱢᱤᱛ ᱥᱟᱦ ᱡᱮ ᱟᱹᱫᱤᱵᱟᱹᱥᱤ, ᱥᱟᱶᱛᱟᱞ, ᱢᱩᱱᱰᱟ ᱟᱹᱫᱤᱵᱟᱹᱥᱤ, ᱮᱨᱟ ᱥᱟᱨᱱᱟ ᱥᱟᱹᱨᱤ ᱫᱷᱚᱨᱚᱢ ᱚᱫᱷᱤᱠᱟᱨᱤ ᱱᱟᱭ, ᱮᱨᱟ ᱥᱚᱱᱟᱛᱚᱱᱤ ᱟᱨ ᱮᱨᱟ ᱦᱤᱱᱫᱩ ᱫᱷᱚᱨᱚᱢ, ᱱᱚᱣᱟ ᱨᱮᱭᱟᱜ ᱛᱤᱱᱟᱹᱜ ᱵᱚ ᱵᱤᱨᱳᱫᱷ ᱟᱠᱟᱫᱟ? ᱢᱳᱦᱚᱱ ᱵᱷᱟᱜᱽᱵᱚᱛ ᱮ ᱢᱮᱱ ᱟᱠᱟᱫ, ᱟᱨᱮᱥᱮᱥ ᱞᱤᱰᱟᱨ, ᱡᱮ ᱱᱚᱣᱟ ᱫᱤᱥᱚᱢ ᱫᱚ ᱦᱤᱱᱫᱩ ᱨᱟᱥᱴᱨᱚ ᱵᱮᱱᱟᱜᱼᱟ, ᱚᱱᱟ ᱞᱟᱹᱜᱤᱫ ᱟᱹᱫᱤᱵᱟᱹᱥᱤ ᱫᱚ ᱫᱷᱚᱨᱚᱢ ᱠᱳᱰ ᱫᱚ ᱵᱟᱝᱜᱮ, ᱟᱹᱫᱤᱵᱟᱹᱥᱤ ᱫᱚ ᱦᱤᱱᱫᱩ ᱫᱷᱚᱨᱚᱢ ᱠᱳᱰ ᱨᱮᱠᱚ ᱠᱷᱟᱹᱲ ᱟᱠᱟᱫ ᱵᱚᱱᱟ᱾ ᱛᱤᱱᱟᱹᱜ ᱵᱚ ᱵᱤᱨᱳᱫᱷ ᱠᱮᱭᱟ? ᱛᱤᱱᱟᱹᱜ ᱵᱚ ᱵᱤᱨᱳᱫᱷ ᱠᱮᱭᱟ? ᱛᱮᱦᱮᱧ ᱵᱟᱵᱩᱞᱟᱞ ᱢᱟᱨᱟᱱᱰᱤ ᱞᱟᱹᱭᱟ ᱡᱮ ᱟᱞᱮ ᱡᱚᱛᱚ ᱥᱟᱱᱛᱟᱲ ᱦᱤᱱᱫᱩ ᱠᱟᱱᱟᱞᱮ᱾ ᱚᱨᱡᱩᱱ ᱢᱩᱱᱰᱟᱭ ᱢᱮᱱ ᱮᱫᱟ, ᱠᱮᱱᱫᱨᱤᱭᱚ ᱢᱚᱱᱛᱨᱤ, ᱡᱚᱛᱚ ᱟᱹᱫᱤᱵᱟᱹᱥᱤ ᱥᱚᱱᱟᱛᱚᱱ ᱫᱷᱚᱨᱚᱢ ᱠᱟᱱᱟ᱾ ᱱᱩᱠᱩᱣᱟᱜ ᱫᱚ ᱫᱷᱚᱨᱚᱢ ᱟᱨ ᱢᱮᱱᱟᱜᱼᱟ ᱥᱮ ᱵᱟᱝ ᱥᱚᱨᱚᱱ ᱫᱷᱚᱨᱚᱢ? ᱱᱩᱠᱩ ᱮᱢᱮᱞᱮ ᱮᱢᱯᱤ ᱠᱚ ᱵᱮᱱᱟᱣ ᱠᱟᱱᱟ᱾ ᱱᱩᱠᱩ ᱫᱚ ᱢᱚᱱᱛᱨᱤ, ᱱᱩᱠᱩ ᱫᱚ ᱥᱚᱱᱛᱨᱤ᱾ ᱡᱩᱫᱤ ᱚᱱᱟ ᱵᱟᱹᱧ ᱞᱟᱹᱲᱦᱟᱹᱭ ᱠᱚᱣᱟ, ᱡᱷᱟᱲᱠᱷᱚᱸᱰ ᱨᱟᱡᱽ ᱵᱟᱝ ᱵᱮᱱᱟᱣ ᱠᱚᱣᱟ᱾ ᱦᱤᱥᱴᱨᱤ ᱯᱟᱲᱦᱟᱣ ᱯᱮ, ᱦᱤᱥᱴᱨᱤ᱾ ᱮᱢᱮᱞᱮᱧ ᱛᱟᱦᱮᱸ ᱠᱟᱱᱟ 1990 ᱨᱮ, ᱞᱟᱞᱩ ᱡᱟᱫᱚᱵ ᱮ ᱞᱟᱹᱭ ᱞᱮᱫᱟ, "ᱢᱮᱨᱮ ᱞᱟᱥ ᱯᱚᱨ ᱡᱷᱟᱲᱠᱷᱚᱸᱰ ᱵᱟᱱᱮᱜᱟ᱾" 1 ᱥᱮᱨᱢᱟ 5 ᱢᱟᱹᱦᱱᱟᱹ ᱵᱷᱤᱛᱨᱤ ᱛᱮ ᱵᱤᱦᱟᱨ ᱵᱤᱫᱷᱟᱱ ᱥᱚᱵᱷᱟ ᱠᱷᱚᱱ ᱯᱚᱫᱚᱛᱭᱟᱜ ᱤᱧ ᱮᱢ ᱟᱠᱟᱫᱼᱟ᱾ ᱱᱚᱣᱟ ᱨᱮᱭᱟᱜ ᱦᱤᱥᱴᱨᱤ ᱢᱮᱱᱟᱜ ᱛᱤᱧᱟ᱾ ᱚᱱᱟᱛᱮ ᱱᱮᱛᱟᱡᱤ ᱥᱩᱵᱷᱟᱥ ᱪᱚᱱᱫᱨᱚ ᱵᱳᱥ ᱞᱮᱠᱟᱧ ᱢᱮᱛᱟ ᱯᱮ ᱠᱟᱱᱟ, ᱚᱱᱟᱛᱮ ᱵᱤᱨᱥᱟ ᱢᱩᱱᱰᱟ ᱞᱮᱠᱟᱧ ᱢᱮᱱ ᱦᱚᱴᱚ ᱠᱟᱜ ᱠᱟᱱᱟ, ᱚᱱᱟᱛᱮ ᱥᱤᱫᱩ ᱠᱟᱹᱱᱦᱩ ᱞᱮᱠᱟᱧ ᱢᱮᱱ ᱦᱚᱴᱚ ᱠᱟᱜ ᱠᱟᱱᱟ, ᱚᱱᱟᱛᱮ ᱥᱟᱹᱫᱷᱩ ᱨᱟᱢᱪᱟᱸᱫᱽ ᱢᱩᱨᱢᱩ ᱞᱮᱠᱟ ᱫᱷᱚᱨᱚᱢ ᱰᱟᱠᱤᱧ ᱢᱮᱱ ᱦᱚᱴᱚ ᱠᱟᱜ ᱠᱟᱱᱟ, ᱚᱱᱟᱛᱮ ᱯᱚᱱᱰᱤᱛ ᱨᱚᱜᱷᱩᱱᱟᱛᱷ ᱢᱩᱨᱢᱩᱧ ᱢᱮᱱ ᱦᱚᱴᱚ ᱠᱟᱜᱼᱟ᱾ ᱡᱟᱦᱟᱸᱭ ᱠᱚ ᱵᱚᱸᱜᱟ ᱮᱱᱟ, ᱩᱱᱠᱩ ᱫᱚᱵᱚᱱ ᱵᱚᱸᱜᱟ ᱟᱠᱚ ᱠᱟᱱᱟ, ᱟᱨ ᱡᱟᱦᱟᱸᱭ ᱡᱤᱣᱤᱫ ᱢᱮᱱᱟᱜ ᱵᱚᱱᱟ, ᱩᱱᱠᱩ ᱢᱚᱫᱽᱫᱷᱮ ᱨᱮ ᱢᱤᱫᱴᱟᱝ ᱫᱚ ᱡᱤᱣᱤᱫ ᱵᱚᱸᱜᱟ ᱵᱮᱱᱟᱣ ᱟᱠᱟᱱᱟ᱾ ᱩᱱᱤ ᱫᱚ ᱡᱤᱣᱤᱫ ᱵᱚᱸᱜᱟ ᱫᱚ ᱥᱟᱞᱠᱷᱟᱱ ᱢᱩᱨᱢᱩ ᱠᱟᱱᱟ᱾ ᱢᱟ ᱛᱚ ᱥᱟᱞᱠᱷᱟᱱ ᱢᱩᱨᱢᱩ ᱡᱤᱣᱤᱫ ᱵᱚᱸᱜᱟ, ᱟᱵᱚ ᱫᱚ ᱜᱚᱡ ᱯᱚᱨᱮ ᱜᱮ ᱦᱟᱲᱟᱢ ᱦᱟᱯᱲᱟᱢ ᱵᱷᱤᱛᱟᱹᱨ ᱨᱮᱵᱚ ᱵᱚᱸᱜᱟ ᱟᱠᱚᱣᱟ, ᱦᱟᱺᱰᱤ ᱵᱚ ᱪᱚᱰᱚᱨ ᱟᱠᱚᱣᱟ᱾ ᱟᱨ ᱩᱱᱤ ᱫᱚ ᱢᱮᱱᱟ, "ᱫᱟᱜ ᱪᱚᱰᱚᱨ ᱟᱠᱚ ᱯᱮ᱾" ᱚᱠᱚᱭ ᱫᱷᱟᱹᱭ ᱵᱩᱲᱦᱤ, ᱩᱱᱤ ᱫᱚ ᱫᱟᱜ ᱪᱚᱰᱚᱨ ᱛᱮ ᱩᱱᱤ ᱫᱚ ᱟᱡ ᱟᱭᱳ ᱴᱷᱮᱱ ᱠᱷᱚᱱ ᱡᱟᱱᱟᱢ ᱚᱰᱚᱠ ᱞᱮᱫᱮᱭᱟ᱾ ᱚᱠᱚᱭ ᱦᱚᱭᱚ ᱦᱟᱲᱟᱢ ᱵᱤᱱᱟᱹ ᱦᱟᱺᱰᱤ ᱯᱟᱹᱣᱨᱟᱹ ᱧᱩ ᱛᱮ ᱥᱟᱞᱠᱷᱟᱱ ᱢᱩᱨᱢᱩ ᱫᱚ ᱦᱚᱭᱚ ᱞᱮᱫᱮᱭᱟ᱾ ᱚᱠᱚᱭ ᱢᱚᱬᱮ ᱜᱟᱶᱞᱟ ᱦᱚᱲ ᱥᱟᱞᱠᱷᱟᱱ ᱢᱩᱨᱢᱩ ᱧᱩᱛᱩᱢ ᱛᱮᱠᱚ ᱪᱷᱟᱹᱴᱭᱟᱹᱨ ᱞᱮᱫᱮᱭᱟ ᱫᱟᱜ ᱧᱩ ᱠᱟᱛᱮ? ᱥᱟᱞᱟ ᱩᱞᱞᱩ ᱯᱟᱴᱷᱟ ᱨᱟᱹᱜᱤ ᱛᱮ ᱵᱷᱟᱭ ᱥᱟᱹᱱᱟᱹᱧ ᱠᱟᱱᱟ᱾ ᱥᱟᱞᱟ ᱢᱚᱭᱩᱨᱵᱷᱚᱸᱡᱽ ᱠᱷᱚᱱᱟᱜ, ᱢᱚᱭᱩᱨᱵᱷᱚᱸᱡᱽ ᱠᱷᱚᱱᱟᱜ, ᱢᱚᱭᱩᱨᱵᱷᱚᱸᱡᱽ ᱨᱮ ᱚᱸᱰᱮ MP ᱵᱮᱱᱟᱣ ᱮᱱᱟ BJP ᱠᱚ᱾ ᱟᱨ ᱱᱚᱰᱮ ᱵᱟᱝᱜᱟᱞ ᱦᱮᱡ ᱠᱟᱛᱮ ᱞᱟᱹᱭᱮᱜᱼᱟᱭ ᱥᱟᱨᱱᱟ ᱫᱷᱚᱨᱚᱢ᱾ ᱞᱟᱡᱟᱜ ᱢᱮᱭᱟ ᱥᱟᱞᱠᱷᱟᱱ ᱢᱩᱨᱢᱩ, ᱡᱟᱦᱟᱸ ᱨᱮ ᱥᱟᱹᱫᱷᱩ ᱨᱟᱢᱪᱟᱸᱫᱽ ᱢᱩᱨᱢᱩ ᱩᱱᱤ ᱠᱷᱚᱱ ᱫᱚ ᱵᱟᱢ ᱢᱟᱨᱟᱝᱟ, ᱥᱩᱨᱡᱚ ᱥᱤᱝ ᱵᱮᱥᱨᱟ ᱦᱚᱸ ᱵᱟᱭ ᱢᱟᱨᱟᱝᱟ, ᱥᱤᱵᱩ ᱥᱚᱨᱮᱱ ᱦᱚᱸ ᱵᱟᱭ ᱢᱟᱨᱟᱝᱟ, ᱟᱨ ᱥᱟᱞᱠᱷᱟᱱ ᱢᱩᱨᱢᱩ ᱦᱚᱸ ᱵᱟᱭ ᱢᱟᱨᱟᱝᱟ᱾ ᱟᱵᱚᱨᱮᱱ ᱡᱚᱛᱚ ᱠᱷᱚᱱᱮ ᱢᱟᱨᱟᱝᱟ ᱛᱚ ᱵᱟᱝᱜᱟᱞ ᱨᱮᱱ ᱥᱟᱹᱫᱷᱩ ᱨᱟᱢᱪᱟᱸᱫᱽ ᱢᱩᱨᱢᱩ ᱢᱟᱨᱟᱝᱟ᱾ ᱩᱱᱤ ᱡᱟᱦᱟᱸ ᱦᱚᱨ ᱰᱟᱦᱟᱨ ᱩᱫᱩᱜ ᱟᱠᱟᱫ, ᱚᱱᱟ ᱜᱮᱵᱚ ᱯᱟᱸᱡᱟᱭᱟ᱾ ᱱᱚᱰᱮ ᱫᱚ ᱥᱟᱹᱨᱤ ᱫᱷᱚᱨᱚᱢ ᱛᱮᱵᱚ ᱪᱟᱞᱟᱜᱼᱟ, ᱱᱚᱰᱮ ᱫᱚ ᱥᱟᱞᱠᱷᱟᱱ ᱢᱩᱨᱢᱩᱣᱟᱜ ᱦᱚᱦᱚ ᱛᱮᱫᱚ ᱵᱟᱵᱚ ᱪᱟᱞᱟᱜᱼᱟ᱾ ᱟᱨ ᱡᱤᱣᱤᱫ ᱵᱚᱸᱜᱟ ᱫᱚ ᱵᱟᱵᱚ ᱵᱟᱛᱟᱣᱮᱭᱟ᱾ ᱟᱵᱚ ᱫᱚ ᱜᱚᱡ ᱟᱠᱟᱱᱟ ᱠᱚ ᱦᱟᱲᱟᱢ ᱦᱟᱯᱲᱟᱢ, ᱩᱱᱠᱩ ᱫᱚ ᱦᱟᱺᱰᱤ ᱫᱚᱵᱚ ᱪᱚᱰᱚᱨ ᱟᱠᱚᱣᱟ᱾ ᱟᱨ ᱫᱟᱜ ᱮ ᱪᱚᱰᱚᱨ ᱡᱚᱝ ᱮᱸᱜᱟᱛᱮ, ᱟᱡ ᱮ ᱜᱩᱡᱩᱜ ᱠᱷᱟᱱ ᱵᱷᱟᱸᱰᱟᱱ ᱮᱢᱟ ᱠᱚ ᱫᱟᱜ ᱛᱮ, ᱟᱨ ᱦᱚᱯᱚᱱ ᱠᱚ ᱦᱚᱯᱚᱱ ᱮᱨᱟ ᱠᱚ ᱵᱟᱯᱞᱟ ᱠᱚᱢᱟ, ᱩᱱᱤ ᱫᱚ ᱦᱤᱱᱫᱩ ᱞᱮᱠᱟ ᱫᱟᱜ ᱠᱚ ᱪᱚᱰᱚᱨᱟᱭ ᱢᱟ᱾ ᱱᱩᱭ ᱡᱤᱣᱤᱫ ᱵᱚᱸᱜᱟ ᱫᱚ ᱚᱱᱠᱟ ᱦᱚᱸ ᱴᱷᱤᱠ ᱞᱮᱠᱟ᱾ ᱥᱚᱢᱚᱭ ᱵᱟᱹᱱᱩᱜᱼᱟ, 50 ᱵᱚᱪᱷᱚᱨ ᱠᱷᱚᱱᱤᱧ ᱵᱷᱟᱥᱚᱱᱮᱫᱼᱟ᱾ ᱛᱚ ᱟᱯᱮ ᱫᱚ ᱢᱩᱪᱟᱹᱫ ᱨᱮ ᱱᱚᱣᱟ ᱜᱤᱧ ᱢᱮᱱᱟ, ᱢᱩᱪᱟᱹᱫ ᱨᱮ ᱱᱚᱣᱟ ᱜᱤᱧ ᱢᱮᱱᱟ, ᱵᱮᱨᱮᱫ ᱢᱮᱥᱮ, ᱡᱮᱨᱮᱫ ᱢᱮᱥᱮ ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱱᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱟᱢᱜᱮ ᱚᱱᱚᱞᱤᱭᱟᱹ, ᱟᱢᱜᱮ ᱚᱱᱚᱲᱦᱤᱭᱟᱹ, ᱟᱢᱜᱮ ᱟᱢᱟᱜ ᱚᱞ ᱢᱮ ᱩᱥᱟᱹᱨᱟ, ᱥᱟᱶᱦᱮᱫ ᱛᱮᱜᱮ ᱨᱤᱞᱟᱹᱢᱟᱞᱟ ᱥᱟᱶᱛᱟᱭ ᱥᱩᱥᱟᱹᱨᱟ᱾ ᱵᱷᱟᱨᱚᱛ ᱫᱤᱥᱚᱢ ᱟᱢᱜᱮ ᱤᱛᱟᱹ ᱦᱩᱲᱩ, ᱜᱮᱞᱮ ᱵᱤᱞᱤ ᱠᱟᱛᱮ ᱦᱟᱹᱴᱤᱧ ᱡᱚᱠᱷᱟᱱ ᱟᱢᱜᱮ ᱪᱮᱫᱟᱜ ᱪᱟᱯᱚ ᱡᱩᱲᱩ? ᱪᱟᱹᱭ ᱪᱟᱢᱯᱟ ᱪᱤᱨᱩ ᱱᱟᱜᱟᱨ ᱟᱢᱟᱜ ᱜᱮᱛᱟᱢ ᱱᱟᱜᱟᱢ, ᱡᱟᱱᱟᱢ ᱫᱤᱥᱚᱢ ᱵᱟᱝᱠᱷᱟᱱ ᱟᱹᱫᱤᱢ ᱧᱩᱛᱟᱹᱛ ᱜᱮᱛᱟᱢ ᱟᱜᱟᱢ᱾ ᱩᱯᱨᱩᱢ ᱵᱟᱝᱠᱷᱟᱱ ᱦᱚᱲ ᱠᱚ ᱢᱮᱛᱟᱢ ᱟᱢ ᱫᱚ ᱚᱠᱚᱭ? ᱩᱯᱨᱩᱢ ᱵᱟᱝᱠᱷᱟᱱ ᱦᱚᱲ ᱠᱚ ᱢᱮᱛᱟᱢ ᱟᱢ ᱫᱚ ᱚᱠᱚᱭ? ᱯᱷᱩᱨᱜᱟᱹᱞ ᱫᱤᱥᱚᱢ ᱨᱮ ᱟᱹᱫᱤᱢ ᱟᱢ ᱫᱚ ᱟᱹᱭᱫᱟᱹᱨᱤᱢ ᱠᱚᱠᱚᱭ᱾ ᱩᱯᱨᱩᱢ ᱵᱟᱝᱠᱷᱟᱱ ᱦᱟᱯᱮᱱ ᱢᱤᱫ ᱫᱤᱱ ᱦᱤᱞᱳᱜ ᱟᱫᱚ ᱡᱟᱱᱟᱢ ᱟᱲᱟᱝ ᱛᱟᱦᱮᱱ ᱛᱩᱞᱩᱡ ᱦᱟᱯᱮᱱ ᱡᱟᱱᱟᱢ ᱨᱚᱲ ᱛᱮᱢ ᱥᱤᱫᱩ, ᱠᱟᱹᱱᱦᱩ, ᱛᱤᱞᱠᱟᱹ, ᱵᱤᱨᱥᱟᱹ, ᱡᱚᱛᱚ ᱠᱷᱮᱨᱣᱟᱞ ᱵᱤᱨ, ᱮᱵᱷᱮᱱᱚᱜ ᱢᱮ ᱟᱹᱫᱤᱢ ᱡᱟᱹᱛᱤ, ᱟᱞᱚᱢ ᱡᱟᱹᱯᱤᱫ ᱛᱷᱤᱨ᱾ ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ, ᱡᱤᱣᱤ ᱟᱞᱟᱭ ᱢᱮ, ᱵᱚᱫᱚᱞ ᱦᱟᱞᱟᱭ ᱢᱮ, ᱟᱞᱚᱢ ᱛᱟᱦᱮᱱ ᱦᱟᱹᱯᱤ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱢᱚᱨᱮ ᱡᱟᱨᱟ ᱢᱚᱨᱮᱱᱟ, ᱢᱚᱨᱮ ᱡᱟᱨᱟ ᱢᱚᱨᱮᱱᱟ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱫᱤᱥᱚᱢ ᱨᱮᱱ ᱵᱤᱨ᱾ ᱵᱟᱧᱪᱟᱣ ᱠᱟᱛᱮ ᱜᱮ ᱢᱤᱪᱷᱟᱹ ᱜᱮᱭᱟ ᱡᱟᱦᱟᱸᱭ ᱦᱩᱞ ᱵᱚᱛᱚᱨ ᱛᱮ ᱧᱤᱨ᱾ ᱢᱟ ᱛᱟᱦᱞᱮ ᱞᱩᱜᱩ ᱵᱩᱨᱩ ᱠᱩᱦᱩ ᱞᱮᱠᱟ ᱨᱮᱞᱟᱜ ᱯᱮ, ᱞᱩᱜᱩ ᱵᱩᱨᱩ ᱠᱩᱦᱩ ᱞᱮᱠᱟ ᱨᱮᱞᱟᱜ ᱯᱮ, ᱛᱮᱨᱟᱝ ᱥᱟᱨ ᱞᱮᱠᱟ ᱦᱮᱞᱟᱜ ᱯᱮ, ᱫᱚᱨᱭᱟ ᱫᱟᱜ ᱞᱮᱠᱟ ᱦᱮᱞᱠᱟᱜ ᱯᱮ, ᱦᱩᱰᱩᱨ ᱵᱤᱡᱽᱞᱤ ᱞᱮᱠᱟ ᱢᱮᱞᱠᱟᱜ ᱯᱮ᱾ ᱢᱟ ᱠᱷᱮᱨᱣᱟᱞ ᱵᱚᱝᱥᱚ, ᱢᱟ ᱵᱮᱨᱮᱫ ᱯᱮ, ᱢᱟ ᱦᱩᱞ ᱥᱮᱸᱜᱮᱞ ᱡᱮᱨᱮᱫ ᱯᱮ᱾ ᱱᱚᱣᱟ ᱠᱚ ᱢᱮᱱ ᱠᱟᱛᱮ, ᱢᱟᱱᱮ, ᱡᱚᱭ ᱟᱹᱫᱤᱵᱟᱹᱥᱤ, ᱡᱚᱭ ᱥᱟᱱᱛᱟᱲ, ᱡᱤᱛᱠᱟᱹᱨ ᱥᱟᱱᱛᱟᱲ, ᱦᱤᱛᱞᱟᱹᱭ ᱢᱟᱨᱟᱝ ᱵᱩᱨᱩ ᱟᱨ ᱥᱟᱹᱨᱤ ᱫᱷᱚᱨᱚᱢ, ᱡᱚᱛᱚ ᱠᱚ ᱥᱟᱨᱦᱟᱣ, ᱡᱚᱛᱚ ᱠᱚ ᱦᱤᱛᱞᱟᱹᱭ᱾ ᱤᱧ ᱯᱟᱦᱴᱟ ᱠᱷᱚᱱ ᱡᱚᱦᱟᱨ᱾ ᱥᱟᱹᱨᱤᱜᱮ, ᱛᱮᱦᱮᱧ